ᱵᱚᱱ ᱢᱚᱛᱛᱚ ᱠᱟᱱᱟ, ᱡᱩᱣᱟᱹᱱ ᱠᱚᱲᱟ ᱠᱚ ᱵᱤᱥᱮᱥ ᱠᱚᱨᱮ ᱠᱚ ᱢᱚᱛᱛᱚ ᱠᱟᱱᱟ᱾ ᱦᱟᱱᱮ ᱯᱷᱩᱴᱵᱚᱞ ᱫᱚ ᱩᱱᱠᱩᱣᱟᱜ ᱫᱚ ᱫᱷᱟᱨ ᱵᱟᱠᱚ ᱫᱷᱟᱨᱟᱣᱟ, ᱡᱮ ᱢᱟᱹᱡᱷᱤ ᱵᱟᱵᱟ ᱚᱠᱚᱭ ᱠᱟᱱᱟ, ᱟᱛᱳ ᱥᱳᱞᱳ ᱟᱱᱟ ᱚᱠᱚᱭ ᱠᱟᱱᱟ, ᱫᱷᱟᱨ ᱵᱟᱠᱚ ᱫᱷᱟᱨᱟᱣᱟ᱾ ᱥᱳᱞᱳ ᱟᱱᱟ ᱢᱤᱴᱤᱝ ᱠᱚᱨᱮ ᱵᱟᱠᱚ ᱦᱤᱡᱩᱜᱼᱟ᱾ ᱚ, ᱥᱚᱢᱟᱡᱽ ᱵᱮᱵᱚᱥᱛᱷᱟ, ᱢᱟᱹᱡᱷᱤ ᱟᱹᱨᱤ ᱥᱤᱥᱴᱮᱢ, ᱱᱚᱣᱟ ᱫᱚ ᱦᱟᱲᱟᱢ ᱠᱚᱣᱟᱜ ᱠᱟᱱᱟ, ᱱᱚᱣᱟ ᱫᱚ ᱟᱵᱚᱣᱟᱜ ᱫᱚ ᱵᱟᱝ ᱠᱟᱱᱟ᱾ ᱛᱟᱦᱞᱮ ᱠᱚᱲᱟ ᱠᱚᱣᱟᱜ ᱫᱚ ᱪᱮᱫ ᱠᱟᱱᱟ? ᱢᱤᱫᱴᱟᱝ ᱠᱞᱟᱵᱽ, ᱪᱷᱟᱡ ᱪᱷᱚᱡ ᱥᱚᱝᱜᱚᱴᱷᱚᱱ ᱠᱞᱟᱵᱽ, ᱟᱨ ᱮᱠᱢᱟᱛᱨᱚ ᱯᱷᱩᱴᱵᱚᱞ ᱠᱷᱮᱞ ᱜᱤᱧ ᱧᱮᱞᱟ, ᱚᱠᱟᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱚᱠᱟᱨᱮ ᱯᱷᱩᱴᱵᱚᱞ ᱠᱷᱮᱞ ᱛᱤᱥ ᱦᱩᱭᱩᱜ ᱠᱟᱱᱟ, ᱥᱳᱥᱟᱞ ᱢᱤᱰᱤᱭᱟ ᱛᱟᱞᱟᱛᱮ, ᱦᱳᱣᱟᱴᱥᱮᱯ ᱛᱟᱞᱟᱛᱮ ᱱᱚᱣᱟᱧ ᱧᱮᱞᱟ᱾ ᱟᱨ ᱵᱤᱥᱮᱥ ᱠᱚᱨᱮ ᱪᱷᱟᱯᱨᱤ ᱚᱨᱠᱮᱥᱴᱟᱨᱤᱧ, ᱚᱱᱟᱧ ᱠᱷᱚᱡᱽ ᱛᱚᱞᱟᱥᱤᱧ ᱦᱟᱛᱟᱣᱟ ᱚᱠᱟᱨᱮ ᱦᱩᱭᱩᱜ ᱠᱟᱱᱟ᱾ ᱚᱸᱰᱮ ᱠᱷᱚᱱ ᱫᱚ ᱵᱟᱨ ᱯᱮ ᱫᱤᱱ ᱨᱮᱭᱟᱜ ᱴᱩᱨᱱᱟᱢᱮᱱᱴ ᱠᱷᱚᱱ ᱫᱚ ᱪᱤᱠᱟᱹᱜ ᱠᱟᱱᱟ ᱠᱚ, ᱵᱷᱟᱹᱜᱤ ᱯᱞᱮᱭᱟᱨ ᱡᱩᱫᱤ ᱠᱚ ᱵᱮᱱᱟᱜᱼᱟ ᱵᱷᱟᱹᱜᱤ ᱜᱮᱭᱟ, ᱵᱷᱟᱹᱜᱤ ᱯᱞᱮᱭᱟᱨ ᱛᱚ ᱵᱟᱠᱚ ᱵᱮᱱᱟᱜ ᱠᱟᱱ ᱛᱟᱵᱚᱱᱟ᱾ ᱛᱟᱦᱞᱮ ᱵᱷᱟᱹᱜᱤ ᱯᱞᱮᱭᱟᱨ ᱢᱟ ᱵᱟᱝ ᱜᱮ, ᱯᱨᱚᱛᱛᱮᱠᱴᱤ ᱯᱷᱩᱴᱵᱚᱞ ᱜᱚᱰᱟ ᱠᱚᱨᱮ ᱪᱮᱫ ᱦᱩᱭᱩᱜ ᱠᱟᱱᱟ ᱴᱩᱨᱱᱟᱢᱮᱱᱴ ᱠᱚᱨᱮ ᱵᱟᱨ ᱯᱮ ᱫᱤᱱ ᱨᱮᱭᱟᱜ, ᱚᱱᱟ ᱠᱷᱟᱹᱡᱟᱹᱲᱤ ᱡᱚᱢ, ᱢᱟᱹᱨᱤᱪ ᱟᱨ ᱫᱟᱜ ᱧᱩ ᱠᱟᱛᱮᱫ ᱜᱮ, ᱵᱷᱟᱹᱜᱤ ᱢᱚᱱᱫᱚ ᱡᱚᱢ ᱧᱩ ᱢᱟ ᱵᱟᱝ ᱜᱮ᱾ ᱟᱨ ᱟᱹᱭᱩᱵ ᱥᱚᱢᱚᱭ ᱫᱚ ᱪᱮᱫ ᱦᱩᱭᱩᱜ ᱠᱟᱱᱟ? ᱯᱩᱨᱟᱹᱴᱟᱭ ᱜᱮᱛᱚ ᱡᱤᱞ ᱪᱟᱠᱷᱱᱟ, ᱥᱩᱠᱨᱤ ᱡᱤᱞ ᱟᱨ ᱦᱟᱺᱰᱤ ᱯᱟᱹᱣᱨᱟᱹ᱾ ᱛᱟᱦᱞᱮ ᱡᱩᱣᱟᱹᱱ ᱩᱢᱮᱨ ᱨᱮ, ᱠᱟᱹᱴᱤᱡ ᱩᱢᱮᱨ ᱨᱮ ᱡᱟᱦᱟᱸᱭ ᱫᱚ 14-15 ᱵᱚᱪᱷᱚᱨ ᱨᱮᱱ ᱜᱤᱫᱽᱨᱟᱹ ᱠᱚ ᱱᱚᱜᱼᱚᱭ, ᱱᱩᱠᱩ ᱫᱚ ᱟᱵᱚ ᱫᱚᱵᱚᱱ ᱪᱤᱠᱟᱹ ᱠᱟᱱᱟ, ᱯᱷᱨᱤ ᱯᱷᱟᱱᱰ ᱜᱤᱫᱽᱨᱟᱹ, ᱜᱚ ᱵᱟᱵᱟ ᱨᱮᱱ ᱯᱷᱨᱤ ᱯᱷᱟᱱᱰ, ᱡᱮ ᱱᱩᱠᱩ ᱫᱚᱠᱚ ᱚᱞᱚᱜ ᱯᱟᱲᱦᱟᱣ ᱮᱫᱟ ᱠᱚ, ᱤᱧ ᱨᱮᱱ ᱜᱤᱫᱽᱨᱟᱹ ᱥᱮ ᱟᱵᱚᱨᱮᱱ ᱜᱤᱫᱽᱨᱟᱹ ᱠᱚ ᱚᱞᱚᱜ ᱯᱟᱲᱦᱟᱣ ᱮᱫᱟ, ᱢᱟᱱᱮ ᱯᱩᱨᱟᱹᱴᱟᱭ ᱯᱷᱨᱤ᱾ ᱟᱨ ᱜᱚ ᱵᱟᱵᱟ ᱫᱚ ᱪᱮᱫ ᱠᱚ ᱪᱤᱠᱟᱹᱭᱮᱫᱟ? ᱦᱟᱱᱮ ᱟᱵᱚᱨᱮᱱ ᱜᱚᱜᱚ ᱛᱟᱠᱚ ᱫᱚ ᱦᱟᱱᱮ ᱦᱮᱨᱢᱮᱫ ᱨᱮ ᱤᱭᱟᱹ ᱛᱟᱠᱚ, ᱚᱱᱟ ᱥᱟᱜᱟᱜ ᱛᱟᱠᱚ, ᱡᱚᱱᱚᱜ ᱛᱟᱠᱚ ᱫᱚ, ᱟᱨ ᱵᱚᱦᱚᱜ ᱨᱮ ᱜᱷᱟᱥ ᱛᱮᱠᱚ ᱫᱤᱯᱤᱞ ᱟᱠᱟᱫᱟ, ᱟᱨ ᱴᱷᱮᱸᱜᱟ ᱠᱚᱰᱚ ᱠᱚᱰᱚ ᱠᱟᱛᱮ ᱦᱚᱸ ᱜᱩᱯᱤ ᱠᱚ ᱪᱟᱞᱟᱜ ᱠᱟᱱᱟ᱾ ᱵᱟᱵᱟ ᱛᱟᱠᱚ ᱦᱚᱸ ᱚᱱᱠᱟ ᱜᱮ, ᱦᱟᱱᱠᱚ ᱱᱟᱞᱦᱟ ᱛᱩᱢᱟᱹᱞ ᱠᱚ ᱪᱟᱞᱟᱜ ᱠᱟᱱᱟ᱾ ᱟᱨ ᱟᱵᱚᱨᱮᱱ ᱵᱟᱹᱵᱩ ᱛᱟᱠᱚ ᱫᱚ ᱦᱟᱱᱮ ᱦᱳᱥᱴᱮᱞ ᱠᱷᱚᱱ ᱦᱚᱸ ᱠᱤᱝᱵᱟ ᱥᱠᱩᱞ ᱢᱮᱱ ᱠᱟᱛᱮ, ᱯᱨᱟᱭᱵᱷᱮᱴ ᱢᱮᱱ ᱠᱟᱛᱮ, ᱦᱟᱱᱮ ᱚᱠᱟ ᱠᱚᱨᱮ ᱯᱷᱩᱴᱵᱚᱞ ᱠᱷᱮᱞ ᱦᱩᱭᱩᱜ ᱠᱟᱱᱟ, ᱚᱠᱟ ᱠᱚᱨᱮ ᱪᱷᱟᱯᱨᱤ ᱚᱨᱠᱮᱥᱴᱟᱨ ᱦᱩᱭᱩᱜ ᱠᱟᱱᱟ, ᱚᱸᱰᱮ ᱠᱚ ᱪᱟᱞᱟᱜ ᱠᱟᱱᱟ᱾ ᱟᱵᱚ ᱨᱮᱡᱟᱞᱴ ᱠᱚᱨᱮ ᱪᱮᱫ ᱵᱚᱱ ᱧᱮᱞ ᱮᱫᱟ? ᱢᱟᱫᱽᱫᱷᱚᱢᱤᱠ ᱨᱮᱡᱟᱞᱴ ᱨᱮ, HS result ᱠᱚᱨᱮ ᱟᱵᱚ ᱵᱚᱱ ᱧᱮᱞ ᱮᱫᱟ᱾ ᱜᱚᱛᱚ ᱵᱚᱪᱷᱚᱨ ᱟᱹᱰᱤ ᱫᱩᱠ ᱵᱩᱡᱩᱜ ᱠᱟᱱ ᱛᱟᱦᱮᱸ, ᱜᱚᱛᱚ ᱵᱚᱪᱷᱚᱨ ᱥᱚᱵᱪᱮᱭᱮ ᱵᱮᱥᱤ ᱟᱵᱚᱨᱮᱱ ᱢᱟᱫᱽᱫᱷᱚᱢᱤᱠ ᱜᱤᱫᱽᱨᱟᱹ ᱠᱚ ᱯᱷᱮᱞ ᱞᱮᱱᱟ᱾ ᱱᱮᱥ ᱦᱚᱸ ᱯᱷᱮᱞ ᱠᱚᱠᱚ ᱵᱟᱹᱲᱛᱤᱜ ᱠᱟᱱ ᱛᱟᱵᱚᱱᱟ᱾ ᱱᱩᱠᱩ ᱛᱩᱱᱠᱷᱤ ᱛᱚᱞᱟᱥ ᱠᱟᱛᱮ ᱧᱮᱞᱚᱜᱚᱜ ᱠᱟᱱᱟ, ᱥᱚᱵᱪᱮᱭᱮ ᱵᱮᱥᱤ ᱠᱚ ᱢᱚᱛᱛᱚ ᱟᱠᱟᱱᱟ ᱱᱩᱠᱩ ᱫᱚ ᱚᱱᱟ ᱯᱷᱩᱴᱵᱚᱞ ᱠᱷᱮᱞ ᱨᱮ᱾ ᱥᱚᱵᱪᱮᱭᱮ ᱵᱮᱥᱤ ᱠᱚ ᱢᱚᱛᱛᱚ ᱟᱠᱟᱱᱟ ᱱᱚᱜᱼᱚᱭ ᱡᱮ ᱚᱠᱚᱭ ᱱᱚᱣᱟ ᱠᱚᱫᱚ ᱟᱭᱳᱡᱚᱱ ᱮᱫᱟᱭ, ᱡᱟᱦᱟᱸᱭ ᱫᱚ ᱵᱤᱥᱮᱥ ᱠᱚᱨᱮ ᱚᱱᱟ ᱤᱭᱟᱝ ᱡᱮᱱᱟᱨᱮᱥᱚᱱ ᱨᱮ ᱡᱟᱦᱟᱸᱭ ᱫᱚ ᱢᱤᱫᱴᱟᱝ ᱩᱰᱛᱤ ᱜᱤᱫᱽᱨᱟᱹ, ᱩᱰᱛᱤ ᱢᱚᱱ, ᱡᱟᱦᱟᱸ ᱫᱚ ᱨᱚᱝᱜᱤᱱ ᱥᱚᱯᱱᱚ ᱠᱚ ᱧᱮᱞᱟ, ᱚᱴᱳᱢᱮᱴᱤᱠ ᱚᱱᱟ ᱫᱚ ᱟᱠᱚᱣᱟᱜ ᱫᱚ ᱫᱳᱥ ᱫᱚ ᱵᱟᱝ ᱠᱟᱱ ᱨᱮᱦᱚᱸ, ᱮᱱᱛᱮ ᱨᱮᱦᱚᱸ ᱥᱚᱢᱟᱡᱽ ᱠᱷᱚᱱ ᱡᱟᱦᱟᱸ ᱯᱨᱚᱥᱨᱚᱭ ᱵᱚᱱ ᱮᱢᱟᱜ ᱠᱟᱱᱟ, ᱥᱚᱝᱜᱚᱴᱷᱚᱱ ᱵᱤᱵᱷᱤᱱᱱᱚ ᱟᱵᱚᱨᱮᱱ ᱜᱩᱱᱤ ᱜᱚᱢᱠᱮ ᱠᱚᱜᱮ ᱡᱟᱦᱟᱸᱭ ᱠᱚ ᱯᱨᱚᱥᱨᱚᱭ ᱵᱚᱱ ᱮᱢᱚᱜ ᱠᱟᱱᱟ, ᱡᱟᱦᱟᱸ ᱫᱚ ᱟᱛᱳ ᱨᱮᱱ ᱢᱟᱹᱡᱷᱤ ᱵᱟᱵᱟ, ᱯᱟᱨᱜᱟᱱᱟ ᱵᱟᱵᱟ ᱜᱮ ᱯᱨᱚᱥᱨᱚᱭ ᱠᱚ ᱮᱢᱚᱜ ᱠᱟᱱᱟ, ᱮᱢ ᱮᱫᱟ ᱠᱚ, ᱡᱮ ᱱᱚᱝᱠᱟᱱᱟᱜ ᱡᱤᱱᱤᱥ ᱵᱚᱱ ᱧᱮᱞᱮᱫ ᱨᱮᱦᱚᱸ ᱟᱵᱚ ᱵᱚᱱ ᱥᱚᱢᱚᱨᱛᱷᱚᱱ ᱮᱫᱟ᱾ ᱫᱚᱢᱮ ᱜᱤᱫᱽᱨᱟᱹ ᱟᱹᱭᱩᱵ ᱥᱚᱢᱚᱭ ᱯᱷᱩᱴᱵᱚᱞ ᱠᱷᱮᱞ ᱛᱟᱭᱚᱢ ᱠᱚ ᱦᱟᱺᱰᱤ ᱯᱟᱹᱣᱨᱟᱹ ᱧᱩ ᱠᱟᱛᱮ ᱠᱚ ᱧᱩ ᱵᱷᱩᱪᱤᱞᱚᱜ ᱠᱟᱱᱟ ᱠᱚ, ᱚᱠᱟ ᱨᱮᱠᱚ ᱦᱟᱴ ᱯᱷᱮᱞᱚᱜ ᱠᱟᱱᱟ ᱠᱚ, ᱚᱲᱟᱜ ᱠᱚ ᱵᱟᱠᱚ ᱪᱟᱞᱟᱣ ᱫᱟᱲᱮᱭᱟᱜ ᱠᱟᱱᱟ᱾ ᱟᱨ ᱪᱷᱟᱯᱨᱤ ᱚᱨᱠᱮᱥᱴᱟᱨ ᱨᱮ ᱚᱱᱟ ᱢᱟ ᱢᱮᱱ ᱛᱮᱱᱟᱜ ᱪᱮᱫ ᱦᱚᱸ ᱵᱟᱹᱱᱩᱜᱼᱟ᱾ ᱚᱱᱟ ᱟᱹᱰᱤ ᱩᱥᱟᱹᱨᱟ ᱡᱩᱫᱤ ᱚᱱᱟ ᱥᱴᱮᱯ ᱵᱟᱵᱚᱱ ᱦᱟᱛᱟᱣᱟ, ᱛᱟᱦᱞᱮ ᱟᱵᱚ ᱫᱚ ᱡᱟᱦᱟᱸ ᱛᱤᱱᱟᱹᱜ ᱜᱮᱵᱚᱱ ᱢᱮᱱ ᱟᱵᱚ ᱥᱟᱱᱛᱟᱲ ᱥᱚᱢᱟᱡᱽ, ᱟᱵᱚ ᱟᱹᱫᱤᱵᱟᱹᱥᱤ ᱥᱚᱢᱟᱡᱽ, ᱡᱟᱦᱟᱸ ᱛᱤᱱᱟᱹᱜ ᱟᱵᱚ ᱫᱚ ᱦᱟᱱᱮ ᱵᱤᱨᱥᱟᱹ ᱢᱩᱱᱰᱟᱹᱣᱟᱜ ᱠᱟᱛᱷᱟ ᱜᱮᱵᱚᱱ ᱩᱭᱦᱟᱹᱨ, ᱟᱵᱚᱣᱟᱜ ᱫᱤᱥᱚᱢ, ᱟᱵᱚᱣᱟᱜ ᱨᱟᱡᱽ, ᱚᱱᱟ ᱠᱩᱠᱢᱩ ᱨᱮᱜᱮ ᱛᱟᱦᱮᱱᱟ ᱟᱨ ᱚᱱᱟ ᱫᱚ ᱢᱚᱪᱟ ᱨᱮᱜᱮ ᱛᱟᱦᱮᱱᱟ᱾ ᱛᱤᱥ ᱠᱷᱟᱱ ᱛᱤᱥ ᱜᱮ ᱚᱱᱟ ᱟᱵᱚ ᱵᱟᱝ ᱯᱷᱩᱞᱯᱷᱤᱞᱚᱜ ᱛᱟᱵᱚᱱᱟ᱾ ᱟᱵᱚ ᱡᱩᱣᱟᱹᱱ ᱠᱚ ᱩᱭᱦᱟᱹᱨ ᱦᱚᱪᱚ ᱦᱩᱭᱩᱜ ᱛᱟᱵᱚᱱᱟ ᱡᱮ ᱱᱚᱣᱟ ᱫᱤᱥᱚᱢ ᱥᱤᱧᱚᱛ ᱫᱤᱥᱚᱢ ᱫᱚ ᱟᱵᱚᱣᱟᱜ ᱫᱤᱥᱚᱢ ᱠᱟᱱᱟ᱾ ᱥᱤᱧᱚᱛ ᱫᱤᱥᱚᱢ ᱫᱚ ᱟᱵᱚ ᱟᱹᱫᱤᱵᱟᱹᱥᱤ ᱥᱟᱱᱛᱟᱲᱟᱜ ᱫᱤᱥᱚᱢ ᱠᱟᱱᱟ᱾ ᱛᱟᱦᱞᱮ ᱱᱩᱠᱩ ᱪᱷᱟᱹᱛᱤᱠ ᱡᱟᱹᱛᱤ ᱠᱚ ᱪᱟᱜ ᱵᱚᱱ ᱨᱟᱡᱽ ᱦᱚᱪᱚ ᱠᱚᱣᱟ? ᱩᱱᱠᱩᱣᱟᱜ ᱜᱚᱵᱚᱞ ᱨᱮ ᱟᱵᱚ ᱪᱮᱫᱟᱜ ᱵᱚᱱ ᱛᱟᱦᱮᱱᱟ? ᱮᱠᱫᱚᱢ, ᱮᱵᱚᱝ ᱱᱚᱝᱠᱟᱱᱟᱜ ᱚᱵᱷᱤᱜᱚᱛᱟ ᱠᱚ ᱢᱮᱱᱟᱜᱼᱟ, ᱡᱟᱦᱟᱸ ᱨᱮ ᱟᱵᱚᱨᱮᱱ ᱥᱤᱠᱠᱷᱤᱛᱚ ᱜᱤᱫᱽᱨᱟᱹ ᱡᱟᱦᱟᱸᱭ ᱫᱚ ᱦᱚᱭᱛᱳ ᱜᱨᱮᱡᱩᱭᱮᱥᱚᱱ ᱠᱚ ᱠᱚᱢᱯᱞᱤᱴ ᱟᱠᱟᱫᱟ, ᱢᱟᱥᱴᱟᱨ ᱰᱤᱜᱽᱨᱤ ᱠᱚ ᱠᱚᱢᱯᱞᱤᱴ ᱟᱠᱟᱫᱟ, ᱱᱩᱠᱩ ᱚᱱᱟ ᱯᱚᱧᱪᱟᱭᱮᱛ ᱵᱚᱞᱚᱜ ᱛᱮ ᱯᱨᱚᱫᱷᱟᱱ ᱥᱟᱛᱮ ᱜᱟᱞᱢᱟᱨᱟᱣ ᱛᱮ ᱦᱟᱱᱮ ᱠᱚ ᱜᱟᱲᱯᱩᱡᱚᱜᱼᱟ ᱠᱚ᱾ ᱦᱟᱱᱮ ᱟᱨᱚ ᱡᱮᱞᱟ ᱯᱚᱨᱤᱥᱚᱫ, ᱵᱞᱚᱠ ᱠᱚᱨᱮ, ᱰᱤᱮᱢ ᱚᱯᱷᱤᱥ ᱠᱚᱨᱮ, ᱚᱱᱟ ᱠᱚᱨᱮ ᱢᱟ ᱟᱨᱚ ᱵᱟᱠᱚ ᱵᱚᱞᱚ ᱫᱟᱲᱮᱭᱟᱜᱼᱟ᱾ ᱛᱟᱦᱞᱮ ᱱᱚᱣᱟ ᱫᱚ ᱪᱮᱫ ᱞᱮᱠᱟᱱᱟᱜ ᱥᱤᱠᱠᱷᱟ ᱵᱮᱵᱚᱥᱛᱷᱟ? ᱟᱵᱚ ᱥᱤᱠᱠᱷᱟ ᱵᱮᱵᱚᱥᱛᱷᱟ ᱨᱮ ᱱᱚᱝᱠᱟ ᱟᱹᱜᱩ ᱦᱩᱭᱩᱜ ᱛᱟᱵᱚᱱᱟ ᱡᱮ ᱯᱩᱛᱷᱤᱜᱚᱛᱚ ᱥᱤᱠᱠᱷᱟ, ᱚᱱᱟ ᱥᱟᱶ ᱥᱟᱶᱛᱮ ᱟᱵᱚ ᱫᱚ ᱥᱟᱢᱟᱡᱤᱠ ᱥᱤᱠᱠᱷᱟ ᱦᱚᱸ, ᱥᱟᱢᱟᱡᱤᱠ ᱥᱤᱠᱠᱷᱟ ᱟᱹᱰᱤ ᱫᱩᱨᱵᱚᱞ ᱜᱮᱭᱟᱵᱚᱱ ᱟᱵᱚ ᱫᱚ᱾ ᱮᱴᱟᱜ ᱠᱚᱫᱚ ᱥᱟᱢᱟᱡᱤᱠ ᱥᱤᱠᱠᱷᱟ ᱛᱮ ᱫᱚᱢᱮ ᱠᱚ ᱞᱟᱦᱟᱜ ᱜᱮᱭᱟ᱾ ᱟᱵᱚ ᱢᱩᱥᱞᱟᱹ ᱥᱚᱢᱟᱡᱽ ᱠᱚ ᱡᱩᱫᱤ ᱵᱚᱱ ᱧᱮᱞ ᱠᱚᱣᱟ, ᱩᱱᱠᱩ ᱫᱚ ᱦᱟᱱᱮ ᱟᱡᱟᱱ ᱟᱠᱚ, ᱟᱡᱟᱱ ᱨᱮᱠᱚ ᱪᱟᱞᱟᱜᱼᱟ, ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱩᱱᱠᱩ ᱴᱩᱯᱤ ᱦᱚᱨᱚᱜ ᱠᱟᱛᱮ ᱠᱚ ᱪᱟᱪᱚ ᱠᱚᱣᱟ ᱠᱟᱹᱴᱤᱡ ᱠᱷᱚᱱ ᱜᱮ᱾ ᱟᱵᱚ ᱫᱚ ᱱᱚᱣᱟ ᱥᱤᱥᱴᱮᱢ ᱵᱟᱹᱱᱩᱜ ᱛᱟᱵᱚᱱᱟ ᱥᱚᱢᱟᱡᱽ ᱨᱮ᱾ ᱟᱵᱚ ᱢᱟᱹᱡᱷᱤ ᱵᱟᱵᱟ ᱱᱟᱭᱠᱮ ᱵᱟᱵᱟ ᱛᱟᱞᱟᱛᱮ ᱡᱚᱠᱷᱚᱱ ᱟᱵᱚ ᱥᱟᱞᱮ ᱥᱟᱞᱮ ᱵᱚᱱ ᱵᱚᱸᱜᱟ ᱵᱩᱨᱩᱜᱼᱟ, ᱜᱚᱴ ᱥᱤᱢ ᱡᱚᱢ ᱵᱟᱵᱚᱱ ᱪᱟᱞᱟᱜᱼᱟ, ᱠᱟᱹᱴᱤᱡ ᱠᱟᱹᱴᱤᱡ ᱵᱟᱹᱵᱩ ᱛᱟᱠᱚ ᱵᱟᱵᱚᱱ ᱤᱫᱤ ᱠᱚᱣᱟ, ᱚᱠᱟ ᱵᱚᱸᱜᱟ ᱵᱩᱨᱩ ᱨᱮᱜᱮ ᱵᱟᱵᱚᱱ ᱤᱫᱤ ᱠᱚᱣᱟ, ᱛᱟᱦᱚᱞᱮ ᱪᱮᱫ ᱥᱚᱢᱟᱡᱽ ᱠᱚ ᱧᱮᱞ ᱛᱟᱵᱚᱱᱟ, ᱪᱮᱫ ᱵᱚᱸᱜᱟ ᱵᱩᱨᱩ ᱠᱚ ᱧᱮᱞ ᱛᱟᱵᱚᱱᱟ? ᱟᱵᱚ ᱥᱳᱞᱳ ᱟᱱᱟ ᱜᱟᱞᱢᱟᱨᱟᱣ ᱠᱚᱨᱮ ᱦᱚᱭᱛᱳ ᱦᱟᱲᱟᱢ ᱛᱷᱟᱱ ᱠᱚᱨᱮ ᱪᱟᱹᱣᱨᱤᱭᱟᱹ ᱢᱮᱞᱟ ᱨᱮ ᱜᱟᱞᱢᱟᱨᱟᱣ ᱦᱩᱭᱩᱜᱼᱟ, ᱟᱵᱚ ᱫᱚ ᱠᱚᱲᱟ ᱜᱤᱫᱽᱨᱟᱹ ᱢᱟ ᱮᱠᱟᱞ ᱜᱮ ᱵᱟᱠᱚ ᱪᱟᱞᱟᱜᱼᱟ, ᱦᱟᱲᱟᱢ ᱠᱚᱜᱮ ᱠᱚ ᱪᱟᱞᱟᱜᱼᱟ᱾ ᱛᱟᱦᱚᱞᱮ ᱟᱵᱚᱨᱮᱱ ᱠᱚᱲᱟ ᱜᱤᱫᱽᱨᱟᱹ ᱡᱟᱦᱟᱸᱭ ᱠᱚᱫᱚ ᱡᱩᱣᱟᱹᱱ ᱠᱚᱲᱟ ᱜᱤᱫᱽᱨᱟᱹ, ᱱᱩᱠᱩ ᱫᱚ ᱥᱚᱢᱟᱡᱽ ᱠᱷᱚᱱ ᱠᱚ ᱪᱷᱩᱰᱟᱹᱨᱚᱜ ᱠᱟᱱ ᱛᱟᱵᱚᱱᱟ᱾ ᱩᱱᱠᱩ ᱫᱚ ᱟᱠᱚ ᱞᱮᱠᱟ ᱛᱮᱜᱮ ᱠᱚ ᱥᱚᱢᱟᱡᱚᱜ ᱠᱟᱱᱟ, ᱟᱠᱚ ᱞᱮᱠᱟ ᱛᱮᱜᱮ ᱚᱞᱚᱜ ᱯᱟᱲᱦᱟᱜ ᱠᱚ ᱥᱮᱬᱟᱭᱮᱫᱟ᱾ ᱟᱨᱚ ᱵᱤᱥᱮᱥ ᱠᱚᱨᱮ ᱵᱟᱹᱲᱤᱡᱚᱜ ᱠᱟᱱ ᱛᱟᱵᱚᱱᱟ, ᱡᱮᱦᱮᱛᱩ ᱥᱟᱢᱟᱡᱤᱠ ᱥᱤᱠᱠᱷᱟ ᱵᱟᱹᱱᱩᱜᱼᱟ ᱟᱨ ᱵᱮᱥᱟᱢᱟᱡᱤᱠ ᱚᱞᱚᱜ ᱯᱟᱲᱦᱟᱣ ᱵᱮᱵᱚᱥᱛᱷᱟ᱾ ᱵᱮᱥᱟᱢᱟᱡᱤᱠ ᱚᱞᱚᱜ ᱯᱟᱲᱦᱟᱣ ᱵᱮᱵᱚᱥᱛᱷᱟ ᱢᱮᱱᱛᱮ ᱱᱚᱣᱟᱧ ᱢᱮᱱ ᱦᱚᱪᱚᱭᱮᱫᱟ ᱡᱮ ᱟᱵᱚ ᱫᱚ ᱥᱟᱱᱛᱟᱞᱤ ᱢᱤᱰᱤᱭᱟᱢ ᱛᱮ ᱚᱞᱪᱤᱠᱤ ᱛᱮ ᱚᱱᱟ ᱚᱞᱚᱜ ᱯᱟᱲᱦᱟᱣ ᱵᱮᱵᱚᱥᱛᱷᱟ ᱱᱮᱜᱼᱮ ᱱᱤᱛᱚᱜ ᱦᱩᱭ ᱠᱟᱱᱟ, ᱯᱟᱹᱦᱤᱞ ᱫᱚ ᱵᱟᱝ ᱦᱩᱭ ᱠᱟᱱᱟ ᱛᱚ ᱱᱚᱣᱟ ᱠᱚᱫᱚ᱾ ᱛᱟᱦᱚᱞᱮ ᱟᱵᱚ ᱫᱤᱠᱩ ᱛᱮ ᱥᱮᱬᱟ ᱠᱟᱛᱮ ᱫᱚ ᱫᱤᱠᱩ ᱨᱮᱱ ᱵᱚᱸᱜᱟ ᱵᱩᱨᱩ ᱪᱷᱟᱲᱟ ᱪᱮᱫ ᱵᱚᱱ ᱥᱮᱬᱟ ᱠᱚᱣᱟ? ᱫᱤᱠᱩᱣᱟᱜ ᱟᱹᱨᱤᱪᱟᱹᱞᱤ ᱪᱷᱟᱲᱟ ᱪᱮᱫ ᱵᱚᱱ ᱥᱮᱬᱟᱭᱟ? ᱛᱟᱦᱚᱞᱮ ᱚᱱᱟ ᱵᱚᱱ ᱥᱮᱬᱟᱭᱮᱫ ᱜᱮᱭᱟ, ᱱᱚᱣᱟ ᱫᱚ ᱚᱠᱟᱨᱮ ᱠᱷᱚᱸᱰᱚᱝᱚᱜᱼᱟ? ᱟᱵᱚ ᱡᱩᱫᱤ ᱢᱩᱥᱞᱟᱹ ᱞᱮᱠᱟ ᱥᱟᱢᱟᱡᱤᱠ ᱥᱤᱠᱠᱷᱟ ᱛᱟᱦᱮᱱᱟ, ᱢᱚᱥᱡᱤᱫ ᱨᱮ, ᱟᱵᱚ ᱫᱚ ᱡᱩᱫᱤ ᱠᱷᱨᱤᱥᱴᱟᱱ ᱞᱮᱠᱟ ᱥᱟᱢᱟᱡᱤᱠ ᱥᱤᱠᱠᱷᱟ ᱛᱟᱦᱮᱱᱟ ᱜᱤᱨᱡᱟᱹ ᱨᱮ, ᱟᱵᱚ ᱫᱚ ᱟᱵᱚᱣᱟᱜ ᱫᱷᱚᱨᱚᱢ ᱛᱷᱟᱱ ᱨᱮ, ᱪᱟᱹᱣᱨᱤᱭᱟᱹ ᱢᱮᱞᱟ ᱨᱮ, ᱦᱟᱲᱟᱢ ᱛᱷᱟᱱ ᱨᱮ ᱥᱟᱢᱟᱡᱤᱠ ᱥᱤᱠᱠᱷᱟ ᱵᱟᱹᱱᱩᱜᱼᱟ᱾ ᱟᱵᱚ ᱡᱩᱫᱤ ᱦᱚᱭᱛᱳ ᱥᱚᱯᱛᱟᱦᱚ ᱥᱚᱯᱛᱟᱦᱚ ᱠᱤᱝᱵᱟ ᱪᱟᱸᱫᱳ ᱨᱮ ᱢᱤᱫ ᱫᱷᱟᱣ ᱠᱤᱝᱵᱟ ᱵᱟᱨ ᱫᱷᱟᱣ ᱦᱚᱸ ᱥᱟᱢᱟᱡᱤᱠ ᱥᱤᱠᱠᱷᱟ ᱟᱵᱚ ᱡᱩᱫᱤ ᱵᱚᱱ ᱫᱚᱦᱚᱭᱟ, ᱫᱩᱱᱤᱭᱟᱹ ᱨᱮ ᱡᱟᱦᱟᱸ ᱨᱮᱜᱮ ᱟᱵᱚ ᱫᱚᱠᱚ ᱛᱟᱦᱮᱱ ᱛᱟᱵᱚᱱᱟ, ᱟᱛᱳ ᱰᱤᱦᱟᱹ ᱵᱟᱫ ᱫᱤᱭᱮ, ᱵᱟᱹᱵᱩ ᱠᱚ ᱡᱩᱫᱤ ᱦᱳᱥᱴᱮᱞ ᱠᱚᱞᱮᱡᱽ ᱠᱚᱨᱮ ᱠᱚ ᱛᱟᱦᱮᱱᱟ, ᱪᱟᱹᱠᱨᱤ ᱵᱟᱹᱠᱨᱤ ᱠᱚᱨᱮ ᱦᱚᱸ ᱡᱩᱫᱤ ᱪᱟᱹᱠᱨᱤ ᱵᱟᱹᱠᱨᱤ ᱦᱚᱲ ᱠᱚ ᱥᱚᱢᱟᱡᱽ ᱤᱭᱟᱹ ᱨᱮᱠᱚ ᱛᱟᱦᱮᱱᱟ, ᱵᱟᱡᱟᱨ ᱨᱮᱠᱚ ᱛᱟᱦᱮᱱᱟ, ᱩᱱᱠᱩ ᱫᱚ ᱟᱵᱚ ᱫᱚ ᱪᱤᱠᱟ ᱠᱚ ᱦᱩᱭᱩᱜ ᱛᱟᱵᱚᱱᱟ? ᱱᱚᱜᱼᱚ ᱱᱚᱝᱠᱟᱱᱟᱜ ᱥᱟᱢᱟᱡᱤᱠ ᱥᱤᱠᱠᱷᱟ ᱟᱛᱳ ᱨᱮ ᱫᱚᱦᱚ ᱦᱩᱭᱩᱜᱼᱟ ᱥᱚᱱᱤᱵᱟᱨ ᱥᱚᱱᱤᱵᱟᱨ᱾ ᱛᱟᱦᱞᱮ ᱩᱱ ᱫᱚᱠᱚ ᱦᱤᱡᱩᱜ ᱟᱠᱚ ᱟᱨ ᱥᱚᱢᱟᱡᱽ ᱠᱷᱚᱱ ᱠᱚ ᱥᱤᱠᱠᱷᱟ ᱞᱮᱠᱷᱟᱱ ᱜᱮ ᱟᱵᱚᱣᱟᱜ ᱥᱚᱢᱟᱡᱽ, ᱫᱷᱚᱨᱚᱢ, ᱠᱚᱨᱚᱢ, ᱞᱟᱭ ᱞᱟᱠᱪᱟᱨ ᱡᱚᱛᱚ ᱠᱚ ᱥᱮᱬᱟᱭᱟᱠᱚ᱾ ᱟᱵᱚᱣᱟᱜ ᱫᱤᱥᱚᱢ ᱱᱚᱣᱟ ᱠᱚ ᱵᱩᱡᱟ, ᱯᱚᱧᱪᱚᱢ ᱛᱚᱯᱥᱤᱞ ᱠᱚᱠᱚ ᱵᱩᱡᱟ, ᱱᱚᱣᱟ ᱠᱚᱵᱚᱱ ᱥᱮᱬᱟ ᱟᱠᱚᱣᱟ᱾ ᱡᱟᱦᱟᱸ ᱛᱤᱱᱟᱹᱜ ᱜᱮ ᱟᱠᱚ ᱫᱚ ᱮᱴᱟᱜ ᱢᱤᱰᱤᱭᱟᱢ ᱛᱮᱠᱚ ᱚᱞᱚᱜ ᱯᱟᱲᱦᱟᱣ ᱠᱚ ᱥᱮᱬᱟ ᱦᱚᱪᱚ ᱥᱮ, ᱮᱴᱟᱜ ᱢᱤᱰᱤᱭᱟᱢ ᱨᱮᱱ ᱵᱚᱸᱜᱟ ᱵᱩᱨᱩ ᱠᱚ ᱨᱚᱪᱚᱱᱟ ᱞᱮᱠᱟᱛᱮ ᱡᱟᱦᱟᱸ ᱞᱮᱠᱟᱛᱮ ᱩᱱᱠᱩ ᱠᱚ ᱥᱮᱬᱟ ᱦᱚᱪᱚ ᱥᱮ, ᱩᱱᱠᱩ ᱵᱟᱝ ᱠᱚ ᱵᱤᱱᱛᱤ ᱨᱤᱡ ᱠᱚᱣᱟ᱾ ᱛᱟᱦᱞᱮ ᱮᱠᱮ ᱛᱮᱵᱚᱱ ᱧᱮᱞ ᱮᱫᱟ, ᱱᱚᱣᱟ ᱞᱮᱠᱟᱛᱮ ᱥᱤᱠᱠᱷᱟ ᱵᱟᱝ ᱦᱩᱭᱩᱜ ᱠᱟᱱᱟ, ᱟᱵᱚᱨᱮᱱ ᱡᱩᱣᱟᱹᱱ ᱠᱚ ᱵᱟᱠᱚ ᱥᱮᱬᱟᱭᱮᱫᱟ ᱠᱚ᱾ ᱛᱟᱦᱞᱮ ᱡᱩᱣᱟᱹᱱ ᱠᱚ ᱡᱮᱦᱮᱛᱩ ᱵᱟᱠᱚ ᱥᱮᱬᱟᱭᱮᱫᱟ, ᱛᱟᱦᱞᱮ ᱩᱱᱠᱩ ᱫᱚ ᱪᱮᱫ ᱠᱚ ᱪᱤᱠᱟᱹᱭᱮᱫᱟ? ᱱᱚᱜᱼᱚᱭ ᱡᱮ ᱪᱷᱟᱯᱨᱤ ᱚᱨᱠᱮᱥᱴᱟᱨ ᱛᱮ ᱚᱞᱚᱜ ᱯᱟᱲᱦᱟᱜ ᱢᱟᱪ ᱠᱟᱢᱨᱟ ᱨᱮᱠᱚ ᱵᱚᱱᱫᱚᱭᱮᱫᱟ, ᱯᱷᱮᱞᱚᱜ ᱠᱟᱱᱟ ᱠᱚ᱾ ᱱᱩᱠᱩ ᱫᱚ ᱦᱟᱱᱮ ᱤᱭᱟᱹ ᱠᱚ ᱪᱟᱞᱟᱜ ᱠᱟᱱ ᱛᱟᱵᱚᱱᱟ, ᱦᱟᱱᱟ ᱫᱚ ᱪᱮᱱᱱᱟᱭ ᱠᱚ ᱪᱟᱞᱟᱜ ᱠᱟᱱᱟ, ᱜᱩᱡᱽᱨᱟᱴ, ᱢᱚᱦᱟᱨᱟᱥᱴᱨᱚ ᱠᱚ ᱪᱟᱞᱟᱜ ᱠᱟᱱᱟ, ᱡᱚᱢᱢᱩ ᱠᱟᱥᱢᱤᱨ ᱠᱚ ᱪᱟᱞᱟᱜ ᱠᱟᱱᱟ᱾ ᱚᱸᱰᱮ ᱠᱚ ᱴᱟᱠᱟ ᱯᱚᱭᱥᱟ ᱟᱹᱜᱩᱭᱮᱫᱟ ᱠᱚ, ᱠᱷᱩᱵ ᱵᱷᱟᱹᱜᱤ ᱡᱤᱱᱤᱥ ᱜᱮ᱾ ᱮᱱᱛᱮ ᱨᱮᱦᱚᱸ ᱡᱮ ᱫᱩᱨᱚᱫᱚᱨᱥᱤᱛᱟ ᱢᱮᱱᱟᱜᱼᱟ ᱚᱱᱟ ᱴᱟᱠᱟ ᱨᱳᱡᱽᱜᱟᱨ ᱨᱮᱭᱟᱜ, ᱚᱱᱟ ᱫᱚ ᱠᱷᱩᱵ ᱠᱚᱢ ᱜᱮ ᱧᱮᱞᱚᱜ ᱠᱟᱱᱟ᱾ ᱞᱟᱦᱟᱛᱮ ᱪᱮᱫ ᱠᱚ ᱪᱤᱠᱟᱹᱭᱮᱫᱟ ᱱᱩᱠᱩ ᱡᱩᱣᱟᱹᱱ ᱵᱟᱹᱵᱩ ᱛᱟᱠᱚ? ᱰᱷᱟᱞᱠᱟ ᱰᱷᱟᱞᱠᱟ ᱢᱳᱵᱟᱭᱤᱞ ᱠᱚ ᱠᱤᱨᱤᱧ ᱮᱫᱟ᱾ ᱟᱨ ᱢᱳᱵᱟᱭᱤᱞ ᱨᱮ ᱢᱟᱱᱮ ᱪᱮᱫ ᱢᱮᱱᱟᱜᱼᱟ ᱱᱟᱦᱟᱜ ᱡᱩᱜᱽ ᱨᱮ, ᱚᱠᱚᱭ ᱪᱮᱫ ᱮᱢ ᱢᱮᱛᱟᱭ, ᱡᱟᱦᱟᱸᱭ ᱠᱳᱢᱯᱟᱱᱤ ᱠᱚᱦᱚᱸ ᱠᱤᱝᱵᱟ ᱡᱟᱦᱟᱸᱭ ᱫᱚ ᱱᱚᱜᱼᱚᱭ ᱠᱚ ᱵᱮᱱᱟᱣ ᱟᱠᱟᱫᱟ ᱠᱚ, ᱱᱚᱜᱼᱚᱭ ᱤᱭᱟᱹ ᱠᱚ ᱵᱚᱞᱚ, ᱜᱩᱜᱩᱞ ᱠᱚ ᱵᱚᱞᱚ, ᱥᱮ ᱯᱷᱮᱥᱵᱩᱠ, ᱦᱳᱣᱟᱴᱥᱮᱯ ᱠᱚ ᱵᱚᱞᱚ, ᱡᱟᱦᱟᱸ ᱫᱚ ᱡᱩᱣᱟᱹᱱ ᱵᱟᱹᱵᱩ ᱛᱟᱠᱚ ᱫᱚ ᱡᱩᱫᱤ ᱚᱱᱠᱟᱱᱟᱜ ᱮᱯᱥ ᱠᱚᱠᱚ ᱧᱟᱢᱟ ᱥᱮ ᱚᱱᱠᱟᱱᱟᱜ ᱠᱚ ᱧᱮᱞᱟ, ᱛᱟᱦᱞᱮ ᱩᱱᱠᱩ ᱢᱟ ᱟᱨᱦᱚᱸ ᱢᱟᱱᱮ ᱵᱮᱞᱟᱠᱪᱟᱨ ᱵᱮᱫᱷᱚᱨᱚᱢ ᱪᱷᱟᱲᱟ ᱩᱱᱠᱩ ᱫᱚ ᱪᱮᱫ ᱦᱚᱸ ᱵᱟᱠᱚ ᱵᱮᱱᱟᱜ ᱛᱟᱵᱚᱱᱟ᱾ ᱛᱟᱦᱞᱮ ᱱᱚᱜᱼᱚᱭ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱮᱢᱱᱤ ᱛᱮᱢᱱᱤ ᱵᱟᱨᱦᱮ ᱠᱟᱹᱢᱤ ᱠᱚ ᱪᱟᱞᱟᱜ ᱠᱟᱱᱟ, ᱰᱷᱟᱞᱠᱟ ᱯᱷᱳᱱ ᱠᱚ ᱠᱤᱨᱤᱧ ᱮᱫᱟ ᱟᱨ ᱠᱚ ᱩᱭᱦᱟᱹᱨ ᱮᱫᱟ ᱢᱤᱫᱴᱟᱝ ᱱᱚᱜᱼᱚᱭ ᱪᱮᱫ ᱜᱞᱟᱢᱟᱨ ᱥᱮ ᱵᱤᱵᱷᱤᱱᱱᱚ ᱨᱚᱠᱚᱢ ᱪᱮᱫ ᱪᱚ ᱢᱤᱫᱴᱟᱝ ᱜᱟᱹᱰᱤ, ᱱᱚᱜᱼᱚᱭ ᱢᱚᱴᱚᱨ ᱥᱟᱭᱠᱮᱞ ᱛᱟᱛᱮ 1 ᱞᱟᱠᱷ ᱠᱷᱚᱱ ᱦᱚᱸ ᱫᱟᱢᱚᱜ ᱠᱟᱱᱟ ᱥᱮ ᱵᱮᱥᱤ ᱫᱟᱢ ᱨᱮᱭᱟᱜ ᱱᱚᱣᱟ ᱠᱚ ᱠᱤᱨᱤᱧ, ᱛᱟᱦᱞᱮ 2-3 ᱫᱤᱱ ᱢᱤᱫᱴᱟᱝ ᱯᱷᱩᱴᱟᱹᱱᱤ ᱦᱟᱴ ᱯᱟᱛᱟ ᱪᱷᱟᱛᱟ, ᱪᱷᱟᱯᱨᱤ ᱚᱨᱠᱮᱥᱴᱟᱨ ᱟᱨ ᱯᱷᱩᱴᱵᱚᱞ, ᱚᱠᱟᱨᱮ ᱮᱠᱥᱤᱰᱮᱱᱴ ᱠᱟᱛᱮ ᱦᱚᱸᱠᱚ ᱵᱚᱸᱜᱟ ᱛᱟᱞᱟᱜ ᱠᱟᱱᱟ᱾ ᱟᱨ ᱠᱩᱪᱤ ᱩᱢᱮᱨ ᱨᱮ ᱡᱟᱦᱟᱸ ᱫᱚ ᱪᱷᱟᱯᱨᱤ ᱚᱨᱠᱮᱥᱴᱟᱨ ᱠᱷᱚᱱ ᱡᱟᱦᱟᱸ ᱫᱚᱵᱚᱱ ᱧᱮᱞ ᱮᱫᱟ ᱵᱮᱦᱟᱞᱤᱯᱚᱱᱟ ᱮᱱᱮᱡ ᱥᱮᱨᱮᱧ ᱠᱚ ᱪᱟᱞᱟᱜ ᱠᱟᱱᱟ, ᱦᱟᱺᱰᱤ ᱯᱟᱹᱣᱨᱟᱹ ᱨᱮᱭᱟᱜ ᱡᱟᱦᱟᱸ ᱫᱚ ᱪᱷᱚᱞ, ᱱᱚᱜᱼᱚ ᱱᱟ ᱦᱟᱺᱰᱤ ᱯᱟᱹᱣᱨᱟᱹ ᱛᱮᱠᱚ ᱟᱥᱚᱠᱛᱚᱜ ᱠᱟᱱᱟ ᱠᱚ᱾ ᱟᱨ ᱠᱩᱪᱤ ᱩᱢᱮᱨ ᱨᱮᱜᱮ ᱱᱩᱠᱩ ᱫᱚᱠᱚ ᱥᱚᱝᱥᱟᱨ ᱮᱫᱟ ᱠᱚ᱾ ᱚᱱᱟ ᱥᱚᱝᱥᱟᱨ ᱦᱚᱸ ᱟᱵᱚ ᱪᱮᱫ ᱵᱚᱱ ᱧᱮᱞ ᱮᱫᱟ ᱵᱚᱱ? ᱚᱱᱟ ᱟᱜᱚ 13-14 ᱵᱚছᱚᱨ ᱨᱮ ᱵᱟᱯᱞᱟ ᱠᱟᱛᱮ ᱦᱚᱸ 18 ᱵᱚᱪᱷᱚᱨ, 21 ᱵᱚᱪᱷᱚᱨ ᱟᱹᱣᱨᱤ ᱦᱩᱭ ᱛᱮᱜᱮ ᱵᱟᱯᱟᱜᱚᱜ ᱠᱟᱱᱟ ᱠᱚ, ᱥᱟᱠᱟᱢ ᱠᱚ ᱚᱲᱮᱡ ᱮᱫᱟ᱾ ᱱᱚᱣᱟ ᱫᱚ ᱪᱮᱫ ᱦᱩᱭᱩᱜ ᱠᱟᱱᱟ? ᱱᱚᱣᱟ ᱫᱚ ᱦᱩᱭᱩᱜ ᱠᱟᱱᱟ ᱵᱤᱥᱮᱥ ᱠᱚᱨᱮ ᱵᱮᱫᱷᱚᱨᱚᱢ ᱟᱠᱟᱱ ᱛᱮᱜᱮ, ᱵᱮᱥᱟᱢᱟᱡᱤᱠ ᱟᱠᱟᱱ ᱛᱮᱜᱮ, ᱵᱮᱞᱟᱠᱪᱟᱨ ᱦᱚᱛᱮᱡ ᱛᱮᱜᱮ, ᱡᱟᱦᱟᱸ ᱫᱚ ᱟᱵᱚ ᱥᱚᱢᱟᱡᱽ ᱨᱮ ᱱᱤᱛᱚᱜ ᱫᱚ ᱡᱚᱛᱚ ᱠᱷᱚᱱ ᱜᱩᱨᱩᱛᱛᱚᱯᱩᱨᱱᱚ ᱦᱩᱭᱩᱜ ᱠᱟᱱᱟ ᱥᱤᱫᱩ ᱠᱟᱹᱱᱦᱩ, ᱡᱟᱦᱟᱸ ᱫᱚ 30 ᱡᱩᱱ ᱦᱩᱞ ᱢᱟᱦᱟ ᱨᱮ ᱛᱮᱦᱮᱧ ᱫᱚ ᱟᱵᱚ ᱫᱚ ᱥᱚᱯᱚᱛ ᱦᱟᱛᱟᱣ ᱦᱩᱭᱩᱜ ᱛᱟᱵᱚᱱᱟ, ᱠᱤᱨᱭᱟᱹ ᱦᱟᱛᱟᱣ ᱦᱩᱭᱩᱜ ᱛᱟᱵᱚᱱᱟ᱾ ᱥᱤᱫᱩ ᱠᱟᱹᱱᱦᱩ ᱡᱟᱦᱟᱸ ᱟᱠᱚ ᱠᱚ ᱠᱟᱹᱢᱤ ᱠᱮᱫᱟ, ᱟᱵᱚ ᱱᱚᱰᱮ ᱦᱳᱥᱴᱟᱨ ᱨᱮ ᱞᱟᱹᱭᱮᱫ ᱛᱟᱦᱮᱸᱫ ᱥᱮ ᱵᱤᱥᱚᱱ ᱵᱟᱹᱵᱩᱭ ᱞᱟᱹᱭᱮᱫ ᱛᱟᱦᱮᱸᱫ, CNT XPT act, ᱡᱟᱦᱟᱸ ᱫᱚ ᱟᱵᱚ ᱫᱚ ᱤᱭᱟᱹ ᱠᱚᱠᱚ ᱮᱢᱟᱫ ᱵᱚᱱᱟ, ᱡᱟᱦᱟᱸ ᱫᱚ ᱟᱵᱚ ᱫᱚ ᱯᱚᱨᱟᱫᱷᱤᱱ ᱫᱤᱥᱚᱢ ᱨᱮ ᱤᱝᱨᱮᱡᱽ ᱠᱚᱠᱚ ᱮᱢᱟᱫ ᱵᱚᱱᱟ, ᱥᱟᱫᱷᱤᱱ ᱫᱤᱥᱚᱢ ᱨᱮ ᱟᱵᱚ ᱱᱤᱛᱚᱜ ᱵᱟᱵᱚᱱ ᱧᱟᱢ ᱮᱫᱟ᱾ ᱱᱤᱛᱚᱜ ᱥᱟᱱᱛᱟᱞᱤ ᱢᱤᱰᱤᱭᱟᱢ ᱨᱮ ᱢᱟᱥᱴᱟᱨ ᱵᱟᱵᱚᱱ ᱧᱟᱢᱮᱫ ᱠᱚᱣᱟ, ᱱᱤᱛᱚᱜ ᱯᱷᱮᱠ ST ᱛᱮ ᱥᱚᱨᱠᱟᱨᱮ ᱡᱚᱨᱡᱚᱨᱤᱛᱚᱭᱮᱫ ᱵᱚᱱᱟ, ᱱᱤᱛᱚᱜ ᱦᱟᱥᱟ ᱵᱷᱤᱴᱟᱹ ᱡᱚᱛᱚ ᱠᱚ ᱨᱮᱡᱮᱫ ᱵᱚᱱᱟ, ᱡᱟᱦᱟᱸ ᱫᱚ 90 ᱵᱚᱪᱷᱚᱨ ᱨᱮᱭᱟᱜ, ᱡᱟᱦᱟᱸ ᱫᱚ 99 ᱵᱚᱪᱷᱚᱨ ᱨᱮᱭᱟᱜ, ᱡᱟᱦᱟᱸ ᱫᱚ ᱞᱤᱡ ᱥᱤᱥᱴᱮᱢ, BCW ᱠᱷᱚᱱ ᱮᱢᱚᱱ ᱢᱤᱫᱴᱟᱝ ᱵᱟᱡᱮ ᱨᱩᱞ ᱢᱮᱱᱟᱜᱼᱟ᱾ ᱱᱚᱜᱼᱚ ᱱᱟ ᱨᱩᱞ ᱵᱤᱨᱩᱫᱽ ᱨᱮ ᱟᱵᱚ ᱫᱚ ᱮᱠᱥᱮᱱ ᱦᱟᱛᱟᱣ ᱦᱩᱭᱩᱜ ᱛᱟᱵᱚᱱᱟ, ᱡᱮ ᱥᱟᱱᱛᱟᱲᱟᱜ ᱡᱚᱢᱤ ᱫᱚ CNT XPT act ᱞᱮᱠᱟᱛᱮ ᱱᱚᱣᱟ ᱠᱚᱫᱚ ᱵᱟᱧᱪᱟᱣ ᱛᱟᱦᱮᱱ ᱢᱟ᱾ ᱱᱚᱣᱟ ᱫᱚ ᱟᱞᱮ ᱫᱚ ᱵᱟᱞᱮ ᱵᱟᱛᱟᱣᱟ ᱡᱮ ᱥᱟᱱᱛᱟᱲᱟᱜ ᱡᱚᱢᱤ ᱫᱚ ᱞᱤᱡᱩᱜ ᱢᱟ᱾ ᱪᱮᱫᱟᱜ ᱥᱮ ᱯᱮ ᱯᱤᱲᱦᱤ ᱯᱚᱨ ᱫᱚ ᱱᱚᱣᱟ ᱡᱚᱢᱤ ᱡᱟᱭᱜᱟ ᱠᱚᱫᱚ ᱟᱵᱚᱨᱮᱱ ᱱᱟᱹᱛᱤ ᱯᱩᱛᱤ ᱠᱚᱫᱚ ᱵᱟᱝ ᱠᱚ ᱩᱫᱽᱫᱷᱟᱹᱨ ᱫᱟᱲᱮᱭᱟᱜᱼᱟ᱾ ᱱᱚᱜᱼᱚ ᱱᱚᱣᱟ ᱤᱫᱤ ᱠᱟᱛᱮ ᱟᱵᱚ ᱫᱚ ᱦᱩᱞ ᱦᱩᱭᱩᱜ ᱛᱟᱵᱚᱱᱟ᱾ ᱱᱚᱣᱟ ᱠᱚ ᱤᱫᱤ ᱠᱟᱛᱮ ᱜᱮ ᱵᱤᱥᱮᱥ ᱠᱚᱨᱮ ᱟᱵᱚ ᱫᱚ ᱡᱩᱣᱟᱹᱱ ᱠᱚ, ᱡᱩᱣᱟᱹᱱ ᱡᱮ ᱮᱠᱫᱚᱢ ᱥᱚᱢᱟᱡᱽ ᱠᱷᱚᱱ ᱠᱚ ᱵᱤᱪᱷᱤᱱᱱᱚ ᱪᱟᱵᱟᱭᱮᱱᱟ᱾ ᱱᱚᱜᱼᱚᱭ ᱡᱮ ᱵᱟᱨᱦᱮ ᱠᱷᱚᱱ ᱫᱷᱚᱨᱚ, ᱟᱫᱚ ᱱᱩᱭ ᱫᱚ ᱥᱚᱢᱟᱡᱽ ᱞᱮᱠᱟᱛᱮ ᱢᱟ ᱵᱟᱭ ᱥᱮᱬᱟᱭᱟ᱾ ᱥᱚᱢᱟᱡᱽ ᱨᱮ ᱦᱚᱭᱛᱳ ᱱᱩᱭ ᱫᱚ ᱵᱟᱦᱟ ᱥᱚᱨᱦᱟᱭ ᱨᱮ ᱵᱟᱭ ᱚᱝᱥᱚ ᱜᱨᱚᱦᱚᱱᱮᱫ ᱛᱟᱵᱚᱱᱟ ᱟᱵᱚᱨᱮᱱ ᱡᱩᱣᱟᱹᱱ᱾ ᱵᱟᱦᱟ ᱥᱚᱨᱦᱟᱭ ᱨᱮ ᱵᱟᱭ ᱚᱝᱥᱚ ᱜᱨᱚᱦᱚᱱᱮᱫ ᱛᱮ ᱟᱵᱚ ᱵᱚᱱ ᱧᱮᱞ ᱮᱫᱟ ᱵᱟᱦᱟ ᱨᱮᱭᱟᱜ ᱫᱚᱥᱟᱨ ᱫᱤᱱ ᱦᱤᱞᱳᱜ, ᱡᱟᱦᱟᱸ ᱫᱚ ᱵᱟᱥᱠᱮ ᱫᱤᱱ ᱵᱚᱱ ᱢᱮᱛᱟᱜ ᱠᱟᱱᱟ, ᱢᱟᱜ ᱢᱚᱬᱮ ᱨᱮᱭᱟᱜ ᱫᱚᱥᱟᱨ ᱫᱤᱱ ᱨᱮ ᱡᱟᱦᱟᱸ ᱠᱚᱵᱚᱱ ᱧᱮᱞ ᱮᱫᱟ, ᱱᱚᱜᱼᱚ ᱱᱟ ᱠᱚᱫᱚ ᱯᱩᱨᱟᱹᱴᱟᱭ ᱜᱮ ᱪᱷᱟᱯᱨᱤ ᱪᱷᱟᱯᱨᱤ ᱚᱨᱠᱮᱥᱴᱟᱨ, ᱢᱟᱱᱮ ᱚᱱᱟ ᱫᱚ ᱥᱚᱢᱟᱡᱽ ᱠᱷᱚᱱ ᱵᱚᱱ ᱥᱟᱦᱟᱭᱮᱱᱟ᱾ ᱥᱚᱢᱟᱡᱽ ᱞᱮᱠᱟᱛᱮ ᱵᱟᱢ ᱥᱟᱦᱟ ᱞᱮᱱᱠᱷᱟᱱ ᱫᱚ ᱟᱢ ᱫᱚ ᱡᱟᱹᱛᱤ ᱥᱚᱛᱛᱟ ᱵᱟᱢ ᱩᱭᱦᱟᱹᱨᱟ᱾ ᱥᱟᱱᱛᱟᱲ ᱡᱟᱹᱛ ᱠᱟᱱᱟᱢ, ᱟᱹᱫᱤᱵᱟᱹᱥᱤ ᱡᱟᱹᱛ ᱠᱟᱱᱟᱢ, ᱚᱱᱟ ᱦᱚᱸ ᱵᱟᱢ ᱩᱭᱦᱟᱹᱨᱟ᱾ ᱪᱮᱫᱟᱜ ᱥᱮ ᱱᱚᱣᱟ ᱠᱚ ᱞᱟᱠᱪᱟᱨ ᱫᱚ ᱟᱵᱚᱣᱟᱜ ᱫᱚ ᱵᱟᱝ ᱠᱟᱱᱟ᱾ ᱟᱵᱚᱣᱟᱜ ᱡᱮᱦᱮᱛᱩ ᱞᱟᱠᱪᱟᱨ ᱵᱟᱝ ᱠᱟᱱᱟ, ᱛᱟᱦᱞᱮ ᱟᱢ ᱫᱚ ᱱᱚᱣᱟ ᱠᱚ ᱵᱟᱢ ᱩᱭᱦᱟᱹᱨ ᱫᱟᱲᱮᱭᱟᱜᱼᱟ᱾ ᱟᱵᱚᱣᱟᱜ ᱫᱤᱥᱚᱢ, ᱟᱵᱚᱣᱟᱜ ᱨᱟᱡᱽ ᱪᱤᱠᱟᱹᱛᱮ ᱵᱚᱱ ᱵᱮᱱᱟᱣᱟ? ᱱᱚᱜᱼᱚᱭ ᱡᱮ ᱵᱟᱨᱦᱮ ᱨᱮ ᱪᱟᱞᱟᱣ ᱠᱟᱛᱮ ᱚᱸᱰᱮ ᱛᱚ ᱫᱷᱚᱨᱚ ᱟᱵᱚ ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ ᱨᱮᱭᱟᱜ ᱫᱚ ᱞᱟᱠᱪᱟᱨ ᱫᱚ ᱵᱟᱹᱱᱩᱜᱼᱟ᱾ ᱜᱩᱡᱽᱨᱟᱴ ᱨᱮᱦᱚᱸ ᱵᱟᱹᱱᱩᱜᱼᱟ, ᱦᱟᱱᱮ ᱡᱚᱢᱢᱩ ᱠᱟᱥᱢᱤᱨ ᱨᱮ ᱵᱟᱹᱱᱩᱜᱼᱟ, ᱪᱮᱱᱱᱟᱭ ᱨᱮ ᱵᱟᱹᱱᱩᱜᱼᱟ᱾ ᱛᱟᱦᱞᱮ ᱚᱸᱰᱮ ᱫᱚ ᱱᱚᱜᱼᱚᱭ ᱠᱚ ᱥᱮᱬᱟ ᱟᱹᱜᱩᱭᱮᱫᱟ᱾ ᱟᱫᱚ ᱛᱚᱠᱷᱚᱱ ᱪᱮᱫ ᱵᱚᱱ ᱧᱮᱞ ᱮᱫᱟ, ᱵᱤᱵᱷᱤᱱᱱᱚ ᱯᱨᱳᱜᱨᱟᱢ ᱠᱚᱨᱮ ᱱᱩᱠᱩ ᱡᱩᱣᱟᱹᱱ ᱵᱟᱹᱵᱩ ᱠᱚᱜᱮ ᱟᱛᱳ ᱨᱮ ᱟᱹᱰᱤ ᱟᱸᱴ ᱯᱨᱳᱜᱨᱟᱢ ᱠᱚ ᱫᱚᱦᱚ ᱜᱚᱫ ᱮᱫᱟ᱾ ᱦᱚᱭᱛᱳ ᱮᱥᱠᱟᱨ ᱜᱮ ᱴᱟᱠᱟ ᱯᱚᱭᱥᱟ ᱦᱚᱸᱠᱚ ᱮᱢᱚᱜ ᱠᱟᱱᱟ, ᱵᱚᱠᱥ ᱦᱚᱸᱠᱚ ᱵᱷᱟᱲᱟ ᱜᱚᱫ ᱮᱫᱟ᱾ ᱟᱨ ᱱᱚᱜᱼᱚ ᱱᱚᱣᱟ ᱢᱟᱱᱮ ᱵᱮᱦᱟᱞᱤ ᱯᱚᱱᱟ, ᱡᱟᱦᱟᱸ ᱫᱚ ᱚᱯᱚᱥᱚᱝᱥᱠᱨᱤᱛᱤ, ᱱᱚᱜᱼᱚ ᱱᱚᱣᱟ ᱠᱚ ᱥᱚᱵᱪᱮᱭᱮ ᱵᱮᱥᱤ ᱦᱩᱭ ᱠᱟᱱᱟ᱾ ᱟᱵᱚᱨᱮᱱ ᱡᱩᱣᱟᱹᱱ ᱵᱟᱹᱵᱩ ᱛᱟᱠᱚ ᱫᱚ ᱱᱚᱣᱟ ᱪᱷᱟᱯᱨᱤ ᱮᱱᱮᱡ ᱠᱚᱠᱚ ᱥᱮᱬᱟ ᱟᱹᱜᱩᱭᱮᱫᱟ, ᱡᱟᱦᱟᱸ ᱫᱚ ᱳᱭᱮᱥᱴᱟᱨᱱ ᱡᱳᱱ ᱨᱮᱭᱟᱜ᱾ ᱚᱱᱟ ᱠᱚ ᱥᱮᱬᱟ ᱢᱟᱱᱮ ᱛᱚ ᱛᱟᱦᱞᱮ ᱛᱚ ᱵᱟᱯᱞᱟ ᱨᱮᱫᱚ ᱱᱩᱠᱩ ᱫᱚ ᱫᱚᱝ ᱫᱚ ᱵᱟᱠᱚ ᱮᱱᱮᱡᱼᱟ᱾ ᱛᱩᱢᱫᱟᱜ ᱴᱟᱢᱟᱠ ᱨᱩ ᱦᱚᱸ ᱛᱚ ᱵᱟᱠᱚ ᱵᱟᱲᱟᱭᱟ᱾ ᱛᱟᱦᱞᱮ ᱱᱩᱠᱩ ᱫᱚ ᱪᱮᱫ ᱠᱚ ᱪᱤᱠᱟᱹᱭᱟ? ᱵᱟᱯᱞᱟ ᱨᱮᱦᱚᱸ ᱥᱮᱭ ᱵᱚᱠᱥ, ᱱᱚᱜᱼᱚ ᱱᱟ ᱠᱚ ᱵᱷᱟᱲᱟ ᱠᱟᱛᱮ, ᱡᱟᱦᱟᱸ ᱫᱚ ᱫᱚᱝ ᱮᱱᱮᱡ ᱵᱟᱝ ᱠᱟᱛᱮ, ᱡᱟᱦᱟᱸ ᱫᱚ ᱟᱵᱚ ᱥᱟᱱᱛᱟᱲ ᱥᱚᱢᱟᱡᱽ ᱨᱮᱭᱟᱜ ᱞᱟᱠᱪᱟᱨ ᱵᱟᱝ ᱡᱤᱭᱟᱹᱲ ᱫᱚᱦᱚ ᱠᱟᱛᱮ, ᱯᱩᱨᱟᱹᱴᱟ ᱜᱮ ᱮᱴᱟᱜ ᱥᱮᱫ ᱠᱚ ᱰᱟᱨᱦᱟᱣ ᱠᱟᱱ ᱛᱟᱵᱚᱱᱟ᱾ ᱱᱤᱛᱟᱜ ᱦᱩᱞ ᱟᱵᱚ ᱫᱚ ᱦᱩᱭᱩᱜ ᱠᱟᱱ ᱛᱟᱵᱚᱱᱟ ᱱᱚᱣᱟ ᱜᱮ ᱦᱩᱞ᱾ ᱟᱵᱚ ᱫᱚ ᱟᱛᱳ ᱨᱮᱱ ᱢᱟᱹᱡᱷᱤ ᱵᱟᱵᱟ, ᱱᱟᱭᱠᱮ ᱵᱟᱵᱟ, ᱟᱛᱳ ᱢᱚᱬᱮ ᱠᱚ ᱛᱩᱨᱩᱭ ᱠᱚ ᱥᱟᱶᱛᱮ ᱱᱚᱣᱟ ᱟᱵᱚ ᱡᱳᱜᱟᱡᱳᱜᱽ ᱫᱚᱦᱚ ᱦᱩᱭᱩᱜ ᱛᱟᱵᱚᱱᱟ, ᱟᱵᱚᱨᱮᱱ ᱜᱚᱢᱠᱮ ᱠᱚ ᱥᱟᱶᱛᱮ ᱦᱚᱸ ᱟᱵᱚ ᱡᱳᱜᱟᱡᱳᱜᱽ ᱫᱚᱦᱚ ᱦᱩᱭᱩᱜ ᱛᱟᱵᱚᱱᱟ᱾ ᱟᱨ ᱱᱚᱣᱟ ᱞᱮᱠᱟ ᱛᱮᱜᱮ ᱟᱵᱚ ᱫᱚ ᱥᱚᱵᱪᱮᱭᱮ 1 ᱱᱟᱢᱵᱟᱨ ᱠᱟᱹᱢᱤ ᱦᱚᱨᱟ ᱫᱚ ᱥᱟᱵ ᱦᱩᱭᱩᱜ ᱛᱟᱵᱚᱱᱟ, ᱡᱩᱣᱟᱹᱱ ᱠᱚ ᱟᱵᱚ ᱫᱚ ᱢᱩᱞ ᱥᱨᱳᱛ ᱨᱮ ᱟᱹᱜᱩ ᱠᱚ ᱦᱩᱭᱩᱜ ᱛᱟᱵᱚᱱᱟ, ᱡᱩᱣᱟᱹᱱ ᱠᱚ ᱟᱵᱚ ᱞᱮᱠᱟᱛᱮ ᱥᱤᱠᱠᱷᱤᱛᱚ ᱠᱚ ᱦᱩᱭᱩᱜ ᱛᱟᱵᱚᱱᱟ᱾ ᱯᱩᱨᱟᱹᱴᱟᱭ ᱜᱮ ᱦᱩᱭᱩᱜ ᱠᱟᱱᱟ ᱱᱟᱦᱟᱜ ᱡᱩᱜᱽ ᱫᱚ ᱟᱜᱼᱥᱟᱨ ᱠᱟᱹᱯᱤ ᱨᱮᱭᱟᱜ ᱫᱚ ᱩᱱᱟᱹᱜ ᱫᱚ ᱵᱟᱝ ᱠᱟᱱᱟ, ᱡᱩᱫᱤᱭᱳ ᱟᱜᱼᱥᱟᱨ ᱠᱟᱹᱯᱤ ᱫᱚ ᱡᱟᱹᱛᱤᱭᱟᱹᱨᱤ ᱥᱟᱯᱟᱵ ᱠᱟᱱ ᱛᱟᱵᱚᱱᱟ, ᱚᱱᱟ ᱥᱟᱯᱟᱵ ᱫᱚ ᱟᱵᱚ ᱫᱚᱵᱚᱱ ᱥᱟᱵ ᱜᱮᱭᱟᱵᱚᱱ, ᱟᱵᱚ ᱫᱚᱵᱚᱱ ᱢᱤᱴᱤᱝ ᱢᱤᱪᱷᱤᱞ ᱜᱮᱭᱟᱵᱚᱱ, ᱨᱮᱞᱤ ᱜᱮᱭᱟᱵᱚᱱ, ᱢᱚᱴᱚᱨ ᱥᱟᱭᱠᱮᱞ ᱨᱮᱞᱤᱭᱟᱵᱚᱱ, ᱟᱵᱚ ᱵᱚᱱ ᱫᱚᱢᱮ ᱵᱚᱱ ᱥᱤᱫᱩ ᱠᱟᱹᱱᱦᱩ ᱡᱤᱛᱠᱟᱹᱨ ᱥᱮ ᱥᱤᱫᱩ ᱠᱟᱹᱱᱦᱩ ᱚᱢᱚᱨ ᱨᱚᱦᱮ, ᱱᱚᱣᱟ ᱫᱚ ᱵᱟᱠᱷᱮᱲ ᱜᱮ ᱦᱩᱭᱩᱜ ᱛᱟᱵᱚᱱᱟ᱾ ᱱᱚᱣᱟ ᱫᱚ ᱡᱩᱢᱤᱫ ᱫᱟᱲᱮ ᱠᱟᱱᱟ ᱢᱤᱫ ᱫᱷᱚᱨᱚᱱ ᱨᱮᱭᱟᱜ᱾ ᱱᱚᱣᱟ ᱡᱩᱢᱤᱫ ᱫᱟᱲᱮ ᱦᱚᱸ ᱛᱟᱦᱮᱱ ᱜᱮᱭᱟ᱾ ᱟᱨ ᱡᱩᱢᱤᱫ ᱫᱟᱲᱮ ᱛᱟᱞᱟ ᱛᱮᱜᱮ ᱡᱩᱣᱟᱹᱱ ᱠᱚᱦᱚᱸ ᱟᱵᱚ ᱡᱩᱢᱤᱫ ᱠᱚ ᱦᱩᱭᱩᱜ ᱛᱟᱵᱚᱱᱟ᱾ ᱱᱩᱠᱩ ᱜᱮ ᱡᱩᱫᱤ ᱟᱵᱚ ᱴᱷᱤᱠ ᱡᱟᱭᱜᱟ ᱵᱚᱱ ᱚᱞᱚᱜ ᱯᱟᱲᱦᱟᱜ ᱵᱚᱱ ᱥᱮᱬᱟ ᱦᱚᱪᱚ ᱠᱚᱣᱟ, ᱩᱪᱪᱚ ᱥᱤᱠᱠᱷᱤᱛ ᱵᱚᱱ ᱥᱤᱠᱠᱷᱤᱛᱚ ᱦᱚᱪᱚ ᱠᱚᱣᱟ, ᱚᱞᱚᱜ ᱯᱟᱲᱦᱟᱜ ᱟᱞᱚ ᱠᱚ ᱵᱟᱹᱜᱤ ᱢᱟ, ᱠᱟᱹᱢᱤ ᱠᱟᱹᱥᱱᱤ ᱦᱚᱸᱠᱚ ᱧᱟᱢᱟ, ᱚᱱᱛᱚᱛᱚ ᱵᱟᱠᱚ ᱴᱷᱚᱠᱟᱜᱼᱟ, ᱪᱷᱟᱹᱛᱤᱠ ᱡᱟᱹᱛᱤ ᱴᱷᱮᱱ ᱵᱟᱠᱚ ᱴᱷᱚᱠᱟᱜᱼᱟ, ᱯᱩᱨᱵᱚ ᱯᱩᱨᱩᱥ ᱨᱮᱭᱟᱜ ᱡᱩᱢᱤ ᱡᱟᱭᱜᱟ ᱦᱟᱥᱟ ᱵᱷᱤᱴᱟᱹ ᱱᱚᱣᱟ ᱠᱚᱦᱚᱸ ᱵᱟᱠᱚ ᱟᱹᱠᱷᱨᱤᱧᱟ᱾ ᱟᱨ ᱱᱩᱠᱩ ᱡᱩᱫᱤ ᱠᱚ ᱚᱠᱚᱨᱢᱚᱱᱱᱚᱜᱼᱟ, ᱛᱟᱦᱚᱞᱮ ᱵᱟᱵᱟ ᱛᱟᱠᱚᱣᱟᱜ, ᱦᱟᱲᱟᱢ ᱠᱚᱣᱟᱜ ᱱᱚᱜᱼᱚᱭ ᱡᱮ ᱡᱩᱢᱤ ᱡᱟᱭᱜᱟ ᱱᱚᱣᱟ ᱟᱹᱠᱷᱨᱤᱧ, ᱚᱵᱚᱥᱥᱳᱭ ᱠᱚ ᱱᱚᱣᱟ ᱰᱟᱦᱟᱨ ᱠᱚ ᱥᱟᱵᱟ᱾ ᱡᱟᱦᱟᱸ ᱱᱚᱜᱼᱚᱭ ᱱᱤᱛᱚᱜ ᱟᱵᱚ ᱵᱚᱱ ᱰᱟᱦᱟᱨ ᱵᱚᱱ ᱥᱟᱵ ᱟᱠᱟᱫᱟ, ᱡᱮ ᱥᱮᱫᱟᱭ ᱟᱹᱜᱤᱞ ᱦᱟᱯᱲᱟᱢ ᱨᱮᱭᱟᱜ ᱵᱷᱟᱨᱚᱛ ᱫᱤᱥᱚᱢ ᱡᱟᱦᱟᱸ ᱫᱚ ᱟᱵᱚ ᱥᱟᱱᱛᱟᱲ ᱟᱹᱫᱤᱵᱟᱹᱥᱤᱭᱟᱜ ᱟᱵᱚᱣᱟᱜ ᱛᱟᱦᱮᱸ ᱠᱟᱱᱟ ᱥᱤᱧᱚᱛ ᱫᱤᱥᱚᱢ, ᱱᱤᱛᱚᱜ ᱟᱵᱚ ᱫᱚ ᱪᱷᱟᱹᱛᱤᱠ ᱡᱟᱹᱛᱤ ᱴᱷᱮᱱ ᱵᱚᱱ ᱟᱹᱠᱷᱨᱤᱧ ᱦᱚᱪᱚᱭᱮᱱᱟ, ᱜᱚᱵᱚᱞ ᱦᱚᱪᱚᱭᱮᱱᱟ ᱵᱚᱱ᱾ ᱱᱟᱣᱟ ᱠᱟᱨᱛᱮ ᱱᱤᱛᱚᱜ ᱫᱚ ᱫᱤᱛᱤᱭᱚ ᱦᱩᱞ ᱮᱦᱚᱵ ᱦᱩᱭᱩᱜ ᱛᱟᱵᱚᱱᱟ, ᱥᱟᱱᱛᱟᱲ ᱦᱩᱞ ᱱᱤᱛᱚᱜ ᱫᱚ ᱮᱦᱚᱵ ᱦᱩᱭᱩᱜ ᱛᱟᱵᱚᱱᱟ᱾ ᱱᱤᱛᱚᱜ ᱵᱷᱚᱜᱽᱱᱟᱰᱤᱦᱤ ᱨᱮ ᱪᱮᱫ ᱪᱤᱠᱟᱹᱭᱮᱱᱟ, ᱚᱱᱟ ᱠᱷᱚᱱ ᱟᱵᱚ ᱥᱚᱪᱮᱛᱚᱱᱚᱜ ᱦᱩᱭᱩᱜ ᱛᱟᱵᱚᱱᱟ᱾ ᱟᱵᱚ ᱫᱚ ᱫᱤᱠᱩ ᱯᱩᱥᱤ ᱦᱚᱸ ᱵᱟᱵᱚᱱ ᱯᱟᱹᱛᱭᱟᱹᱣ ᱟᱠᱚᱣᱟ, ᱟᱵᱚ ᱫᱚ ᱥᱚᱨᱠᱟᱨ ᱦᱚᱸ ᱵᱟᱵᱚᱱ ᱯᱟᱹᱛᱭᱟᱹᱣ ᱟᱠᱚᱣᱟ᱾ ᱟᱵᱚ ᱵᱚᱱ ᱯᱟᱹᱛᱭᱟᱹᱜᱼᱟ ᱩᱱᱜᱮ ᱟᱵᱚ ᱞᱮᱠᱟᱛᱮ ᱡᱚᱠᱷᱚᱱ ᱵᱚᱱ ᱠᱟᱹᱢᱤᱭᱟ, ᱟᱵᱚᱣᱟᱜ ᱦᱚᱠ ᱟᱹᱭᱫᱟᱹᱨ ᱡᱟᱦᱟᱸ ᱢᱮᱱᱟᱜᱼᱟ, ᱚᱱᱟ ᱟᱵᱚ ᱨᱟᱡᱽᱡᱚ ᱥᱚᱨᱠᱟᱨᱮ ᱵᱟᱛᱟᱣ ᱠᱟᱛᱮ ᱮᱢᱚᱜ ᱢᱟ᱾ ᱟᱵᱚᱣᱟᱜ ᱦᱚᱠ ᱟᱹᱭᱫᱟᱹᱨ ᱡᱟᱦᱟᱸ ᱥᱚᱝᱵᱤᱫᱷᱟᱱ ᱨᱮ ᱚᱞ ᱢᱮᱱᱟᱜᱼᱟ, ᱱᱚᱣᱟ ᱠᱚ ᱥᱚᱨᱠᱟᱨᱮ ᱮᱢᱚᱜ ᱢᱟ, ᱛᱚᱵᱮ ᱟᱹᱱᱤᱡ ᱟᱵᱚᱣᱟᱜ ᱯᱟᱹᱛᱭᱟᱹᱣ ᱛᱟᱦᱮᱱᱟ᱾ ᱛᱚ ᱚᱱᱟ ᱫᱚ ᱵᱟᱠᱚ ᱮᱢᱚᱜᱼᱟ, ᱮᱢ ᱞᱮᱠᱟᱱᱟᱜ ᱠᱳᱱᱳ ᱥᱚᱢᱵᱷᱚᱵᱚᱱᱟ ᱜᱮ ᱵᱟᱹᱱᱩᱜᱼᱟ᱾ ᱟᱵᱚ ᱪᱮᱫ ᱵᱚᱱ ᱧᱮᱞ ᱠᱮᱫᱟ ᱱᱚᱣᱟ UCC ᱤᱫᱤ ᱠᱟᱛᱮ, ᱡᱟᱦᱟᱸ ᱫᱚ ᱚᱵᱷᱤᱱᱱᱚ ᱫᱮᱣᱟᱱᱤ ᱵᱤᱫᱷᱤ ᱤᱫᱤ ᱠᱟᱛᱮ, ᱡᱟᱦᱟᱸ ᱫᱚ ᱚᱱᱟ ᱫᱚ ᱜᱚᱛᱚ ᱵᱚছᱚᱨ ᱵᱚᱱ ᱧᱮᱞ ᱠᱮᱫᱟ, ᱜᱚᱴᱟ ᱵᱷᱟᱨᱚᱛ ᱫᱤᱥᱚᱢ ᱨᱮ ᱢᱤᱫᱴᱟᱝ ᱜᱮ ᱫᱷᱚᱨᱢᱚ ᱦᱩᱭᱩᱜᱼᱟ, ᱦᱤᱱᱫᱩ ᱫᱷᱚᱨᱢᱚ ᱦᱩᱭᱩᱜᱼᱟ᱾ ᱱᱚᱣᱟ ᱞᱮᱠᱟᱛᱮ ᱪᱮᱫ ᱦᱩᱭᱩᱜᱼᱟ ᱡᱮ ᱟᱵᱚ ᱥᱟᱱᱛᱟᱲ ᱟᱹᱫᱤᱵᱟᱹᱥᱤ ᱠᱚᱫᱚ ᱥᱚᱨᱠᱟᱨ ᱴᱷᱮᱱ ᱦᱚᱸ, ᱟᱵᱚ ᱫᱚ OC ᱴᱷᱮᱱ ᱦᱚᱸ, ᱟᱵᱚ ᱫᱚ ᱯᱟᱨᱢᱤᱥᱚᱱ ᱦᱟᱛᱟᱣ ᱦᱩᱭᱩᱜ ᱛᱟᱵᱚᱱᱟ ᱵᱟᱦᱟ ᱥᱚᱨᱦᱟᱭ ᱞᱟᱹᱜᱤᱫ ᱛᱮ᱾ ᱳᱥᱤ ᱴᱷᱮᱱ ᱯᱟᱨᱢᱤᱥᱚᱱ ᱦᱩᱭᱩᱜ ᱛᱟᱵᱚᱱᱟ ᱟᱵᱚ ᱵᱟᱯᱞᱟ ᱵᱤᱦᱟᱹ ᱞᱟᱹᱜᱤᱫ ᱛᱮ᱾ ᱱᱚᱣᱟ ᱫᱚ ᱪᱮᱫ ᱦᱩᱭᱩᱜ ᱠᱟᱱᱟ? ᱯᱚᱨᱤᱠᱚᱞᱯᱤᱛᱚ ᱵᱷᱟᱵᱮ ᱟᱵᱚ ᱫᱚ ᱠᱮᱱᱫᱨᱚ ᱥᱚᱨᱠᱟᱨ, ᱯᱚᱨᱤᱠᱚᱞᱯᱤᱛᱚ ᱵᱷᱟᱵᱮ ᱟᱵᱚ ᱫᱚ ᱨᱟᱡᱽᱡᱚ ᱥᱚᱨᱠᱟᱨ, ᱟᱵᱚ ᱱᱚᱣᱟ ᱫᱤᱥᱚᱢ ᱠᱷᱚᱱ ᱪᱟᱵᱟ ᱦᱚᱪᱚ ᱞᱟᱹᱜᱤᱫ ᱛᱮ ᱯᱚᱨᱤᱠᱚᱞᱯᱚᱱᱟ ᱠᱚ ᱦᱟᱛᱟᱣ ᱟᱠᱟᱫᱟ᱾ ᱟᱵᱚ ᱡᱟᱹᱛᱤ ᱥᱚᱝᱜᱷᱚ ᱨᱮᱠᱚ ᱞᱟᱹᱭ ᱮᱫᱟ, ᱟᱵᱚᱨᱮᱱ ᱫᱤᱥᱚᱢ ᱥᱮᱱᱴᱨᱟᱞ ᱜᱚᱵᱷᱚᱨᱱᱢᱮᱱᱴ ᱮ ᱢᱮᱱᱫᱟ, ᱵᱷᱟᱨᱚᱛ ᱫᱤᱥᱚᱢ ᱨᱮᱫᱚ ᱟᱹᱫᱤᱵᱟᱹᱥᱤ ᱫᱚ ᱵᱟᱹᱱᱩᱜ ᱠᱚᱣᱟ᱾ ᱟᱨ ᱤᱱᱰᱤᱡᱤᱱᱤᱭᱟᱥ ᱯᱤᱯᱚᱞ ᱡᱟᱦᱟᱸ ᱫᱚ ᱟᱵᱚ ᱫᱚ ᱚᱱᱟ ᱡᱟᱹᱛᱤ ᱯᱩᱧᱡᱟᱹ ᱨᱮᱠᱚ ᱢᱮᱱᱫᱟ, ᱡᱟᱦᱟᱸ ᱱᱚᱣᱟ ᱟᱵᱚ ᱞᱚᱠᱠᱷᱚ ᱫᱚᱦᱚ ᱦᱩᱭᱩᱜ ᱛᱟᱵᱚᱱᱟ, ᱟᱹᱰᱤ ᱡᱳᱨ ᱠᱟᱡᱟᱠ ᱥᱟᱞᱟᱜ ᱟᱵᱚ ᱡᱩᱣᱟᱹᱱ ᱠᱚ ᱮᱵᱷᱮᱱ ᱠᱚ ᱦᱩᱭᱩᱜ ᱛᱟᱵᱚᱱᱟ, ᱵᱤᱵᱷᱤᱱᱱᱚ ᱨᱚᱠᱚᱢ ᱯᱨᱳᱜᱨᱟᱢ ᱠᱚ ᱫᱚᱦᱚ ᱦᱩᱭᱩᱜ ᱛᱟᱵᱚᱱᱟ᱾ ᱟᱵᱚᱣᱟᱜ ᱥᱟᱱᱛᱟᱲᱤ ᱨᱚᱲ, ᱥᱟᱱᱛᱟᱲ ᱵᱷᱟᱥᱟ, ᱟᱵᱚ ᱥᱟᱱᱛᱟᱲᱤ ᱢᱤᱰᱤᱭᱟᱢ ᱚᱞᱚᱜ ᱯᱟᱲᱦᱟᱜ, ᱥᱤᱫᱩ ᱠᱟᱹᱱᱦᱩ ᱵᱤᱥᱚᱭ ᱥᱚᱵᱪᱮᱭᱮ ᱵᱮᱥᱤ ᱟᱵᱚ ᱦᱟᱭᱞᱟᱭᱤᱴ ᱦᱩᱭᱩᱜ ᱛᱟᱵᱚᱱᱟ 2021 ᱠᱷᱚᱱ 2031-32 ᱯᱚᱨᱡᱚᱱᱛᱚ, ᱡᱟᱦᱟᱸ ᱫᱚ ᱦᱩᱭᱩᱜ ᱠᱟᱱᱟ ᱤᱱᱰᱤᱡᱤᱱᱤᱭᱟᱥ ᱵᱷᱟᱥᱟ ᱵᱚᱨᱥᱚ, ᱥᱟᱨᱟ ᱯᱨᱤᱛᱷᱤᱵᱤ ᱨᱮ ᱱᱚᱜᱼᱚ ᱱᱟ ᱠᱚ ᱟᱵᱚ ᱫᱚ ᱚᱸᱰᱮ ᱠᱩᱞ ᱦᱩᱭᱩᱜ ᱛᱟᱵᱚᱱᱟ᱾ ᱚᱸᱰᱮ ᱟᱵᱚ ᱫᱚ ᱯᱨᱚᱢᱟᱱ ᱦᱩᱭᱩᱜ ᱛᱟᱵᱚᱱᱟ ᱡᱮ ᱵᱷᱟᱨᱚᱛ ᱫᱤᱥᱚᱢ ᱨᱮᱫᱚ ᱟᱹᱫᱤᱵᱟᱹᱥᱤ ᱢᱮᱱᱟᱜ ᱠᱚᱜᱮᱭᱟ᱾ ᱵᱷᱟᱨᱚᱛ ᱫᱤᱥᱚᱢ ᱫᱚ ᱟᱹᱫᱤᱵᱟᱹᱥᱤᱭᱟᱜ ᱫᱤᱥᱚᱢ ᱛᱟᱦᱮᱸ ᱠᱟᱱᱟ, ᱥᱟᱱᱛᱟᱲᱟᱜ ᱫᱤᱥᱚᱢ ᱛᱟᱦᱮᱸ ᱠᱟᱱᱟ᱾ ᱚᱸᱰᱮ ᱫᱚ ᱟᱹᱫᱤᱵᱟᱹᱥᱤ ᱠᱚᱜᱮ ᱠᱚ ᱨᱟᱡᱟ᱾ ᱱᱩᱠᱩᱣᱟᱜ ᱡᱚᱛᱚ ᱠᱤᱪᱷᱩ ᱚᱠᱠᱷᱩᱱᱱᱚ ᱛᱟᱦᱮᱱ ᱢᱟ, ᱱᱩᱠᱩᱣᱟᱜ ᱵᱟᱦᱟ, ᱥᱚᱨᱦᱟᱭ, ᱵᱚᱸᱜᱟ ᱵᱩᱨᱩ, ᱠᱨᱤᱥᱴᱤ ᱠᱟᱞᱪᱟᱨ, ᱱᱩᱠᱩ ᱯᱨᱚᱠᱨᱤᱛᱤ ᱯᱩᱡᱟᱹᱨᱤ ᱠᱟᱱᱟ ᱠᱚ, ᱱᱩᱠᱩ ᱚᱠᱠᱷᱩᱱᱱᱚ ᱛᱟᱦᱮᱱ ᱛᱟᱵᱚᱱ ᱢᱟ᱾ ᱱᱚᱣᱟ ᱠᱚ ᱤᱫᱤ ᱠᱟᱛᱮ ᱫᱚ ᱟᱵᱚ ᱫᱚ ᱞᱟᱹᱲᱦᱟᱹᱭ ᱦᱩᱭᱩᱜ ᱛᱟᱵᱚᱱᱟ᱾ ᱥᱤᱫᱩ ᱠᱟᱹᱱᱦᱩᱣᱟᱜ ᱞᱟᱹᱲᱦᱟᱹᱭ ᱩᱱᱠᱩᱣᱟᱜ ᱵᱟᱝ ᱪᱟᱵᱟᱣ ᱠᱟᱱᱟ᱾ ᱩᱱᱠᱩ ᱡᱟᱦᱟᱸ ᱛᱤᱱᱟᱹᱜ ᱠᱚ ᱠᱚᱨᱟᱣ ᱠᱮᱫᱟ, ᱱᱚᱜᱼᱚᱭ ᱡᱮ ᱟᱵᱚ ᱥᱚᱝᱜᱨᱟᱢᱯᱩᱨ ᱨᱮᱭᱟᱜ ᱰᱟᱦᱟᱨ ᱨᱮ ᱪᱮᱫ ᱵᱚᱱ ᱧᱮᱞ ᱟᱠᱟᱫᱟ, ᱚᱱᱮ ᱡᱮ ᱦᱟᱹᱨᱭᱟᱹᱲ ᱜᱚᱰᱟ, ᱚᱱᱟ ᱢᱟᱭᱟᱝ ᱛᱮ ᱮᱠᱫᱚᱢ ᱡᱮᱵ ᱡᱮᱵ ᱟᱹᱛᱩᱭᱮᱱᱟ, ᱞᱤᱸᱜᱤᱭᱮᱱᱟ᱾ ᱱᱚᱣᱟ ᱠᱷᱚᱱ ᱟᱵᱚ ᱪᱮᱫ ᱥᱤᱠᱠᱷᱟ ᱵᱚᱱ ᱧᱟᱢ ᱮᱫᱟ? ᱩᱱᱠᱩ ᱡᱮ ᱟᱵᱚ ᱞᱟᱹᱜᱤᱫ ᱛᱮ ᱱᱚᱜᱼᱚᱭ ᱡᱮ ᱫᱤᱥᱚᱢ ᱠᱚ ᱨᱩᱠᱷᱤᱭᱟᱹ ᱠᱮᱫᱟ, ᱫᱤᱥᱚᱢ, ᱢᱟᱱᱮ ᱟᱵᱚ ᱯᱷᱩᱨᱜᱟᱹᱞ ᱞᱟᱹᱜᱤᱫ ᱛᱮ ᱱᱚᱜᱼᱚᱭ ᱡᱮ CNT SPT act, ᱚᱱᱟ ᱨᱮᱠᱚ ᱤᱝᱨᱮᱡᱽ ᱠᱚ ᱵᱟᱫᱽᱫᱷᱚ ᱦᱚᱪᱚ ᱠᱮᱫ ᱠᱚᱣᱟ, ᱩᱱᱠᱩ ᱡᱤᱣᱤ ᱟᱞᱟᱭ ᱠᱟᱛᱮ 30,000 ᱠᱚ ᱢᱮᱱᱫᱟ, 30,000 ᱠᱷᱚᱱ ᱦᱚᱸ ᱵᱮᱥᱤ᱾ ᱟᱹᱰᱤ ᱫᱩᱠ ᱵᱩᱡᱷᱟᱹᱜᱼᱟ᱾ ᱱᱚᱣᱟ ᱵᱤᱨᱵᱷᱩᱢ ᱮᱞᱟᱠᱟ ᱨᱮ ᱠᱤᱪᱷᱩ ᱡᱟᱭᱜᱟ ᱥᱟᱶᱛᱟᱞ ᱠᱟᱴᱟ ᱯᱩᱠᱩᱨ ᱢᱮᱱᱟᱜᱼᱟ, ᱢᱟᱱᱮ ᱚᱸᱰᱮ ᱠᱚ ᱫᱩᱱᱤᱭᱟᱹ ᱨᱮᱱ ᱥᱟᱱᱛᱟᱲ ᱠᱚ ᱜᱚᱡ ᱮᱫ ᱠᱚᱛᱮ ᱟᱨ ᱚᱱᱟ ᱜᱟᱹᱰᱭᱟᱹ ᱨᱮ ᱥᱟᱱᱛᱟᱲ ᱠᱚ ᱡᱚᱵᱮ ᱠᱟᱠᱚ ᱠᱟᱱ ᱛᱟᱦᱮᱸᱫ᱾ ᱢᱟᱱᱮ ᱱᱩᱱᱟᱹᱜ ᱱᱤᱨᱢᱚᱢ ᱚᱛᱛᱟᱪᱟᱨ, ᱱᱟᱦᱟᱪᱟᱨ, ᱫᱮᱥᱤᱭᱚ ᱢᱚᱦᱟᱡᱚᱱ ᱠᱚ ᱡᱟᱦᱟᱸᱭ ᱠᱚ ᱛᱟᱦᱮᱸ ᱠᱟᱱᱟ, ᱪᱷᱟᱛᱤᱠ ᱡᱟᱹᱛᱤ, ᱩᱱᱠᱩ ᱫᱚ ᱡᱚᱢᱤᱫᱟᱨ ᱠᱚ ᱛᱟᱦᱮᱸ ᱠᱟᱱᱟ, ᱩᱱᱠᱩ ᱫᱚ ᱪᱷᱟᱛᱤᱠ ᱡᱟᱹᱛᱤ, ᱫᱤᱠᱩ ᱯᱩᱥᱤ ᱡᱚᱛᱚ᱾ ᱟᱵᱚᱨᱮᱱ ᱦᱟᱯᱲᱟᱢ ᱠᱚᱠᱚ ᱞᱟᱹᱭ ᱠᱟᱫ ᱜᱮᱭᱟ ᱡᱮ ᱫᱤᱠᱩ ᱦᱚᱸ ᱯᱮᱲᱟ ᱡᱟᱹᱱᱩᱢ ᱦᱚᱸ ᱡᱷᱟᱱᱴᱤ, ᱱᱚᱣᱟ ᱟᱵᱚ ᱫᱤᱥᱟᱹ ᱜᱮ ᱦᱩᱭᱩᱜ ᱛᱟᱵᱚᱱᱟ᱾ ᱱᱤᱛᱚᱜ ᱱᱟᱦᱟᱜ ᱡᱩᱜᱽ ᱨᱮ ᱟᱵᱚ ᱫᱤᱠᱩ ᱯᱩᱥᱤ ᱥᱟᱶᱛᱮ ᱡᱟᱦᱟᱸ ᱛᱤᱱᱟᱹᱜ ᱵᱚᱱ ᱜᱟᱛᱮᱜ ᱠᱟᱱ ᱨᱮᱦᱚᱸ, ᱡᱟᱦᱟᱸ ᱛᱤᱱᱟᱹᱜ ᱵᱚᱱ ᱯᱷᱩᱞ ᱵᱚᱱᱫᱚᱜ ᱠᱟᱱ ᱨᱮᱦᱚᱸ ᱥᱠᱩᱞ ᱠᱚᱞᱮᱡᱽ ᱠᱚᱨᱮ, ᱱᱚᱣᱟ ᱫᱚ ᱟᱵᱚ ᱯᱳᱭᱞᱳ ᱨᱮ ᱟᱵᱚ ᱱᱚᱣᱟ ᱢᱚᱱᱛᱨᱚ, ᱱᱚᱣᱟ ᱵᱤᱡᱽ ᱢᱚᱱᱛᱨᱚ ᱟᱵᱚ ᱦᱟᱯᱲᱟᱢ ᱠᱚᱣᱟᱜ ᱫᱤᱥᱟᱹ ᱜᱮ ᱦᱩᱭᱩᱜᱼᱟ, ᱡᱮ ᱩᱱᱠᱩ ᱫᱚ ᱥᱟᱨᱛᱷᱚ ᱞᱟᱹᱜᱤᱫ ᱛᱮᱜᱮ, ᱟᱵᱚ ᱥᱳᱥᱚᱱ ᱞᱟᱹᱜᱤᱫ ᱛᱮᱜᱮ, ᱟᱵᱚ ᱱᱟᱦᱟᱪᱟᱨ ᱞᱟᱹᱜᱤᱫ ᱛᱮᱜᱮ ᱫᱤᱠᱩ ᱯᱩᱥᱤ ᱫᱚ ᱟᱵᱚ ᱥᱟᱶ ᱛᱮᱠᱚ ᱜᱟᱛᱮ ᱠᱟᱱᱟ᱾ ᱟᱵᱚ ᱠᱚ ᱡᱟᱦᱟᱸ ᱵᱟᱝ ᱡᱟᱦᱟᱸ ᱤᱧ ᱴᱷᱮᱡ ᱥᱟᱨᱛᱷᱚ ᱢᱮᱱᱟᱜᱼᱟ, ᱟᱵᱚ ᱴᱷᱮᱡ ᱥᱟᱨᱛᱷᱚ ᱢᱮᱱᱟᱜᱼᱟ, ᱚᱱᱟ ᱟᱵᱚ ᱠᱚ ᱞᱩᱴᱩᱡ ᱵᱚᱱᱟ᱾ ᱱᱚᱣᱟ ᱥᱚᱨᱵᱚᱯᱨᱚᱛᱷᱚᱢ ᱟᱵᱚ ᱵᱚᱱ ᱥᱚᱪᱮᱛᱚᱱᱚᱜ ᱢᱟ, ᱱᱚᱣᱟ ᱞᱮᱠᱟ ᱛᱮᱜᱮ ᱩᱱᱠᱩ ᱫᱚ ᱟᱵᱚ ᱥᱟᱶ ᱛᱮᱵᱚᱱ ᱜᱟᱛᱮᱜ ᱢᱟ᱾ ᱛᱚ ᱢᱩᱴ ᱠᱟᱛᱷᱟ ᱡᱟᱦᱟᱸᱧ ᱞᱟᱹᱭᱫᱟ, ᱦᱚᱭᱛᱳ ᱨᱚᱲ ᱨᱚᱲ ᱛᱮ ᱵᱮᱥᱤᱜ ᱠᱟᱱᱟ, ᱟᱨ ᱨᱚᱲ ᱦᱚᱸ ᱦᱚᱭᱛᱳ ᱵᱟᱹᱧ ᱨᱚᱲ ᱫᱟᱲᱮᱭᱟᱜ ᱠᱟᱱᱟ, ᱥᱮᱛᱟᱜ ᱠᱷᱚᱱ ᱵᱤᱵᱷᱤᱱᱱᱚ ᱡᱟᱭᱜᱟ ᱨᱮ ᱦᱩᱞ ᱠᱚᱨᱮᱱᱟᱜ ᱯᱨᱳᱜᱨᱟᱢ ᱢᱮᱱᱟᱜᱼᱟ᱾ ᱱᱤᱛᱚᱜ ᱫᱚ ᱟᱵᱚᱨᱮᱱ ᱡᱩᱣᱟᱹᱱ ᱠᱚ ᱵᱤᱥᱮᱥ ᱠᱚᱨᱮ ᱡᱮ ᱡᱟᱦᱟᱸᱭ ᱦᱟᱡᱟᱨ ᱦᱟᱡᱟᱨ ᱵᱚᱪᱷᱚᱨ ᱫᱷᱚᱨᱮ ᱱᱚᱣᱟ ᱥᱤᱧ ᱚᱛ ᱫᱤᱥᱚᱢ ᱨᱮᱱ ᱟᱵᱚᱨᱮᱱ ᱩᱫᱩᱜ ᱯᱩᱴᱩᱨ ᱥᱟᱱᱛᱟᱲ ᱠᱚ ᱱᱟᱭᱠᱮ ᱵᱟᱵᱟ ᱱᱚᱜᱼᱚᱭ ᱵᱚᱸᱜᱟ ᱟᱹᱜᱩ ᱠᱟᱛᱮ ᱟᱵᱚ ᱥᱟᱱᱛᱟᱲ ᱥᱚᱢᱟᱡᱽ ᱮ ᱫᱚᱦᱚ ᱟᱹᱜᱩ ᱠᱮᱫᱟ, ᱢᱟᱹᱡᱷᱤ ᱵᱟᱵᱟ ᱩᱱᱤᱭ ᱫᱚᱦᱚ ᱟᱹᱜᱩ ᱠᱮᱫᱟ᱾ ᱡᱟᱦᱟᱸᱭ ᱢᱟᱹᱡᱷᱤ ᱵᱟᱵᱟ, ᱡᱟᱦᱟᱸᱭ ᱱᱟᱭᱠᱮ ᱵᱟᱵᱟ ᱡᱚᱠᱷᱚᱱ ᱟᱵᱚ ᱵᱚᱱ ᱡᱟᱱᱟᱢ ᱮᱱᱟ ᱵᱚᱱ, ᱡᱩᱣᱟᱹᱱ ᱠᱚᱠᱚ ᱡᱟᱱᱟᱢ ᱮᱱᱟ, ᱡᱩᱣᱟᱹᱱ ᱵᱟᱹᱵᱩ ᱢᱟᱹᱭ ᱠᱚᱠᱚ ᱡᱟᱱᱟᱢ ᱮᱱᱟ, ᱟᱵᱚ ᱟᱛᱳ ᱪᱷᱩᱛ ᱞᱮᱱᱟ, ᱱᱟᱭᱠᱮ ᱵᱟᱵᱟ ᱟᱛᱳ ᱢᱚᱬᱮ ᱦᱚᱲ ᱠᱚ ᱪᱷᱩᱛ ᱠᱚ ᱢᱮᱴᱟᱣ ᱠᱮᱫᱟ᱾ ᱡᱚᱠᱷᱚᱱ ᱟᱵᱚ ᱵᱚᱱ ᱵᱷᱚᱡᱽᱱᱚᱭᱮᱱᱟ, ᱱᱟᱭᱠᱮ ᱵᱟᱵᱟᱭ ᱵᱚᱸᱜᱟ ᱵᱩᱨᱩ ᱠᱮᱫᱟ᱾ ᱡᱚᱠᱷᱚᱱ ᱵᱟᱯᱞᱟ ᱵᱤᱦᱟᱹ ᱦᱩᱭᱩᱜ ᱠᱟᱱᱟ, ᱱᱟᱭᱠᱮ ᱵᱟᱵᱟ ᱥᱩᱱᱩᱢ ᱥᱤᱸᱫᱩᱨ ᱮ ᱟᱬᱜᱚᱭᱮᱫᱟ ᱥᱚᱨᱚᱜᱽᱯᱩᱨᱤ ᱠᱷᱚᱱ, ᱫᱮᱵᱟᱞᱳᱠ ᱠᱷᱚᱱ᱾ ᱟᱵᱚᱨᱮᱱ ᱵᱚᱸᱜᱟ ᱵᱩᱨᱩ ᱠᱚᱠᱚ ᱛᱷᱩᱢ ᱫᱟᱲᱮ ᱠᱚ ᱮᱢᱟ ᱵᱚᱱ ᱠᱟᱱᱟ, ᱟᱵᱚ ᱠᱚ ᱥᱟᱨ ᱥᱟᱹᱜᱩᱱ ᱟᱵᱚᱱ ᱠᱟᱱᱟ᱾ ᱡᱚᱠᱷᱚᱱ ᱵᱚᱱ ᱜᱚᱡ ᱜᱩᱨᱩᱜ ᱠᱟᱱᱟ, ᱩᱱ ᱦᱚᱸ ᱱᱟᱭᱠᱮ ᱵᱟᱵᱟ ᱟᱛᱳ ᱢᱚᱬᱮ ᱦᱚᱲ ᱠᱚ ᱱᱚᱜᱼᱚᱭ ᱡᱮ ᱡᱩᱣᱟᱹᱱ ᱠᱚ ᱪᱮᱛᱟᱱ ᱨᱮ ᱱᱚᱜᱼᱚᱭ ᱡᱮ ᱱᱚᱜᱼᱚᱭ ᱠᱚ ᱩᱱᱠᱩᱣᱟᱜ ᱟᱸᱜᱤᱵᱷᱟᱨ ᱢᱮᱱᱟᱜᱼᱟ, ᱫᱟᱭᱵᱚᱫᱽᱫᱷᱚᱛᱟ ᱢᱮᱱᱟᱜᱼᱟ᱾ ᱡᱩᱣᱟᱹᱱ ᱠᱚ ᱱᱚᱣᱟ ᱵᱟᱠᱚ ᱵᱩᱡᱽ ᱮᱫᱟ᱾ ᱤᱧ ᱱᱚᱣᱟ ᱟᱛᱳ ᱨᱤᱧ ᱡᱟᱱᱟᱢ ᱞᱮᱱᱟ, ᱡᱟᱦᱟᱸ ᱟᱛᱳ ᱨᱤᱧ ᱡᱟᱱᱟᱢ ᱞᱮᱱᱟ, ᱚᱸᱰᱮᱱᱤᱡ ᱢᱟᱹᱡᱷᱤ ᱵᱟᱵᱟ ᱤᱧ ᱪᱮᱛᱟᱱ ᱨᱮ ᱛᱤᱱᱟᱹᱜ ᱨᱟᱜ ᱦᱚᱢᱚᱨ ᱞᱮᱫᱟ, ᱚᱸᱰᱮᱱᱤᱡ ᱱᱟᱭᱠᱮ ᱵᱟᱵᱟ ᱛᱤᱱᱟᱹᱜ ᱥᱩᱱᱩᱢ ᱥᱤᱸᱫᱩᱨ ᱮ ᱟᱬᱜᱚ ᱠᱮᱫᱟ, ᱛᱟᱦᱞᱮ ᱤᱧ ᱩᱱᱤ ᱪᱟᱧ ᱚᱯᱚᱢᱟᱱᱮᱭᱟ? ᱱᱟᱭᱠᱮ ᱵᱟᱵᱟ ᱚᱯᱚᱢᱟᱱ ᱠᱟᱛᱮ ᱤᱧ ᱚᱱᱟ ᱟᱛᱳ ᱨᱮ ᱪᱮᱫᱟᱜ ᱵᱮᱦᱟᱞᱤᱯᱚᱱᱟᱧ ᱟᱨᱟᱢᱵᱚᱭᱟ? ᱪᱮᱫᱟᱜ ᱪᱷᱟᱹᱛᱤᱠ ᱡᱟᱹᱛᱤ ᱨᱮᱭᱟᱜ ᱵᱚᱸᱜᱟ ᱵᱩᱨᱩ ᱠᱚᱧ ᱟᱨᱟᱢᱵᱚᱭᱟ? ᱱᱚᱣᱟ ᱠᱚ ᱡᱩᱣᱟᱹᱱ ᱠᱚ ᱚᱱᱟ ᱠᱚ ᱩᱭᱦᱟᱹᱨ ᱦᱩᱭᱩᱜᱼᱟ, ᱩᱭᱦᱟᱹᱨ ᱦᱚᱪᱚ ᱠᱚᱣᱟ ᱵᱚᱱ᱾ ᱱᱤᱛᱚᱜ ᱡᱩᱣᱟᱹᱱ ᱠᱚ ᱵᱟᱠᱚ ᱩᱭᱦᱟᱹᱨ ᱮᱫᱟ᱾ ᱱᱟᱭᱠᱮ ᱵᱟᱵᱟᱭ ᱨᱟᱜ ᱮᱫᱟ ᱡᱮ ᱤᱧᱟᱹᱜ ᱜᱤᱫᱽᱫᱷᱤ ᱨᱮᱫᱚ ᱱᱚᱰᱮ ᱫᱚ ᱡᱟᱦᱮᱨ ᱛᱷᱟᱱ ᱜᱮ ᱢᱮᱱᱟᱜ ᱛᱤᱧᱟᱹ, ᱦᱟᱲᱟᱢ ᱛᱷᱟᱱ ᱜᱮ ᱢᱮᱱᱟᱜ ᱛᱤᱧᱟᱹ, ᱤᱧ ᱨᱮᱱ ᱵᱚᱸᱜᱟ ᱵᱩᱨᱩ ᱡᱟᱦᱮᱨ ᱛᱷᱟᱱ ᱨᱮ ᱢᱮᱱᱟᱜ ᱠᱚᱣᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱢᱟᱹ ᱥᱟᱹᱲᱤ ᱵᱚᱸᱜᱟ᱾ ᱤᱧᱟᱹᱜ ᱟᱛᱳ ᱨᱮᱫᱚ ᱠᱳᱱᱳ ᱢᱚᱛᱮ ᱜᱮ ᱥᱚᱨᱚᱥᱚᱛᱤ ᱠᱚᱫᱚ ᱵᱟᱹᱱᱩᱜ ᱠᱚᱣᱟ, ᱫᱩᱨᱜᱟᱹ ᱠᱚ ᱵᱟᱹᱱᱩᱜ ᱠᱚᱣᱟ, ᱠᱟᱹᱞᱤ ᱠᱚ ᱵᱟᱹᱱᱩᱜ ᱠᱚᱣᱟ᱾ ᱱᱟᱭᱠᱮ ᱵᱟᱵᱟᱭ ᱨᱟᱜ ᱮᱫᱟ, ᱦᱤᱰᱤᱨ ᱦᱤᱰᱤᱨ ᱡᱚᱦᱟ ᱡᱷᱟᱯᱚ ᱠᱟᱛᱮ ᱱᱟᱭᱠᱮ ᱮᱨᱟᱭ ᱨᱟᱜ ᱮᱫᱟ᱾ ᱡᱩᱣᱟᱹᱱ ᱠᱚ ᱱᱚᱣᱟ ᱵᱟᱵᱚᱱ ᱩᱭᱦᱟᱹᱨᱟ, ᱪᱮᱫᱟᱜ ᱵᱟᱵᱚᱱ ᱩᱭᱦᱟᱹᱨ ᱦᱚᱪᱚᱭᱮᱫ ᱠᱚᱣᱟ? ᱡᱩᱣᱟᱹᱱ ᱠᱚ ᱪᱮᱫᱟᱜ ᱟᱵᱚ ᱫᱚ ᱟᱵᱚ ᱞᱮᱠᱟᱛᱮ ᱦᱟᱱᱮ ᱳᱭᱮᱥᱴᱟᱨᱱ ᱡᱳᱱ ᱨᱮᱭᱟᱜ ᱯᱚᱥᱪᱤᱢᱤ ᱨᱮᱭᱟᱜ ᱚᱯᱚᱥᱚᱝᱥᱠᱨᱤᱛᱤ ᱟᱵᱚ ᱱᱚᱣᱟ ᱵᱚᱱ ᱟᱹᱜᱩᱭᱮᱫᱟ? ᱱᱟᱭᱠᱮ ᱵᱟᱵᱟ ᱵᱟᱵᱚᱱ ᱩᱭᱦᱟᱹᱨᱮ ᱠᱟᱱᱟ, ᱢᱟᱹᱡᱷᱤ ᱵᱟᱵᱟ ᱵᱟᱵᱚᱱ ᱩᱭᱦᱟᱹᱨᱮ ᱠᱟᱱᱟ, ᱟᱛᱳ ᱢᱟᱯᱟᱡᱤ ᱠᱚ ᱵᱟᱵᱚᱱ ᱩᱭᱦᱟᱹᱨᱮᱫ ᱠᱚᱣᱟ᱾ ᱱᱚᱜᱼᱚᱭ ᱡᱮ ᱵᱚᱸᱜᱟ ᱵᱩᱨᱩ ᱥᱟᱞᱮ ᱥᱟᱞᱮ, ᱱᱚᱜᱼᱚᱭ ᱟᱵᱚ ᱡᱚᱠᱷᱚᱱ ᱵᱚᱱ ᱵᱟᱯᱞᱟ ᱵᱤᱦᱟᱹᱜ ᱠᱟᱱᱟ, ᱟᱵᱚ ᱢᱟᱱᱥᱤᱠ ᱦᱟᱱᱮ ᱡᱟᱦᱮᱨ ᱟᱭᱳ ᱴᱷᱮᱱ ᱮᱢᱚᱜ ᱦᱩᱭᱩᱜᱼᱟ᱾ ᱟᱵᱚ ᱡᱮ ᱱᱚᱜᱼᱚᱭ ᱡᱮ ᱟᱵᱚᱨᱮᱱ ᱜᱚᱜᱚ ᱛᱟᱠᱚ ᱠᱚᱦᱚᱸ ᱱᱩᱠᱩ ᱠᱚ ᱟᱵᱚ ᱵᱚᱱ ᱱᱤᱨᱡᱟᱛᱚᱱᱮᱫ ᱠᱚᱣᱟ, ᱱᱟᱦᱟᱪᱟᱨᱮᱫ ᱠᱚᱣᱟ ᱵᱚᱱ᱾ ᱢᱩᱞ ᱠᱟᱛᱷᱟ ᱦᱩᱭᱩᱜ ᱠᱟᱱᱟ, ᱱᱟᱦᱟᱜ ᱡᱩᱜᱽ ᱨᱮᱱ ᱡᱩᱣᱟᱹᱱ ᱠᱚ, ᱱᱩᱠᱩ ᱠᱚ ᱟᱵᱚ ᱡᱚᱛᱚ ᱦᱚᱲᱟᱜ ᱢᱤᱫᱴᱟᱝ ᱫᱟᱭᱤᱛᱛᱚ ᱦᱩᱭᱩᱜ ᱠᱟᱱᱟ, ᱱᱩᱠᱩ ᱢᱩᱞ ᱥᱨᱳᱛ ᱨᱮ ᱟᱵᱚ ᱟᱹᱜᱩ ᱠᱚ ᱦᱩᱭᱩᱜ ᱛᱟᱵᱚᱱᱟ᱾ ᱱᱩᱠᱩ ᱦᱟᱺᱰᱤ ᱯᱟᱹᱣᱨᱟᱹ ᱠᱷᱚᱱ ᱥᱟᱦᱟ ᱨᱮ ᱦᱩᱭᱩᱜ ᱛᱟᱵᱚᱱᱟ᱾ ᱟᱨ ᱟᱯᱮ ᱫᱚ ᱵᱟᱹᱵᱩ, ᱜᱚ ᱵᱟᱵᱟ ᱱᱚᱜᱼᱚᱭ ᱱᱩᱱᱟᱹᱜ ᱠᱟᱛᱮᱫ ᱟᱯᱮ ᱞᱮ ᱢᱳᱵᱟᱭᱤᱞ ᱞᱮ ᱠᱤᱨᱤᱧ ᱟᱯᱮ ᱠᱟᱱᱟ, ᱡᱟᱦᱟᱸ ᱫᱚ ᱦᱚᱭᱛᱳ ᱚᱱᱞᱟᱭᱤᱱ ᱠᱞᱟᱥ ᱞᱟᱹᱜᱤᱫ ᱛᱮ, ᱱᱚᱣᱟ ᱫᱚ ᱟᱯᱮ ᱫᱚ ᱥᱚᱛ ᱵᱮᱵᱚᱦᱟᱨ ᱯᱮ, ᱱᱩᱱᱟᱹᱜ ᱦᱟᱡᱟᱨ ᱦᱟᱡᱟᱨ ᱴᱟᱠᱟ ᱠᱷᱚᱨᱪᱟ ᱠᱟᱛᱮ᱾ ᱦᱟᱱᱮ ᱫᱚ ᱥᱚᱨᱠᱟᱨᱮ ᱮᱢᱚᱜ ᱠᱟᱱᱟ 12 ᱨᱮ, ᱦᱟᱱᱮ ᱞᱮᱯ ᱮ ᱠᱤᱨᱤᱧ ᱟᱠᱚ ᱠᱟᱱᱟ, ᱚᱱᱟ ᱫᱚ ᱠᱮᱵᱚᱞ ᱢᱟᱛᱨᱚ ᱚᱞᱚᱜ ᱯᱟᱲᱦᱟᱣ ᱞᱟᱹᱜᱤᱫ ᱜᱮ᱾ ᱛᱟᱦᱞᱮ ᱚᱞᱚᱜ ᱯᱟᱲᱦᱟᱜ, ᱡᱟᱦᱟᱸ ᱥᱚᱢᱟᱡᱽ ᱨᱮ ᱚᱞᱚᱜ ᱯᱟᱲᱦᱟᱣ ᱵᱟᱹᱱᱩᱜ ᱠᱚᱣᱟ, ᱚᱱᱟ ᱥᱚᱢᱟᱡᱽ ᱫᱚ ᱱᱚᱣᱟ ᱜᱮ ᱚᱫᱷᱚᱯᱚᱛᱚᱱ, ᱱᱚᱣᱟ ᱪᱷᱟᱲᱟ ᱟᱨ ᱪᱮᱫ ᱦᱚᱸ ᱵᱟᱝ ᱦᱩᱭᱩᱜᱼᱟ᱾ ᱥᱚᱨᱠᱟᱨ ᱯᱚᱨᱤᱠᱚᱞᱯᱚᱱᱟ ᱢᱟᱯᱷᱤᱠ ᱟᱵᱚ ᱥᱚᱢᱟᱡᱽ ᱨᱮ ᱚᱯᱚᱥᱚᱝᱥᱠᱨᱤᱛᱤ ᱠᱚ ᱠᱩᱞ ᱮᱫᱟ᱾ ᱪᱷᱟᱛᱤᱠ ᱡᱟᱹᱛᱤ ᱯᱚᱨᱤᱠᱚᱞᱯᱚᱱᱟ ᱢᱟᱯᱷᱤᱠ ᱟᱵᱚ ᱥᱚᱢᱟᱡᱽ ᱨᱮ ᱥᱚᱨᱚᱥᱚᱛᱤ ᱵᱚᱸᱜᱟ ᱠᱷᱚᱱ ᱮᱦᱚᱵ ᱠᱟᱛᱮ ᱡᱚᱛᱚ ᱵᱚᱸᱜᱟ ᱠᱚ ᱠᱷᱟᱹᱲ ᱟᱵᱚᱱ ᱠᱟᱱᱟ᱾ ᱟᱨ ᱱᱩᱠᱩ ᱳᱭᱮᱥᱴᱟᱨᱱ ᱡᱳᱱ ᱨᱮ ᱫᱤᱠᱩ ᱯᱩᱥᱤ ᱢᱟ ᱱᱚᱣᱟ ᱫᱚᱢᱮ ᱠᱚ ᱠᱩᱥᱤᱜ ᱠᱟᱱ ᱡᱮ ᱟᱯᱮᱭᱟᱜ ᱵᱟᱦᱟ ᱥᱚᱨᱦᱟᱭ ᱟᱞᱚᱯᱮ ᱮᱱᱮᱡᱼᱟ, ᱟᱯᱮ ᱵᱟᱯᱞᱟ ᱵᱤᱦᱟᱹ ᱨᱮ ᱫᱚᱝ ᱠᱚ ᱟᱞᱚᱯᱮ ᱮᱱᱮᱡᱼᱟ, ᱱᱟᱹᱴᱩᱣᱟᱹ ᱠᱚ ᱟᱞᱚᱯᱮ ᱮᱱᱮᱡᱼᱟ᱾ ᱟᱯᱮ ᱯᱮ ᱟᱫ ᱞᱮᱱᱠᱷᱟᱱ ᱜᱮ, ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱟᱫ ᱞᱮᱱᱠᱷᱟᱱ ᱜᱮ ᱵᱷᱟᱨᱚᱛ ᱫᱤᱥᱚᱢ ᱫᱚ ᱥᱚᱢᱯᱩᱨᱱᱚ ᱦᱩᱭᱩᱜᱼᱟ, ᱦᱤᱱᱫᱩ ᱠᱟᱱᱴᱨᱤ ᱦᱩᱭᱩᱜᱼᱟ᱾ ᱱᱚᱜᱼᱚ ᱱᱟ ᱟᱵᱚ ᱵᱚᱱ ᱠᱷᱚᱡᱚᱜ ᱠᱟᱱᱟ᱾ ᱡᱩᱣᱟᱹᱱ ᱠᱚ ᱟᱵᱚ ᱱᱚᱣᱟ ᱵᱚᱱ ᱵᱩᱡᱽ ᱦᱚᱪᱚ ᱠᱚᱣᱟ᱾ ᱥᱤᱫᱩ ᱠᱟᱹᱱᱦᱩ ᱡᱟᱦᱟᱸ ᱠᱚ ᱦᱩᱞ ᱞᱮᱫᱟ ᱠᱚ, ᱡᱟᱦᱟᱸ ᱠᱚ ᱞᱟᱹᱲᱦᱟᱹᱭ ᱞᱮᱫᱟ ᱠᱚ, ᱱᱚᱣᱟ ᱡᱮ ᱫᱮᱞᱟ ᱵᱚᱱ ᱠᱟᱹᱞᱩ ᱠᱟᱴᱟ ᱛᱮ ᱟᱵᱚ ᱱᱚᱣᱟ ᱤᱛᱤᱦᱟᱥ ᱵᱚᱱ ᱜᱷᱟᱱᱴᱟ ᱞᱮᱠᱷᱟᱱ ᱟᱵᱚ ᱪᱮᱫ ᱵᱚᱱ ᱵᱩᱡᱟ? ᱡᱮ ᱥᱚᱨᱵᱚ ᱯᱨᱚᱛᱷᱚᱢ ᱥᱟᱨᱟ ᱯᱨᱤᱛᱷᱤᱵᱤ ᱨᱮ ᱚᱛ ᱨᱮ ᱛᱟᱲᱟᱢ ᱛᱮ ᱡᱚᱛᱚ ᱠᱷᱚᱱ ᱞᱚᱝ ᱡᱟᱨᱱᱤ, ᱞᱚᱝ ᱡᱟᱦᱟᱸ ᱫᱚ ᱦᱩᱭᱩᱜ ᱠᱟᱱᱟ ᱡᱚᱛᱚ ᱠᱷᱚᱱ ᱡᱤᱞᱤᱧ ᱡᱟᱦᱟᱸ ᱫᱚ ᱢᱤᱪᱷᱤᱞ ᱥᱮ ᱡᱟᱦᱟᱸ ᱫᱚ ᱛᱟᱲᱟᱢ ᱰᱟᱦᱟᱨ ᱛᱮ, ᱡᱟᱦᱟᱸ ᱫᱚ ᱤᱝᱨᱮᱡᱽ ᱨᱮᱱ ᱚᱸᱰᱮ ᱜᱚᱵᱷᱚᱨᱱᱚᱨ ᱮ ᱛᱟᱦᱮᱸ ᱠᱟᱱᱟ, ᱩᱱᱤ ᱴᱷᱮᱱ ᱫᱟᱹᱵᱤ ᱫᱟᱣᱟ ᱡᱮ ᱟᱞᱮ ᱫᱚ ᱥᱟᱱᱛᱟᱲ ᱡᱟᱹᱛ ᱠᱟᱱᱟᱞᱮ, ᱱᱚᱣᱟ ᱫᱤᱥᱚᱢ ᱫᱚ ᱟᱞᱮᱭᱟᱜ ᱠᱟᱱᱟ, ᱟᱞᱮᱭᱟᱜ ᱫᱤᱥᱚᱢ ᱮᱢ ᱨᱩᱣᱟᱹᱲ ᱠᱟᱛᱟᱞᱮᱢ ᱫᱮᱱ, ᱟᱞᱮᱭᱟᱜ ᱫᱤᱥᱚᱢ ᱟᱞᱮ ᱠᱷᱟᱡᱽᱱᱟ ᱟᱯᱮ ᱵᱟᱞᱮ ᱮᱢᱟ ᱯᱮᱭᱟ, ᱟᱞᱮ ᱜᱮ ᱠᱷᱟᱡᱽᱱᱟ ᱟᱞᱮ ᱞᱮ ᱦᱟᱛᱟᱣᱟ, ᱟᱞᱮᱭᱟᱜ ᱫᱤᱥᱚᱢ ᱨᱮ ᱟᱞᱮ ᱨᱮᱱ ᱢᱚᱱᱛᱨᱤ, ᱟᱞᱮ ᱨᱮᱱ ᱨᱟᱡᱟ ᱞᱮ ᱜᱚᱴᱷᱚᱱ ᱠᱚᱣᱟ᱾ ᱟᱨ ᱡᱟᱦᱟᱸᱭ ᱨᱟᱡᱟ ᱫᱚᱠᱚ ᱦᱩᱭᱩᱜᱼᱟ, ᱥᱤᱫᱩ ᱠᱟᱹᱱᱦᱩ ᱠᱚ ᱦᱩᱭᱩᱜᱼᱟ, ᱥᱮ ᱟᱨᱦᱚᱸ ᱵᱤᱵᱷᱤᱱᱱᱚ ᱡᱟᱭᱜᱟ ᱨᱮ ᱡᱟᱦᱟᱸᱭ ᱨᱮᱱ ᱟᱞᱮ ᱨᱮᱱ ᱢᱮᱱᱟᱜ ᱠᱚᱣᱟ ᱥᱚᱢᱟᱡᱽ ᱥᱚᱪᱮᱛᱚᱱ ᱯᱟᱨᱜᱟᱱᱟ ᱵᱟᱵᱟ ᱠᱚ, ᱱᱩᱠᱩ ᱠᱚ ᱦᱩᱭᱩᱜᱼᱟ᱾ ᱱᱚᱣᱟ ᱠᱚ ᱟᱵᱚ ᱡᱩᱣᱟᱹᱱ ᱠᱚᱵᱚᱱ ᱵᱩᱡᱷᱟᱹᱣ ᱦᱚᱪᱚ ᱠᱚᱣᱟ᱾ ᱱᱩᱱ ᱢᱟᱨᱟᱝ ᱢᱤᱫᱴᱟᱝ ᱫᱤᱥ ᱦᱩᱫᱤᱥ ᱨᱮᱱᱟᱜ ᱵᱷᱟᱨᱚᱛ ᱫᱤᱥᱚᱢ ᱨᱮ ᱡᱟᱦᱟᱸ ᱫᱚ ᱫᱤᱠᱩ ᱯᱩᱥᱤ ᱪᱷᱟᱹᱛᱤᱠ ᱡᱟᱹᱛᱤ ᱵᱟᱠᱚ ᱩᱭᱦᱟᱹᱨ ᱫᱟᱲᱮᱭᱟᱜ ᱛᱮ ᱡᱮ ᱵᱷᱟᱨᱚᱛ ᱫᱤᱥᱚᱢ ᱫᱚ ᱯᱷᱩᱨᱜᱟᱹᱞ ᱦᱩᱭᱩᱜᱼᱟ, ᱵᱟᱠᱚ ᱩᱭᱦᱟᱹᱨ ᱟᱠᱟᱫᱟ᱾ ᱩᱱᱠᱩ ᱫᱚ ᱵᱟᱠᱚ ᱩᱭᱦᱟᱹᱨᱟ ᱛᱚ, ᱩᱱᱠᱩ ᱫᱚ ᱞᱩᱵᱷᱤ ᱞᱟᱞᱚᱥᱟ ᱰᱟᱠᱟᱛ ᱡᱟᱹᱛ ᱠᱟᱱᱟ ᱠᱚ, ᱩᱱᱠᱩ ᱫᱚ ᱱᱚᱣᱟ ᱵᱩᱡᱽ ᱦᱩᱭᱩᱜ ᱛᱟᱵᱚᱱᱟ᱾ ᱫᱤᱠᱩ ᱫᱚ ᱚᱠᱟ ᱨᱚᱲ ᱠᱷᱚᱱ ᱦᱮᱡ ᱟᱠᱟᱱᱟ? ᱰᱟᱠᱩ ᱰᱟᱠᱟᱛ ᱨᱚᱲ ᱠᱷᱚᱱ ᱦᱩᱭ ᱟᱠᱟᱱᱟ᱾ ᱩᱱᱠᱩ ᱵᱷᱟᱨᱚᱛ ᱫᱤᱥᱚᱢ ᱨᱮᱱ ᱱᱩᱠᱩ ᱫᱚ ᱵᱟᱝ ᱠᱟᱱᱟ ᱠᱚ᱾ ᱟᱨᱡᱚ ᱫᱚ ᱯᱩᱨᱟᱹ ᱰᱟᱠᱟᱛ ᱠᱟᱱᱟ ᱠᱚ᱾ ᱛᱟᱦᱞᱮ ᱩᱱᱠᱩ ᱫᱚ ᱰᱟᱠᱟᱛ ᱫᱚ ᱟᱹᱰᱤ ᱪᱟᱬ ᱠᱚ ᱜᱟᱛᱮ ᱞᱮᱱᱟ ᱤᱝᱨᱮᱡᱽ ᱠᱚ ᱥᱟᱶᱛᱮ᱾ ᱚᱱᱟ ᱠᱚ ᱥᱟᱶᱛᱮ ᱫᱚ ᱩᱱᱠᱩ ᱫᱚ ᱵᱟᱠᱚ ᱫᱤᱥᱟᱹ ᱫᱟᱲᱮᱭᱟᱫᱟ᱾ ᱮᱠᱢᱟᱛᱨᱚ ᱵᱷᱟᱨᱚᱛ ᱨᱮᱱ ᱟᱵᱚ ᱥᱟᱱᱛᱟᱲ ᱟᱹᱫᱤᱵᱟᱹᱥᱤ ᱠᱚ ᱥᱤᱫᱩ ᱠᱟᱹᱱᱦᱩ ᱟᱹᱭᱩᱨ ᱛᱮ ᱥᱮ ᱟᱨᱚ ᱚᱱᱟ ᱡᱩᱜᱽ ᱨᱮᱱ ᱡᱟᱦᱟᱸᱭ ᱠᱚᱠᱚ ᱥᱟᱱᱛᱟᱲ ᱠᱚ ᱛᱟᱦᱮᱸ ᱠᱟᱱᱟ ᱥᱟᱨᱡᱚᱢ ᱜᱤᱨᱟᱹ ᱛᱮ, ᱡᱟᱦᱟᱸ ᱫᱚ ᱩᱲᱤᱥᱥᱟ, ᱡᱷᱟᱲᱠᱷᱚᱸᱰ ᱠᱷᱚᱱ ᱮᱦᱚᱵ ᱠᱟᱛᱮ, ᱵᱤᱦᱟᱨ ᱠᱷᱚᱱ ᱮᱦᱚᱵ ᱠᱟᱛᱮ, ᱵᱮᱝᱜᱚᱞ ᱠᱷᱚᱱ ᱮᱦᱚᱵ ᱠᱟᱛᱮ, ᱛᱟᱢᱟᱢ ᱫᱩᱱᱤᱭᱟᱹ ᱨᱮᱱ ᱚᱸᱰᱮ ᱠᱚ ᱪᱟᱞᱟᱣ ᱞᱮᱱᱟ ᱠᱚ᱾ ᱱᱚᱣᱟ ᱟᱵᱚ ᱡᱩᱣᱟᱹᱱ ᱠᱚ ᱵᱩᱡᱽ ᱦᱚᱪᱚ ᱠᱚ ᱦᱩᱭᱩᱜ ᱛᱟᱵᱚᱱᱟ ᱡᱮ ᱦᱮᱸ, ᱟᱵᱚᱨᱮᱱ ᱥᱤᱫᱩ ᱠᱟᱹᱱᱦᱩ ᱛᱟᱠᱚ ᱪᱮᱠᱟ ᱞᱟᱹᱜᱤᱫ ᱢᱟᱭᱟᱝ ᱠᱚ ᱟᱹᱲᱟᱹᱭ ᱞᱮᱫᱟ, ᱪᱮᱠᱟ ᱞᱟᱹᱜᱤᱫ CNT SPT act ᱵᱚᱱ ᱮᱢ ᱠᱮᱫᱟ, ᱟᱵᱚᱨᱮᱱ ᱱᱟᱭᱠᱮ ᱵᱟᱵᱟ ᱪᱮᱠᱟ ᱠᱟᱛᱮ ᱫᱤᱥᱚᱢ ᱮ ᱫᱚᱦᱚᱭᱮᱫᱟ, ᱱᱟᱭᱠᱮ ᱵᱟᱵᱟ ᱟᱛᱳ ᱨᱮ ᱵᱚᱸᱜᱟᱭᱮᱫᱟ, ᱡᱟᱦᱮᱨ ᱛᱷᱟᱱ ᱨᱮ ᱵᱚᱸᱜᱟᱭᱮᱫᱟ, ᱟᱢ ᱧᱩᱛᱩᱢ ᱛᱮ ᱥᱩᱱᱩᱢ ᱥᱤᱸᱫᱩᱨ ᱮ ᱟᱬᱜᱚᱭᱮᱫᱟ᱾ ᱡᱩᱣᱟᱹᱱ ᱵᱟᱹᱵᱩ ᱢᱟᱹᱭ ᱛᱟᱠᱚ ᱢᱮᱛᱟ ᱠᱚ ᱦᱩᱭᱩᱜᱼᱟ, ᱟᱢ ᱧᱩᱛᱩᱢ ᱛᱮ ᱥᱩᱱᱩᱢ ᱥᱤᱸᱫᱩᱨ ᱮ ᱟᱬᱜᱚ ᱠᱮᱫ ᱛᱮ ᱱᱚᱜᱼᱚᱭ ᱫᱟᱹᱲᱣᱟᱹ ᱨᱮ ᱥᱤᱸᱫᱩᱨ ᱟᱫ ᱛᱮ ᱱᱚᱜᱼᱚᱭ ᱥᱚᱨᱚᱜᱽᱯᱩᱨᱤ ᱠᱷᱚᱱ ᱱᱚᱜᱼᱚᱭ ᱵᱚᱸᱜᱟ ᱵᱩᱨᱩ ᱠᱚ ᱛᱷᱩᱢ ᱫᱟᱲᱮ ᱠᱚ ᱮᱢᱟᱫ ᱢᱮᱭᱟ ᱵᱟᱯᱞᱟ ᱨᱮ᱾ ᱱᱚᱣᱟ ᱟᱢ ᱠᱚ ᱛᱷᱩᱢ ᱫᱟᱲᱮ ᱠᱚ ᱮᱢᱟᱫ ᱢᱮᱭᱟ᱾ ᱚᱱᱟ ᱞᱟᱹᱜᱤᱫ ᱛᱮᱜᱮ ᱛᱚ ᱱᱚᱜᱼᱚᱭ ᱱᱟᱭᱛᱮ ᱱᱟᱯᱟᱭ ᱛᱮ ᱵᱤᱥᱮᱥ ᱠᱚᱨᱮ ᱥᱟᱨ ᱥᱟᱹᱜᱩᱱ ᱵᱟᱯᱞᱟ ᱨᱮ ᱟᱵᱚ ᱡᱟᱦᱟᱸ ᱵᱚᱱ ᱧᱮᱞ ᱮᱫᱟ, ᱢᱮᱱᱠᱷᱟᱱ ᱱᱤᱛᱚᱜ ᱵᱮᱦᱟᱞᱤᱯᱚᱱᱟ ᱪᱷᱟᱯᱨᱤ ᱚᱨᱠᱮᱥᱴᱨᱟ ᱨᱮ ᱡᱟᱦᱟᱸ ᱠᱚ ᱡᱩᱣᱟᱹᱱ ᱵᱟᱹᱵᱩ ᱛᱟᱠᱚ ᱟᱹᱰᱤ ᱠᱚᱢ ᱩᱢᱮᱨ ᱨᱮᱠᱚ ᱵᱟᱯᱞᱟᱜ ᱠᱟᱱᱟ, ᱱᱚᱣᱟ ᱫᱚ ᱵᱟᱝ ᱴᱷᱤᱠᱟᱜ ᱠᱟᱱᱟ᱾ ᱮᱠᱢᱟᱛᱨᱚ ᱵᱮᱦᱟᱞᱤᱯᱚᱱᱟ, ᱡᱟᱦᱟᱸ ᱫᱚ ᱥᱚᱢᱟᱡᱽ ᱟᱹᱨᱤ ᱞᱮᱠᱟᱛᱮ ᱵᱟᱝ ᱦᱩᱭᱩᱜ ᱠᱟᱱᱛᱮ, ᱱᱟᱭᱠᱮ ᱵᱟᱵᱟ ᱥᱩᱱᱩᱢ ᱥᱤᱸᱫᱩᱨ ᱵᱟᱭ ᱟᱬᱜᱚᱭᱮᱫ ᱛᱮ, ᱥᱮ ᱡᱟᱦᱮᱨ ᱟᱭᱳ ᱥᱟᱹᱠᱷᱤ ᱥᱚᱵᱷᱟ ᱵᱟᱭ ᱮᱢᱚᱜ ᱠᱟᱱᱛᱮ᱾ ᱡᱟᱠ ᱜᱮ, ᱱᱚᱜᱼᱚ ᱱᱚᱣᱟ ᱥᱚᱨᱵᱚᱯᱨᱚᱛᱷᱚᱢ ᱤᱧ ᱫᱚ ᱱᱚᱰᱮ ᱥᱟᱱᱟᱢ ᱠᱚ ᱡᱟᱦᱟᱸᱭ ᱛᱤᱱᱟᱹᱜ ᱯᱮ ᱟᱸᱡᱚᱢ ᱮᱫᱟ ᱤᱧᱟᱹᱜ ᱨᱚᱲ, ᱡᱩᱣᱟᱹᱱ ᱠᱚ ᱫᱮᱱ ᱟᱵᱚ ᱪᱤᱠᱟ ᱠᱟᱛᱮᱫ ᱵᱚᱱ ᱟᱯᱱᱟᱨ ᱠᱚᱣᱟ, ᱡᱩᱣᱟᱹᱱ ᱠᱚ ᱵᱮᱦᱟᱞᱤᱯᱚᱱᱟ ᱪᱷᱟᱯᱨᱤ ᱚᱨᱠᱮᱥᱴᱟᱨ ᱠᱷᱚᱱ ᱪᱤᱠᱟᱛᱮ ᱟᱵᱚ ᱵᱚᱱ ᱟᱵᱚ ᱢᱟᱱᱮ ᱢᱩᱞ ᱥᱨᱳᱛ ᱨᱮᱵᱚᱱ ᱟᱹᱜᱩ ᱠᱚᱣᱟ᱾ ᱚᱱᱟ ᱥᱟᱶ ᱥᱟᱶᱛᱮ ᱵᱤᱥᱮᱥ ᱠᱚᱨᱮ ᱱᱚᱣᱟ ᱨᱮ ᱡᱟᱦᱟᱸ ᱛᱚ ᱡᱚᱲᱤᱛᱚ ᱟᱠᱚ, ᱡᱟᱦᱟᱸᱭ ᱱᱩᱠᱩ ᱪᱷᱟᱯᱨᱤ ᱚᱨᱠᱮᱥᱴᱟᱨ ᱨᱮ ᱡᱟᱦᱟᱸᱭ ᱫᱚ ᱱᱩᱠᱩ ᱥᱤᱞᱯᱤ ᱠᱚ, ᱟᱨᱴᱤᱥᱴ ᱠᱚ, ᱱᱩᱠᱩ ᱪᱤᱠᱟᱛᱮ ᱱᱚᱝᱠᱟ ᱟᱵᱚᱣᱟᱜ ᱥᱚᱢᱟᱡᱽ ᱡᱮ ᱟᱵᱚᱨᱮᱱ ᱡᱟᱦᱟᱸᱭ ᱫᱚ ᱤᱭᱟᱝ ᱡᱮᱱᱟᱨᱮᱥᱚᱱ ᱡᱮ ᱱᱚᱝᱠᱟ ᱥᱤᱥᱤᱨ ᱪᱚᱲᱜᱚᱡ ᱞᱮᱠᱟ ᱠᱚ ᱫᱚᱱ ᱫᱚᱱ ᱛᱮᱠᱚ ᱜᱟᱰᱟ ᱦᱚᱪᱚᱭᱮᱫ ᱠᱚᱣᱟ᱾ ᱡᱚᱛᱚ ᱦᱚᱲ ᱟᱯᱮ ᱯᱮ ᱧᱮᱞᱮᱫ ᱜᱮᱭᱟ, ᱚᱨᱠᱮᱥᱴᱟᱨ ᱚᱠᱟ ᱡᱟᱭᱜᱟ ᱨᱮ ᱪᱟᱞᱟᱣ ᱠᱟᱱᱟ, ᱩᱱᱠᱩᱣᱟᱜ ᱥᱮᱨᱮᱧ ᱚᱠᱟ ᱡᱟᱭᱜᱟ ᱨᱮ ᱪᱟᱞᱟᱣ ᱠᱟᱱᱟ᱾ ᱟᱵᱚ ᱡᱩᱫᱤ ᱵᱚᱱ ᱧᱮᱞᱟ ᱥᱤᱢ ᱥᱩᱠᱨᱤ ᱥᱮᱛᱟ ᱯᱩᱥᱤ, ᱱᱩᱠᱩ ᱵᱚᱨᱚᱝ ᱢᱤᱫ ᱯᱩᱨ ᱫᱟᱱᱟᱝ ᱠᱚ ᱵᱟᱲᱟᱭᱟᱠᱚ, ᱢᱮᱱᱠᱷᱟᱱ ᱡᱟᱦᱟᱸ ᱫᱚ ᱪᱷᱟᱯᱨᱤ ᱚᱨᱠᱮᱥᱴᱟᱨ ᱦᱩᱭᱩᱜ ᱠᱟᱱᱟ, ᱚᱸᱰᱮ ᱫᱚ ᱟᱵᱚᱨᱮᱱ ᱡᱩᱣᱟᱹᱱ ᱵᱟᱹᱵᱩ ᱢᱟᱹᱭ ᱛᱟᱠᱚ ᱫᱚ ᱢᱤᱫ ᱯᱩᱨ ᱦᱚᱸ ᱵᱟᱠᱚ ᱫᱟᱱᱟᱝᱚᱜ ᱠᱟᱱᱟ᱾ ᱱᱚᱝᱠᱟᱱ ᱞᱮᱠᱟ ᱢᱤᱫᱴᱟᱝ ᱚᱸᱰᱮᱱᱟᱜ ᱵᱮᱦᱟᱞᱤᱯᱚᱱᱟ ᱪᱟᱞᱟᱜ ᱠᱟᱱᱟ᱾ ᱱᱚᱝᱠᱟ ᱡᱟᱭᱜᱟ ᱢᱟᱱᱮ ᱮᱢᱚᱱ ᱢᱟ ᱫᱟᱜ ᱛᱮ ᱚᱱᱟ ᱠᱷᱮᱛ ᱠᱚᱠᱚ ᱯᱟᱢ ᱠᱟᱛᱮᱫ ᱠᱚ ᱫᱟᱜ ᱠᱚ ᱯᱮᱨᱮᱡ ᱮᱫᱟ, ᱚᱫᱚᱨ ᱛᱷᱚᱯᱚᱨ ᱚᱛᱟ ᱠᱟᱛᱮᱫ ᱮᱱᱮᱡ ᱠᱟᱛᱮᱫ, ᱢᱟᱱᱮ ᱱᱚᱣᱟ ᱫᱚ ᱪᱮᱫ ᱦᱩᱭᱩᱜ ᱠᱟᱱᱟ? ᱱᱚᱣᱟ ᱥᱟᱱᱛᱟᱲ ᱥᱚᱢᱟᱡᱽ ᱨᱮᱭᱟᱜ ᱞᱟᱠᱪᱟᱨ ᱠᱟᱱᱟ ᱥᱮ ᱮᱱᱮᱡ ᱥᱮᱨᱮᱧ ᱠᱟᱱᱟ? ᱱᱚᱜᱼᱚ ᱱᱚᱣᱟ ᱠᱚ ᱡᱩᱣᱟᱹᱱ ᱠᱚ ᱟᱵᱚ ᱵᱩᱡᱷᱟᱹᱣ ᱦᱚᱪᱚ ᱠᱚ ᱦᱩᱭᱩᱜ ᱛᱟᱵᱚᱱᱟ, ᱥᱚᱢᱟᱡᱽ ᱨᱮᱱ ᱦᱚᱲ ᱠᱚ ᱵᱩᱡᱷᱟᱹᱣ ᱦᱚᱪᱚ ᱠᱚ ᱦᱩᱭᱩᱜ ᱛᱟᱵᱚᱱᱟ᱾ ᱱᱤᱛᱚᱜ ᱮᱢᱚᱱ ᱦᱩᱭᱩᱜ ᱠᱟᱱᱟ, ᱱᱚᱜᱼᱚᱭ ᱵᱚᱨᱥᱟ ᱫᱤᱱ, ᱡᱟᱦᱟᱸᱭ ᱡᱩᱫᱤ ᱱᱚᱣᱟ ᱚᱨᱠᱮᱥᱴᱟᱨ ᱥᱮ ᱱᱚᱣᱟ ᱰᱤᱜᱽᱞᱟᱨᱟᱭ, ᱡᱟᱦᱟᱸᱭᱟᱜ ᱡᱩᱫᱤ ᱱᱟᱦᱮᱞ ᱵᱟᱹᱱᱩᱜ ᱛᱟᱭᱟ, ᱴᱨᱟᱠᱴᱟᱨ ᱵᱟᱹᱱᱩᱜ ᱛᱟᱭᱟ, ᱩᱱᱤ ᱡᱩᱫᱤ ᱢᱤᱫᱴᱟᱝ ᱠᱷᱮᱛ ᱛᱮ ᱪᱚᱭᱮᱥ ᱠᱟᱜ ᱫᱟᱜ ᱯᱮᱨᱮᱡ ᱠᱚᱜ ᱛᱟᱭᱟ, ᱟᱨ ᱚᱸᱰᱮ ᱡᱩᱫᱤ ᱡᱩᱣᱟᱹᱱ ᱵᱟᱹᱵᱩ ᱛᱟᱠᱚ ᱚᱱᱟ ᱪᱷᱟᱯᱨᱤ ᱚᱨᱠᱮᱥᱴᱟᱨ ᱨᱮ ᱤᱫᱤ ᱠᱚᱣᱟ, ᱛᱟᱦᱞᱮ ᱚᱱᱟ ᱠᱷᱮᱛ ᱫᱚᱠᱚ ᱞᱚᱥᱚᱫ ᱜᱚᱫ ᱠᱟᱛᱟᱭᱟ᱾ ᱱᱚᱜᱼᱚ ᱱᱚᱝᱠᱟ ᱪᱟᱞᱟᱜ ᱠᱟᱱᱟ ᱵᱮᱦᱟᱞᱤᱯᱚᱱᱟ᱾ ᱢᱟᱱᱮ ᱢᱩᱞ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱥᱚᱢᱟᱡᱽ ᱡᱟᱦᱟᱸᱭ ᱫᱚᱦᱚᱭᱟ, ᱟᱹᱫᱤᱵᱟᱹᱥᱤ ᱥᱚᱢᱟᱡᱽ ᱡᱟᱦᱟᱸᱭ ᱫᱚᱦᱚᱭᱟ, ᱱᱩᱠᱩ ᱡᱩᱣᱟᱹᱱ ᱠᱚ, ᱡᱩᱣᱟᱹᱱ ᱫᱚ ᱡᱚᱛᱚ ᱠᱤᱪᱷᱩ ᱠᱚ ᱫᱟᱲᱮᱭᱟᱜᱼᱟ ᱠᱚ᱾ ᱱᱩᱠᱩ ᱵᱚᱛᱚᱨ ᱦᱚᱸ ᱵᱟᱠᱚ ᱵᱚᱛᱚᱨᱟ, ᱪᱮᱫ ᱠᱷᱟᱱ ᱪᱮᱫ ᱜᱮ ᱵᱟᱠᱚ ᱪᱤᱠᱟᱹᱜᱼᱟ᱾ ᱱᱩᱠᱩ ᱱᱩᱠᱩ ᱜᱮ ᱟᱵᱚ ᱴᱷᱤᱠ ᱡᱟᱭᱜᱟ ᱨᱮ ᱵᱟᱵᱚᱱ ᱜᱟᱭᱤᱰ ᱫᱟᱲᱮ ᱟᱠᱟᱫ ᱠᱚᱣᱟ᱾ ᱢᱩᱥᱞᱟᱹ ᱥᱚᱢᱟᱡᱽ ᱠᱚ, ᱩᱱᱠᱩ ᱫᱚ ᱦᱟᱱᱮ ᱢᱚᱥᱡᱤᱫ ᱨᱮᱠᱚ ᱜᱟᱭᱤᱰ ᱮᱫ ᱠᱚᱣᱟ, ᱩᱱᱠᱩ ᱫᱚ ᱥᱮᱛᱟᱜ ᱟᱹᱭᱩᱵ ᱠᱚ ᱟᱡᱟᱱ ᱮᱫᱟ ᱠᱚ᱾ ᱠᱷᱨᱤᱥᱴᱟᱱ ᱥᱚᱢᱟᱡᱽ ᱦᱚᱸᱠᱚ ᱜᱟᱭᱤᱰ ᱮᱫ ᱠᱚᱣᱟ᱾ ᱥᱟᱱᱛᱟᱲ ᱥᱚᱢᱟᱡᱽ ᱫᱚ ᱟᱵᱚ ᱫᱚ ᱜᱳᱞ ᱟᱹᱞᱩ ᱞᱮᱠᱟ ᱵᱚᱱ ᱦᱩᱭ ᱠᱟᱱᱟ᱾ ᱟᱵᱚ ᱫᱚᱠᱚ ᱵᱮᱵᱚᱦᱟᱨᱮᱫ ᱵᱚᱱᱟ ᱪᱷᱟᱹᱛᱤᱠ ᱡᱟᱹᱛᱤ ᱠᱚ ᱠᱤᱝᱵᱟ ᱮᱴᱟᱜ ᱫᱷᱚᱨᱚᱢ ᱨᱮ᱾ ᱢᱩᱥᱞᱟᱹ ᱥᱮᱫ ᱦᱚᱸᱵᱚᱱ ᱤᱫᱤᱜ ᱠᱟᱱᱟ ᱵᱚᱱ, ᱢᱩᱥᱞᱟᱹ ᱫᱷᱚᱨᱚᱢ ᱨᱮᱱ ᱡᱟᱦᱟᱸᱭ ᱠᱚ, ᱩᱱᱠᱩ ᱨᱮᱱ ᱤᱢᱟᱢ ᱠᱚᱠᱚ ᱢᱮᱱᱮᱫ ᱠᱷᱟᱱ ᱫᱚ ᱫᱚᱢᱮ ᱥᱟᱱᱛᱟᱲ ᱠᱚ ᱢᱩᱥᱞᱟᱹᱜ ᱠᱟᱱᱟ᱾ ᱚᱱᱟ ᱵᱷᱤᱰᱤᱭᱳ ᱟᱵᱚ ᱫᱚ ᱥᱳᱥᱟᱞ ᱢᱤᱰᱤᱭᱟ ᱨᱮᱦᱚᱸ ᱵᱚᱱ ᱧᱮᱞᱮᱫ ᱠᱚᱣᱟ, ᱢᱩᱥᱞᱟᱹ ᱱᱤᱭᱮ ᱠᱚ ᱥᱮᱨᱮᱧ ᱮᱫᱟ᱾ ᱫᱚᱢᱮ ᱠᱚ ᱥᱟᱱᱛᱟᱲ ᱠᱚ ᱠᱷᱨᱤᱥᱴᱟᱱ ᱟᱠᱟᱱ ᱛᱟᱵᱚᱱᱟ, ᱫᱚᱢᱮ ᱠᱷᱟᱱ ᱫᱚᱢᱮ ᱜᱮ᱾ ᱟᱨ ᱦᱤᱱᱫᱩ ᱢᱟᱵᱚᱱ ᱚᱞᱮᱫ ᱜᱮ᱾ ᱛᱟᱦᱞᱮ ᱱᱚᱜᱼᱚᱭ ᱡᱮ ᱜᱳᱞ ᱟᱹᱞᱩ, ᱟᱵᱚ ᱥᱟᱱᱛᱟᱲ, ᱟᱵᱚ ᱟᱹᱫᱤᱵᱟᱹᱥᱤ ᱜᱳᱞ ᱟᱹᱞᱩ ᱞᱮᱠᱟ ᱡᱟᱦᱟᱸ ᱥᱮᱫ ᱜᱮᱠᱚ ᱥᱚᱴᱮᱫ ᱵᱚᱱᱟ, ᱚᱱᱛᱮ ᱜᱮᱵᱚᱱ ᱥᱚᱴ ᱪᱟᱞᱟᱜ ᱠᱟᱱᱟ ᱟᱨ ᱜᱩᱲᱜᱩᱲ ᱜᱩᱲᱜᱩᱲ ᱵᱚᱱ ᱟᱹᱛᱩ ᱪᱟᱞᱟᱜ ᱠᱟᱱᱟ᱾ ᱱᱚᱣᱟ ᱫᱚ ᱟᱫᱚ ᱵᱟᱝ ᱦᱩᱭᱩᱜᱼᱟ ᱱᱟᱦᱟᱜ ᱡᱩᱜᱽ ᱨᱮ᱾ ᱫᱮᱱ ᱢᱟᱱᱮ ᱩᱪᱪᱚ ᱥᱤᱠᱠᱷᱟ, ᱥᱤᱠᱠᱷᱤᱛᱚ ᱠᱚᱣᱟ ᱵᱚᱱ ᱟᱵᱚᱨᱮᱱ ᱡᱩᱣᱟᱹᱱ ᱠᱚ᱾ ᱟᱵᱚ ᱵᱟᱨ ᱥᱮᱫ ᱛᱮᱵᱚᱱ ᱥᱤᱠᱠᱷᱤᱛᱚ ᱞᱮᱠᱚ ᱠᱷᱟᱱ ᱜᱮ ᱤᱧ ᱫᱩᱧ ᱢᱮᱱᱟ ᱴᱷᱤᱠᱚᱜᱼᱟ᱾ ᱛᱟᱦᱞᱮ ᱢᱤᱫᱴᱟᱝ ᱫᱚ ᱥᱟᱢᱟᱡᱤᱠ ᱥᱤᱠᱠᱷᱟ ᱦᱩᱭᱩᱜ ᱠᱟᱱᱟ, ᱡᱟᱦᱟᱸ ᱫᱚ ᱟᱨ ᱢᱤᱫᱴᱟᱝ ᱫᱚ ᱦᱩᱭᱩᱜ ᱠᱟᱱᱟ ᱯᱮᱥᱟᱢᱩᱞᱚᱠ ᱥᱮ ᱵᱨᱤᱛᱛᱤᱢᱩᱞᱚᱠ, ᱡᱟᱦᱟᱸ ᱫᱚ ᱯᱩᱛᱷᱤᱜᱚᱛᱚ ᱥᱤᱠᱠᱷᱟ᱾ ᱵᱟᱱᱟᱨ ᱛᱮ, ᱛᱟᱦᱞᱮ ᱵᱟᱱᱟᱨ ᱛᱮ ᱠᱚ ᱥᱤᱠᱠᱷᱟ ᱞᱮᱱᱠᱷᱟᱱ ᱜᱮ ᱮᱴᱟᱜ ᱫᱷᱚᱨᱚᱢ ᱤᱫᱤ ᱠᱟᱛᱮ ᱦᱚᱸᱠᱚ ᱵᱩᱡᱽ ᱛᱟᱵᱚᱱᱟ, ᱟᱨ ᱟᱵᱚ ᱥᱟᱱᱛᱟᱲ ᱥᱚᱢᱟᱡᱽ ᱤᱫᱤ ᱠᱟᱛᱮ, ᱟᱹᱫᱤᱵᱟᱹᱥᱤ ᱥᱚᱢᱟᱡᱽ ᱤᱫᱤ ᱠᱟᱛᱮ ᱦᱚᱸᱠᱚ ᱵᱩᱡᱟ, ᱟᱵᱚᱣᱟᱜ ᱥᱚᱝᱵᱤᱫᱷᱟᱱ ᱯᱟᱲᱦᱟᱣ ᱠᱟᱛᱮ ᱠᱚ ᱵᱩᱡᱽ ᱛᱟᱵᱚᱱᱟ, ᱟᱵᱚ ᱯᱚᱧᱪᱚᱢ ᱛᱚᱯᱥᱤᱞ ᱠᱚ ᱵᱩᱡᱟ, ᱟᱵᱚ ᱚᱥᱴᱚᱢ ᱛᱚᱯᱥᱤᱞ ᱵᱷᱟᱥᱟ ᱦᱚᱸᱠᱚ ᱵᱩᱡᱟ, ᱟᱨ ᱥᱟᱱᱟᱢᱟᱜ ᱠᱚ ᱵᱩᱡᱽ ᱛᱟᱵᱚᱱᱟ᱾ ᱛᱮᱦᱮᱧᱟᱜ ᱦᱩᱞ ᱢᱟᱦᱟ ᱨᱮ ᱫᱮᱱ ᱟᱵᱚᱱ ᱠᱤᱨᱭᱟᱹ ᱵᱚᱱ ᱟᱛᱟᱝ ᱢᱟ᱾ ᱡᱟᱦᱟᱸᱭ ᱱᱚᱜᱼᱚᱭ ᱯᱷᱮᱠ ST ᱛᱮᱠᱚ ᱤᱭᱟᱹ ᱟᱠᱟᱱᱟ, ᱡᱩᱣᱟᱹᱱ ᱠᱚᱵᱚᱱ ᱵᱟᱲᱟᱭ ᱦᱚᱪᱚ ᱠᱚᱣᱟ ᱡᱮ ᱟᱯᱮ ᱫᱚ ᱡᱩᱣᱟᱹᱱ ᱠᱚᱫᱚ ᱠᱳᱱᱳ ᱥᱠᱩᱞ ᱠᱚᱞᱮᱡᱽ ᱨᱮ ᱪᱟᱱᱥ ᱵᱟᱯᱮ ᱧᱟᱢᱟ᱾ ᱫᱤᱠᱩ ᱯᱩᱥᱤ ᱜᱮ ᱡᱟᱦᱟᱸᱭ ᱫᱚ ᱡᱚᱛᱚ ᱠᱚ ᱱᱩᱠᱩ ᱠᱚ ᱥᱟᱱᱛᱟᱲᱚᱜ ᱠᱟᱱᱟ ᱠᱚ, ᱟᱹᱫᱤᱵᱟᱹᱥᱤ ᱠᱟᱱᱟ ᱠᱚ᱾ ᱡᱟᱦᱟᱸᱭ ᱪᱷᱟᱹᱛᱤᱠ ᱡᱟᱹᱛᱤ ᱫᱤᱠᱩ ᱯᱩᱥᱤ ᱟᱵᱚ ᱥᱟᱱᱛᱟᱲ ᱠᱚ ᱟᱹᱫᱤᱵᱟᱹᱥᱤ ᱠᱚ ᱪᱷᱤ ᱛᱷᱩ ᱟᱵᱚᱱᱟ᱾ ᱟᱵᱚ ᱫᱚ ᱩᱪᱪᱷᱩᱛ ᱡᱟᱹᱛ, ᱱᱤᱛᱚᱜ ᱪᱟᱹᱠᱨᱤ ᱞᱳᱵᱷ ᱛᱮ ᱰᱟᱠᱟᱛ ᱡᱟᱹᱛ ᱫᱚ ᱱᱤᱛ ᱠᱚ ᱥᱟᱱᱛᱟᱲᱚᱜ ᱠᱟᱱᱟ ᱠᱚ, ᱟᱹᱫᱤᱵᱟᱹᱥᱤ ᱠᱟᱱᱟ ᱠᱚ, ST ᱤᱫᱤ ᱠᱟᱱᱟ ᱠᱚ᱾ ᱱᱩᱠᱩ ᱦᱟᱱᱮ ᱪᱟᱹᱠᱨᱤ ᱵᱟᱹᱠᱨᱤ ᱠᱳᱴᱟ ᱠᱷᱚᱱ ᱠᱚ ᱨᱮᱡ ᱦᱚᱪᱚᱭᱮᱫ ᱵᱚᱱᱟ᱾ ᱪᱮᱫ ᱚᱞᱚᱜ ᱯᱟᱲᱦᱟᱜ ᱨᱮ, ᱵᱤᱥᱥᱚᱵᱤᱫᱽᱫᱟᱞᱚᱭ ᱨᱮ, ᱠᱚᱞᱮᱡᱽ ᱨᱮ, ᱰᱟᱠᱛᱟᱨ ᱤᱧᱡᱤᱱᱤᱭᱟᱨ ᱨᱮ, ᱡᱚᱛᱚ ᱨᱮ ᱱᱚᱣᱟ ᱨᱮ ᱫᱮᱱ ᱡᱩᱣᱟᱹᱱ ᱠᱚ ᱟᱵᱚ ᱞᱟᱹᱲᱦᱟᱹᱭ ᱨᱮᱵᱚᱱ ᱟᱹᱜᱩ ᱠᱚᱢᱟ᱾ ᱱᱚᱜᱼᱚ ᱱᱚᱣᱟ ᱨᱮᱵᱚᱱ ᱟᱹᱜᱩ ᱞᱮᱠᱚ ᱠᱷᱟᱱ ᱜᱮ, ᱟᱵᱚ ᱥᱚᱢᱟᱡᱽ ᱥᱚᱪᱮᱛᱚᱱ ᱞᱮᱠᱚ ᱠᱷᱟᱱ ᱜᱮᱵᱚᱱ, ᱛᱚᱵᱮ ᱟᱹᱱᱤᱡ ᱟᱵᱚᱣᱟᱜ ᱥᱟᱱᱛᱟᱲ ᱥᱚᱢᱟᱡᱽ, ᱟᱵᱚᱣᱟᱜ ᱫᱤᱥᱚᱢ, ᱟᱵᱚᱣᱟᱜ ᱟᱹᱫᱤᱵᱟᱹᱥᱤ ᱥᱮ ᱟᱵᱚ ᱥᱟᱱᱛᱟᱲ ᱫᱤᱥᱚᱢ, ᱟᱵᱚᱣᱟᱜ ᱫᱤᱥᱚᱢ ᱨᱮ ᱟᱵᱚ ᱵᱚᱱ ᱨᱟᱡᱟ᱾ ᱱᱚᱣᱟ ᱫᱚ ᱥᱚᱢᱵᱷᱚᱵ ᱦᱩᱭᱩᱜᱼᱟ᱾ ᱟᱨ ᱵᱟᱝᱠᱷᱟᱱ ᱤᱧ ᱡᱟᱦᱟᱸ ᱞᱮᱠᱟ ᱠᱟᱛᱮᱧ ᱧᱮᱞ ᱮᱫᱟ, ᱤᱧᱟᱹᱜ ᱚᱵᱷᱤᱜᱽᱜᱚᱛᱟ ᱠᱟᱛᱷᱟᱭ ᱞᱟᱹᱭᱟ ᱡᱮ ᱟᱵᱚᱨᱮᱱ ᱱᱟᱭᱠᱮ ᱵᱟᱵᱟ ᱡᱟᱦᱟᱸ ᱛᱤᱱᱟᱹᱜ ᱜᱮ ᱵᱚᱸᱜᱟ ᱦᱚᱪᱚ ᱥᱮ ᱟᱵᱚ ᱥᱟᱱᱛᱟᱲ ᱟᱛᱳ ᱨᱮ ᱟᱵᱚ ᱟᱹᱨᱤᱪᱟᱹᱞᱤ ᱵᱟᱵᱚᱱ ᱫᱚᱦᱚ ᱫᱟᱲᱮᱭᱟᱜᱼᱟ, ᱟᱵᱚᱨᱮᱱ ᱵᱚᱸᱜᱟ ᱵᱩᱨᱩ ᱦᱚᱸ ᱦᱚᱭᱛᱳ ᱵᱟᱠᱚ ᱛᱟᱦᱮᱱ ᱫᱟᱲᱮ ᱛᱟᱵᱚᱱᱟ᱾ ᱱᱟᱭᱠᱮ ᱵᱟᱵᱟ, ᱢᱟᱯᱟᱡᱤ ᱵᱟᱵᱟ ᱠᱚ ᱡᱟᱦᱟᱸ ᱛᱤᱱᱟᱹᱜ ᱜᱮ ᱟᱛᱳ ᱠᱚᱨᱮ ᱠᱚ ᱵᱤᱪᱟᱹᱨ ᱢᱟ, ᱱᱩᱠᱩ ᱫᱚᱠᱚ ᱠᱚᱱᱴᱷᱟᱥᱟᱣ ᱟᱠᱟᱱᱟ ᱡᱩᱣᱟᱹᱱ ᱵᱟᱹᱵᱩ ᱛᱟᱠᱚ ᱴᱷᱮᱱ᱾ ᱡᱩᱣᱟᱹᱱ ᱵᱟᱹᱵᱩᱣᱟᱜ ᱠᱟᱛᱷᱟ ᱜᱮ ᱪᱮᱛᱟᱱᱚᱜ ᱠᱟᱱᱟ, ᱟᱵᱚᱨᱮᱱ ᱢᱟᱯᱟᱡᱤ ᱠᱚᱣᱟᱜ ᱠᱟᱛᱷᱟ ᱫᱚ ᱞᱟᱛᱟᱨᱚᱜ ᱠᱟᱱᱟ᱾ ᱵᱟᱝ ᱥᱚᱢᱵᱷᱚᱵᱚᱜᱼᱟ᱾ ᱡᱚᱛᱚ ᱠᱚᱛᱮ ᱫᱮᱱ ᱟᱵᱚ ᱫᱚ ᱡᱩᱣᱟᱹᱱ ᱵᱟᱹᱵᱩ ᱠᱚ ᱱᱩᱠᱩ ᱵᱚᱱ ᱥᱚᱪᱮᱛᱚᱱ ᱠᱚᱣᱟ ᱡᱚᱛᱚ ᱞᱮᱠᱟᱛᱮ, ᱚᱞᱚᱜ ᱯᱟᱲᱦᱟᱣ ᱞᱮᱠᱟᱛᱮ, ᱞᱟᱭᱼᱞᱟᱠᱪᱟᱨ ᱞᱮᱠᱟᱛᱮ, ᱫᱷᱚᱨᱚᱢ ᱠᱚᱨᱚᱢ ᱞᱮᱠᱟᱛᱮ, ᱦᱟᱥᱟ ᱵᱷᱤᱴᱟᱹ ᱞᱮᱠᱟᱛᱮ, ᱡᱚᱞ ᱡᱚᱝᱜᱚᱞ ᱡᱚᱢᱤᱱ ᱞᱮᱠᱟᱛᱮ ᱡᱩᱣᱟᱹᱱ ᱠᱚ ᱟᱵᱚ ᱵᱚᱱ ᱢᱮᱛᱟ ᱠᱚᱣᱟ᱾ ᱡᱟᱦᱟᱸᱭ ᱡᱩᱣᱟᱹᱱ ᱵᱟᱹᱵᱩ ᱱᱚᱣᱟ ᱠᱚ ᱵᱟᱲᱟᱭ ᱥᱮ ᱵᱟᱠᱚ ᱵᱟᱲᱟᱭᱟ ᱡᱮ ᱚᱡᱳᱫᱤᱭᱟᱹ ᱵᱩᱨᱩ ᱥᱮᱸᱫᱽᱨᱟ ᱵᱟᱭ ᱪᱟᱞᱟᱣ ᱞᱮᱱᱠᱷᱟᱱ ᱫᱚ ᱩᱱᱤ ᱫᱚ ᱮᱸᱜᱟᱛᱟᱜ ᱠᱩᱠᱷᱤ ᱨᱮᱜᱮᱭ ᱛᱟᱦᱮᱱᱟ, ᱡᱩᱣᱟᱹᱱ ᱠᱚᱵᱚᱱ ᱠᱩᱞᱤ ᱠᱚᱢᱟ ᱥᱮ, ᱱᱚᱣᱟ ᱦᱚᱭᱛᱳ ᱵᱟᱭ ᱵᱟᱲᱟᱭᱟ᱾ ᱡᱩᱣᱟᱹᱱ ᱠᱩᱲᱤ ᱜᱤᱫᱽᱨᱟᱹ ᱦᱚᱸ ᱦᱚᱭᱛᱳ ᱵᱟᱠᱚ ᱵᱟᱲᱟᱭᱟ ᱡᱮ ᱪᱟᱠᱚᱞᱛᱟᱹᱲᱤ ᱪᱷᱟᱛᱟ ᱤᱧ ᱡᱩᱫᱤ ᱵᱟᱹᱧ ᱪᱟᱞᱟᱜᱼᱟ, ᱤᱧ ᱦᱚᱸ ᱠᱩᱠᱷᱤ ᱨᱮᱜᱮᱧ ᱛᱟᱦᱮᱱᱟ᱾ ᱟᱵᱚ ᱡᱩᱣᱟᱹᱱ ᱠᱩᱲᱤ ᱜᱤᱫᱽᱨᱟᱹ ᱦᱚᱸ ᱱᱚᱣᱟ ᱵᱩᱡᱷᱟᱹᱣ ᱦᱚᱪᱚ ᱠᱚ ᱦᱩᱭᱩᱜ ᱛᱟᱵᱚᱱᱟ᱾ ᱱᱤᱛᱚᱜ ᱚᱡᱳᱫᱤᱭᱟᱹ ᱵᱩᱨᱩ ᱞᱤᱞᱟᱹᱢᱚᱜ ᱠᱟᱱ ᱛᱟᱵᱚᱱᱟ, ᱴᱷᱩᱲᱜᱟᱹ ᱯᱨᱚᱠᱚᱞᱯᱚ ᱵᱟᱸᱫᱚ ᱱᱟᱞᱤ ᱱᱚᱜᱼᱚᱭ ᱠᱚ ᱵᱟᱸᱫ ᱮᱫᱟ ᱠᱚ, ᱫᱟᱨᱦᱟᱭ ᱮᱫᱟ ᱠᱚ, ᱚᱱᱟ ᱞᱟᱠᱷ ᱞᱟᱠᱷ ᱫᱟᱨᱮ ᱠᱚ ᱢᱟᱜ ᱮᱫᱟ ᱠᱚ᱾ ᱥᱚᱨᱠᱟᱨ ᱥᱮᱸᱫᱽᱨᱟ ᱠᱟᱨᱠᱟᱭ ᱵᱚᱱᱫᱚᱭᱮᱫᱟ᱾ ᱥᱮᱸᱫᱽᱨᱟ ᱠᱟᱨᱠᱟ ᱵᱚᱱᱫᱚ ᱢᱟᱱᱮ ᱟᱵᱚ ᱫᱚ ᱵᱤᱨ ᱵᱩᱨᱩ ᱠᱷᱚᱱ ᱵᱚᱱ ᱵᱚᱱᱫᱚᱜᱼᱟ᱾ ᱡᱟᱦᱟᱸᱭ ᱥᱟᱱᱛᱟᱲ ᱠᱚ ᱟᱹᱫᱤᱵᱟᱹᱥᱤ ᱠᱚ ᱵᱤᱨ ᱵᱩᱨᱩ ᱠᱚ ᱫᱚᱦᱚ ᱟᱠᱟᱫᱟ, ᱥᱟᱱᱛᱟᱲ ᱟᱹᱫᱤᱵᱟᱹᱥᱤ ᱢᱟᱱᱮ ᱵᱤᱨ ᱵᱩᱨᱩ ᱛᱟᱦᱮᱱᱟ, ᱥᱟᱱᱛᱟᱲ ᱟᱹᱫᱤᱵᱟᱹᱥᱤ ᱵᱤᱨ ᱵᱩᱨᱩ ᱡᱩᱫᱤ ᱵᱟᱠᱚ ᱫᱚᱦᱚᱭᱟ, ᱵᱤᱨ ᱵᱩᱨᱩ ᱨᱮᱭᱟᱜ ᱦᱚᱠ ᱵᱟᱠᱚ ᱧᱟᱢᱟ, ᱛᱟᱦᱞᱮ ᱱᱚᱣᱟ ᱵᱤᱥᱥᱚ ᱜᱮ ᱩᱥᱱᱟᱭᱚᱱ ᱛᱮ ᱯᱮᱨᱮᱡᱚᱜᱼᱟ, ᱡᱟᱦᱟᱸ ᱫᱚ ᱟᱵᱚ ᱫᱚ 45 ᱰᱤᱜᱽᱨᱤ ᱛᱟᱯᱢᱟᱛᱨᱟ ᱵᱚᱱ ᱧᱮᱞ ᱮᱫᱟ, ᱚᱱᱟ ᱫᱚ 50 ᱰᱤᱜᱽᱨᱤ ᱛᱟᱯᱢᱟᱛᱨᱟ ᱪᱟᱞᱟᱜᱼᱟ ᱟᱨ ᱟᱹᱰᱤ ᱩᱥᱟᱹᱨᱟ ᱵᱤᱥᱥᱚ ᱫᱷᱚᱝᱥᱚᱜᱼᱟ᱾ ᱟᱹᱫᱤᱵᱟᱹᱥᱤ ᱠᱚ ᱡᱟᱦᱟᱸ ᱴᱷᱮᱡ ᱢᱮᱱᱟᱜᱼᱟ, ᱚᱸᱰᱮ ᱜᱮ ᱵᱚᱱ ᱡᱚᱝᱜᱚᱞ ᱵᱤᱨ ᱵᱩᱨᱩ ᱢᱮᱱᱟᱜᱼᱟ᱾ ᱟᱵᱚ ᱫᱚ ᱡᱚᱞ ᱡᱚᱝᱜᱚᱞ ᱡᱚᱢᱤᱱ ᱞᱟᱹᱜᱤᱫ ᱟᱵᱚ ᱵᱚᱱ ᱞᱟᱹᱲᱦᱟᱹᱭᱟᱵᱚᱱ᱾ ᱟᱵᱚ ᱵᱤᱨᱵᱷᱩᱢ ᱨᱮᱱ ᱫᱮᱣᱪᱟ ᱯᱟᱪᱟᱢᱤ ᱨᱮᱱ ᱡᱟᱦᱟᱸ ᱠᱚᱭᱞᱟ ᱠᱷᱚᱱᱤ, ᱚᱸᱰᱮ ᱠᱚ ᱱᱤᱨᱡᱟᱛᱤᱛᱚᱜ ᱠᱟᱱᱟ, ᱩᱱᱠᱩ ᱥᱩᱨᱚᱠᱠᱷᱟ ᱵᱟᱠᱚ ᱮᱢᱟ ᱠᱚ ᱠᱟᱱᱟ, ᱪᱟᱹᱠᱨᱤ ᱵᱟᱹᱠᱨᱤ ᱵᱟᱠᱚ ᱮᱢᱟ ᱠᱚ ᱠᱟᱱᱟ᱾ ᱟᱵᱟᱨ ᱟᱠᱚᱣᱟᱜ ᱡᱟᱭᱜᱟ ᱵᱟᱧᱪᱟᱣ ᱞᱟᱹᱜᱤᱫ ᱛᱮ ᱥᱚᱨᱠᱟᱨ ᱯᱨᱚᱴᱮᱠᱥᱚᱱ ᱮᱢ ᱞᱟᱹᱜᱤᱫ ᱛᱮ ᱟᱠᱚ ᱜᱮ ᱥᱤᱠᱩᱨᱤᱴᱤ ᱱᱚᱜᱼᱚ ᱱᱟ ᱪᱟᱹᱠᱨᱤ ᱠᱚ ᱮᱢᱟ ᱠᱚ ᱠᱟᱱᱟ᱾ ᱚᱱᱟ ᱫᱚ ᱠᱚᱢ ᱞᱟᱡᱟᱣ ᱥᱚᱨᱚᱢ ᱨᱮᱭᱟᱜ ᱫᱚ ᱵᱟᱝ ᱠᱟᱱᱟ᱾ ᱮᱴᱟᱜ ᱮᱴᱟᱜ ᱵᱷᱟᱹᱜᱤ ᱪᱟᱹᱠᱨᱤ ᱦᱚᱸ ᱵᱟᱠᱚ ᱮᱢᱟ ᱠᱚ ᱠᱟᱱᱟ᱾ ᱱᱚᱜᱼᱚ ᱱᱟ ᱠᱚ ᱵᱤᱨᱩᱫᱽ ᱨᱮ ᱟᱵᱚ ᱞᱟᱹᱲᱦᱟᱹᱭ ᱦᱩᱭᱩᱜ ᱛᱟᱵᱚᱱᱟ ᱱᱤᱛᱚᱜ᱾ ᱱᱚᱣᱟ ᱜᱮ ᱦᱩᱭᱩᱜ ᱠᱟᱱᱟ ᱦᱩᱞ ᱢᱟᱦᱟ ᱨᱮᱭᱟᱜ ᱡᱚᱥ ᱛᱮ᱾ ᱱᱚᱣᱟ ᱜᱮ ᱦᱩᱭᱩᱜ ᱠᱟᱱᱟ ᱥᱤᱫᱩ ᱠᱟᱹᱱᱩᱣᱟᱜ ᱡᱩᱫᱤ ᱩᱱᱠᱤᱱᱟᱜ ᱟᱛᱢᱟ ᱱᱟᱭᱛᱮ ᱱᱟᱯᱟᱭ ᱛᱮ ᱛᱟᱦᱮᱱᱟ, ᱩᱱ ᱥᱚᱢᱚᱭ ᱵᱤᱨ ᱵᱟᱱᱴᱟ ᱠᱚ ᱡᱟᱦᱟᱸᱭ ᱠᱚ ᱡᱤᱣᱤ ᱠᱚ ᱟᱞᱟᱭ ᱞᱮᱫᱟ, ᱩᱱᱠᱩᱣᱟᱜ ᱟᱛᱢᱟ ᱡᱤᱣᱤ ᱵᱟᱹᱛᱤ ᱡᱩᱫᱤ ᱥᱩᱠ ᱛᱮ ᱥᱟᱢᱟᱨ ᱛᱮ ᱛᱟᱦᱮᱱᱟ, ᱛᱟᱦᱞᱮ ᱫᱮᱱ ᱩᱱᱠᱩᱣᱟᱜ ᱟᱥᱟ ᱟᱠᱟ ᱠᱩᱠᱢᱩ, ᱟᱵᱚᱣᱟᱜ ᱫᱤᱥᱚᱢ, ᱟᱵᱚᱣᱟᱜ ᱨᱟᱡᱽ, ᱱᱚᱣᱟ ᱯᱨᱚᱛᱤᱥᱴᱷᱟ ᱞᱟᱹᱜᱤᱫ ᱛᱮ ᱡᱩᱣᱟᱹᱱ ᱠᱚ ᱫᱮᱱ ᱥᱟᱢᱟᱝ ᱨᱮᱵᱚᱱ ᱟᱹᱜᱩ ᱠᱚᱣᱟ᱾ ᱟᱨ ᱱᱚᱣᱟ 30 ᱡᱩᱱ ᱨᱮᱫᱚ ᱠᱳᱱᱳ ᱯᱷᱩᱴᱵᱚᱞ ᱠᱚ ᱢᱮᱪ ᱠᱚ ᱟᱞᱚ ᱦᱩᱭᱩᱜ ᱢᱟ, ᱠᱮᱵᱚᱞ ᱢᱟᱛᱨᱚ 30 ᱡᱩᱱ ᱦᱩᱞ ᱢᱟᱦᱟ ᱤᱫᱤ ᱠᱟᱛᱮ ᱜᱮ ᱦᱩᱭᱩᱜ ᱢᱟ᱾ ᱛᱮᱦᱮᱧ 30 ᱡᱩᱱ ᱨᱮᱫᱚ ᱠᱳᱱᱳ ᱵᱮᱦᱟᱞᱤ ᱪᱷᱟᱯᱨᱤ ᱚᱨᱠᱮᱥᱴᱟᱨ ᱠᱚ ᱟᱞᱚ ᱦᱩᱭᱩᱜ ᱢᱟ, ᱦᱩᱞ ᱢᱟᱦᱟ ᱤᱫᱤ ᱠᱟᱛᱮᱫ ᱜᱟᱭᱟᱱ ᱠᱚ ᱛᱟᱦᱮᱸ ᱫᱟᱲᱮᱭᱟᱜᱼᱟ, ᱱᱟᱴᱚᱠ ᱠᱚ ᱛᱟᱦᱮᱸ ᱫᱟᱲᱮᱭᱟᱜᱼᱟ, ᱞᱟᱠᱪᱟᱨ ᱮᱱᱮᱡ ᱠᱚ ᱛᱟᱦᱮᱸ ᱫᱟᱲᱮᱭᱟᱜᱼᱟ᱾ ᱟᱨ ᱡᱩᱣᱟᱹᱱ ᱠᱚ ᱱᱚᱣᱟ ᱫᱚ ᱵᱤᱥᱮᱥ ᱠᱚᱨᱮ ᱟᱵᱚ ᱵᱚᱱ ᱚᱝᱥᱚᱜᱨᱚᱦᱚᱱ ᱦᱚᱪᱚ ᱠᱚᱣᱟ᱾ ᱡᱩᱣᱟᱹᱱ ᱠᱚ ᱮᱠᱟᱞ ᱜᱮ ᱱᱚᱰᱮ ᱵᱟᱠᱚ ᱚᱝᱥᱚᱜᱨᱚᱦᱚᱱ ᱮᱫᱟ᱾ ᱚᱱᱟ ᱨᱮᱫᱚ ᱢᱟᱹᱡᱷᱤ ᱵᱟᱵᱟ, ᱢᱟᱯᱟᱡᱷᱤ ᱵᱟᱵᱟ ᱫᱮᱱ ᱫᱟᱭᱤᱛᱛᱚ ᱠᱚ ᱦᱟᱛᱟᱣ ᱢᱟ, ᱟᱨ ᱵᱤᱥᱮᱥ ᱠᱚᱨᱮ ᱟᱵᱚ ᱥᱟᱱᱟᱢ ᱠᱚᱵᱚᱱ ᱦᱟᱛᱟᱣ ᱢᱟ, ᱯᱟᱨᱜᱟᱱᱟ ᱵᱟᱵᱟ ᱠᱚ᱾ ᱛᱚᱵᱮ ᱠᱷᱟᱱ ᱜᱮ ᱤᱧ ᱫᱩᱧ ᱢᱮᱱᱟ ᱟᱵᱚᱣᱟᱜ ᱥᱟᱱᱛᱟᱲ ᱫᱤᱥᱚᱢ ᱨᱮ, ᱥᱤᱧᱚᱛ ᱫᱤᱥᱚᱢ ᱨᱮ ᱟᱵᱚᱣᱟᱜ ᱨᱟᱡᱽ, ᱟᱵᱚᱣᱟᱜ ᱫᱤᱥᱚᱢ, ᱱᱚᱣᱟ ᱠᱩᱠᱢᱩ ᱟᱵᱚ ᱥᱟᱹᱨᱤ ᱛᱟᱵᱚᱱᱟ᱾ ᱢᱟ ᱮᱱᱠᱷᱟᱱ ᱠᱷᱟᱴᱚ ᱟᱨᱚ ᱫᱚᱢᱮ ᱠᱟᱛᱷᱟ ᱛᱚ ᱢᱮᱱ ᱛᱮᱱᱟᱜ ᱢᱮᱱᱟᱜ ᱜᱮ ᱨᱮᱦᱚᱸ, ᱛᱚᱵᱩ ᱦᱚᱭᱛᱚ ᱤᱧᱟᱹᱜ ᱢᱮᱱ ᱛᱮᱱᱟᱜ, ᱤᱧᱟᱹᱜ ᱫᱤᱥᱟᱹ ᱛᱮᱱᱟᱜ ᱡᱟᱦᱟᱸᱧ ᱞᱟᱹᱭ ᱠᱮᱫᱟ, ᱱᱚᱜᱼᱚ ᱱᱚᱣᱟ ᱠᱚ ᱫᱮᱱ ᱩᱭᱦᱟᱹᱨ ᱛᱟᱵᱚᱱ ᱯᱮ ᱥᱟᱱᱟᱢ ᱠᱚᱛᱮ᱾ ᱢᱩᱞ ᱠᱟᱛᱷᱟ ᱫᱚ ᱦᱩᱭᱩᱜ ᱠᱟᱱᱟ ᱚᱞᱚᱜ ᱯᱟᱲᱦᱟᱜ, ᱠᱚᱞᱚᱢ ᱨᱮᱭᱟᱜ ᱠᱷᱚᱪᱟ ᱵᱩᱫᱽᱫᱷᱤ, ᱱᱚᱣᱟ ᱫᱟᱲᱮ ᱟᱨ ᱡᱩᱣᱟᱹᱱ ᱠᱚᱣᱟᱜ ᱡᱩᱢᱤᱫ ᱫᱟᱲᱮ, ᱱᱚᱣᱟ ᱛᱮᱜᱮ ᱟᱵᱚ ᱚᱱᱟ ᱵᱷᱟᱨᱚᱛ ᱫᱤᱥᱚᱢ, ᱥᱤᱧᱚᱛ ᱫᱤᱥᱚᱢ ᱨᱮ ᱟᱵᱚᱣᱟᱜ ᱫᱤᱥᱚᱢ, ᱟᱵᱚᱣᱟᱜ ᱨᱟᱡᱽ, ᱱᱚᱣᱟ ᱠᱩᱠᱢᱩ ᱥᱟᱨᱛᱷᱚᱠᱚᱜ ᱛᱟᱵᱚᱱᱟ᱾ ᱱᱚᱣᱟ ᱨᱮᱭᱟᱜ ᱱᱤᱛᱚᱜ ᱠᱚᱨᱢᱚᱥᱩᱪᱤ ᱵᱚᱱ ᱦᱟᱛᱟᱣ ᱢᱟ, ᱱᱚᱣᱟ ᱟᱵᱚ ᱵᱚᱱ ᱥᱚᱯᱚᱛ ᱢᱟ᱾ ᱱᱚᱣᱟ ᱠᱚ ᱢᱟ, ᱱᱚᱣᱟ ᱠᱚᱜᱮ ᱛᱮᱦᱮᱧᱟᱜ ᱦᱩᱞ ᱢᱟᱦᱟ ᱨᱮ ᱢᱮᱱ ᱛᱮᱱᱟᱜ ᱫᱚ ᱱᱤᱭᱟᱹ ᱜᱮ ᱦᱩᱭᱩᱜ ᱠᱟᱱᱟ᱾ ᱛᱮᱦᱮᱧᱟᱜ ᱦᱩᱞ ᱢᱟᱦᱟ ᱨᱮ ᱵᱤᱥᱮᱥ ᱠᱚᱨᱮ ᱟᱯᱮ ᱱᱚᱜᱼᱚᱭ ᱡᱮ ᱢᱤᱫᱴᱟᱝ ᱢᱟᱨᱟᱝ ᱩᱫᱽᱫᱳᱜᱽ ᱯᱮ ᱦᱟᱛᱟᱣ ᱠᱟᱫᱟ, ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱠᱷᱚᱱ, ᱡᱟᱦᱟᱸ ᱛᱤᱱᱟᱹᱜ ᱟᱵᱚᱨᱮᱱ ᱦᱳᱥᱴᱟᱨ ᱥᱮ ᱟᱨᱚ ᱡᱟᱦᱟᱸ ᱛᱤᱱᱟᱹᱜ ᱯᱮ ᱥᱮᱞᱮᱫ ᱟᱠᱟᱱᱟ, ᱟᱯᱮ ᱥᱟᱱᱟᱢ ᱵᱟᱹᱵᱩ ᱛᱟᱠᱚ ᱥᱮ ᱜᱚᱢᱠᱮ ᱠᱚ, ᱤᱧ ᱯᱟᱦᱴᱟ ᱠᱷᱚᱱ ᱦᱩᱞᱥᱟᱹᱭ ᱡᱚᱦᱟᱨ ᱥᱮ ᱦᱩᱞ ᱟᱥᱤᱨᱵᱟᱫᱽ ᱵᱟᱲᱟᱭ ᱦᱚᱪᱚ ᱠᱟᱛᱮ ᱠᱷᱟᱴᱚ ᱢᱟᱪᱷᱟᱛᱮ ᱢᱮᱱ ᱛᱮᱱᱟᱜ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚ ᱦᱩᱞ ᱡᱚᱦᱟᱨ᱾ ᱢᱟᱱᱚᱛᱟᱱ ᱵᱟᱹᱵᱩᱱᱟᱛᱷ ᱴᱩᱰᱩ ᱜᱚᱢᱠᱮ, ᱟᱵᱚ ᱠᱚ ᱛᱟᱞᱟᱨᱮ ᱟᱹᱰᱤ ᱫᱟᱢᱟᱱᱟᱱ ᱠᱟᱛᱷᱟ, ᱥᱟᱱᱟᱢ ᱞᱮᱠᱟᱱᱟᱜ ᱠᱟᱛᱷᱟ ᱜᱮ ᱢᱮᱱ ᱜᱟᱱᱚᱜᱼᱟ᱾ ᱱᱚᱣᱟ ᱠᱷᱟᱴᱚ ᱢᱟᱪᱷᱟ ᱚᱠᱛᱚ ᱨᱮ ᱡᱩᱫᱤᱭᱳ ᱥᱮᱛᱟᱜ ᱠᱷᱚᱱ ᱜᱮ ᱦᱟᱱᱛᱮ ᱱᱟᱛᱮ ᱱᱮᱣᱛᱟ ᱨᱮ ᱪᱟᱞᱟᱣ ᱞᱮᱱ ᱦᱚᱛᱮᱡ ᱛᱮ ᱟᱭᱟᱜ ᱨᱚᱲ ᱟᱲᱟᱝ ᱱᱟᱥᱮᱱᱟᱜ ᱜᱩᱢᱵᱩᱨᱩᱡ ᱞᱮᱱ ᱛᱟᱭ ᱨᱮᱦᱚᱸ, ᱟᱭᱢᱟ ᱞᱮᱠᱟᱱ ᱠᱟᱛᱷᱟ ᱜᱮ ᱯᱩᱥᱴᱟᱹᱣ ᱯᱩᱥᱴᱟᱹᱣ ᱥᱟᱺᱦᱤᱡ ᱴᱷᱟᱢ ᱴᱷᱟᱢ ᱟᱵᱚ ᱠᱚ ᱛᱟᱞᱟᱨᱮ ᱞᱟᱹᱭ ᱥᱚᱫᱚᱨᱟᱫ ᱵᱚᱱᱟᱭ᱾ ᱥᱟᱹᱨᱤᱜᱮ ᱟᱵᱚ ᱱᱚᱣᱟ ᱥᱤᱧᱚᱛ ᱫᱤᱥᱚᱢ ᱥᱮᱨᱮᱧ ᱨᱮᱵᱚᱱ ᱟᱸᱡᱚᱢ ᱟᱠᱟᱫᱟ, ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱᱟ, ᱠᱷᱚᱡᱽ ᱠᱷᱟᱢᱟᱱ ᱨᱮᱵᱚᱱ ᱠᱷᱚᱡᱽ ᱞᱮᱱᱟ, ᱦᱟᱨᱟᱛᱟ ᱵᱩᱨᱩ ᱨᱮᱵᱚᱱ ᱦᱟᱨᱟ ᱞᱮᱱᱟ, ᱥᱟᱥᱟᱝ ᱵᱮᱰᱟ ᱨᱮᱵᱚᱱ ᱡᱟᱹᱛᱤ ᱯᱟᱹᱨᱤᱥ ᱞᱮᱱᱟ᱾ 12 ᱯᱟᱹᱨᱤᱥᱟᱱ ᱟᱵᱚ ᱥᱟᱱᱛᱟᱲ ᱡᱟᱹᱛᱤ ᱥᱟᱹᱨᱤᱜᱮ ᱱᱚᱣᱟ ᱵᱷᱟᱨᱚᱛ ᱫᱤᱥᱚᱢ ᱨᱮ ᱟᱵᱚ ᱜᱮ ᱯᱳᱭᱞᱳ ᱵᱚᱱ ᱦᱮᱡ ᱞᱮᱱᱟ᱾ ᱥᱤᱥᱤᱞᱤ ᱰᱷᱤᱯ ᱠᱷᱚᱱ ᱦᱤᱦᱤᱲᱤ ᱯᱤᱯᱤᱲᱤ, ᱡᱟᱦᱟᱸ ᱫᱚ ᱵᱷᱩᱢᱚᱫᱽᱫᱷᱚ ᱥᱟᱜᱚᱨ ᱠᱷᱚᱱ, ᱯᱷᱨᱟᱱᱥ, ᱤᱴᱟᱞᱤ, ᱡᱟᱨᱢᱟᱱᱤ, ᱟᱯᱷᱜᱟᱱᱤᱥᱛᱟᱱ, ᱯᱟᱠᱤᱥᱛᱟᱱ ᱠᱷᱚᱱ ᱦᱮᱡ ᱠᱟᱛᱮ ᱱᱚᱣᱟ ᱵᱷᱟᱨᱚᱛ ᱫᱤᱥᱚᱢ ᱨᱮᱭᱟᱜ ᱦᱤᱢᱟᱞᱚᱭ ᱦᱮᱢᱟᱞ ᱵᱩᱨᱩ, ᱚᱱᱟ ᱞᱟᱞᱟᱛᱮ, ᱚᱱᱟ ᱞᱟ ᱦᱚᱨᱛᱮ ᱟᱵᱚ ᱱᱚᱣᱟ ᱵᱷᱟᱨᱚᱛ ᱫᱤᱥᱚᱢ ᱡᱚᱠᱷᱚᱱ ᱟᱹᱫᱤᱢ ᱠᱚᱠᱚ ᱥᱮᱴᱮᱨᱮᱱᱟ, ᱱᱚᱣᱟ ᱫᱤᱥᱚᱢ ᱫᱚ ᱚᱱᱟ ᱞᱟ ᱦᱚᱨᱛᱮ ᱦᱤᱡᱩᱜ ᱡᱚᱠᱷᱚᱱ ᱧᱩᱛ ᱜᱮᱠᱚ ᱧᱮᱞᱮᱫ ᱛᱟᱦᱮᱱᱟ᱾ ᱚᱱᱟ ᱛᱟᱭᱚᱢ ᱥᱤᱧᱚᱛ ᱫᱤᱥᱚᱢ ᱨᱮ ᱡᱚᱠᱷᱚᱱ ᱠᱚ ᱥᱮᱴᱮᱨᱮᱱᱟ, ᱱᱚᱣᱟ ᱫᱚ ᱢᱟᱨᱥᱟᱞ ᱜᱮᱠᱚ ᱧᱮᱞ ᱠᱮᱫᱟ᱾ ᱥᱤᱧ ᱚᱛ ᱚᱱᱟ ᱛᱮᱜᱮ ᱠᱚ ᱧᱩᱛᱩᱢᱟᱫ ᱛᱟᱦᱮᱱᱟ᱾ ᱥᱟᱹᱨᱤᱜᱮ ᱱᱚᱣᱟ ᱥᱤᱧᱚᱛ ᱫᱤᱥᱚᱢ ᱨᱮ ᱦᱮᱡ ᱠᱟᱛᱮ ᱟᱸᱡᱚᱢ ᱟᱠᱟᱫᱟ ᱵᱚᱱ, ᱛᱮᱭᱟᱨ ᱞᱮᱫᱟ ᱠᱚ ᱪᱟᱹᱭ ᱪᱟᱢᱯᱟ ᱜᱟᱲ ᱫᱚ ᱞᱤᱞᱤ ᱵᱤᱪᱷᱤ ᱵᱟᱫᱚᱞᱤ ᱠᱚᱭᱰᱟ ᱞᱤᱠᱷᱚᱱ ᱜᱚᱲᱦᱚᱱ᱾ ᱟᱨ ᱵᱚᱱ ᱟᱸᱡᱚᱢ ᱟᱠᱟᱫᱟ ᱥᱮᱨᱮᱧ ᱛᱟᱞᱟᱨᱮ, ᱢᱩᱨᱢᱩ ᱠᱚᱫᱚ ᱵᱟᱵᱟ ᱯᱩᱛᱷᱤ ᱵᱟᱵᱟ ᱠᱚ ᱯᱟᱲᱦᱟᱣᱟ, ᱵᱟᱫᱚᱞᱤ ᱠᱚᱭᱰᱟ ᱜᱟᱲᱛᱮ ᱞᱤᱠᱷᱚᱱ ᱪᱟᱞᱟᱜᱼᱟ᱾ ᱥᱟᱹᱨᱤᱜᱮ ᱱᱩᱱᱟᱹᱜ ᱟᱵᱚᱣᱟᱜ ᱥᱚᱨᱮᱥ ᱱᱟᱯᱟᱭ ᱜᱟᱲ ᱟᱵᱚ ᱠᱚ ᱛᱮᱭᱟᱨ ᱞᱮᱫᱟ, ᱡᱟᱦᱟᱸ ᱫᱚ ᱥᱤᱱᱫᱷᱩ ᱥᱚᱵᱷᱚᱛᱟ, ᱦᱚᱨᱚᱯᱯᱟ ᱥᱚᱵᱷᱚᱛᱟ, ᱢᱚᱦᱮᱱᱡᱳᱫᱚᱲᱚ ᱥᱚᱵᱷᱚᱛᱟ, ᱱᱚᱣᱟ ᱫᱚ ᱟᱵᱚᱣᱟᱜ ᱥᱚᱵᱷᱚᱛᱟ ᱛᱟᱦᱮᱸ ᱠᱟᱱᱟ᱾ ᱛᱟᱦᱞᱮ ᱱᱚᱰᱮ ᱠᱷᱚᱱ ᱟᱵᱚ ᱵᱚᱱ ᱵᱩᱡᱷᱟᱹᱣ ᱧᱟᱢ ᱫᱟᱲᱮᱭᱟᱜ ᱠᱟᱱᱟ, ᱟᱵᱚᱨᱮᱱ ᱦᱟᱯᱲᱟᱢ ᱠᱚ ᱛᱤᱱᱟᱹᱜ ᱟᱹᱠᱤᱞᱟᱱ ᱦᱚᱲ ᱠᱚ ᱛᱟᱦᱮᱸ ᱠᱟᱱᱟ, ᱛᱤᱱᱟᱹᱜ ᱵᱩᱫᱽᱫᱷᱤ ᱫᱤᱥᱟᱹᱣᱟᱱ ᱦᱚᱲ ᱠᱚ ᱛᱟᱦᱮᱸ ᱠᱟᱱᱟ᱾ ᱢᱮᱱᱠᱷᱟᱱ ᱟᱵᱚ ᱱᱟᱦᱟᱜ ᱡᱩᱜᱽ ᱨᱮ, ᱟᱵᱚ ᱱᱟᱦᱟᱜ ᱡᱩᱜᱽ ᱨᱮᱱ, ᱵᱤᱥᱮᱥ ᱠᱟᱛᱮ ᱟᱵᱚ ᱥᱟᱱᱛᱟᱲ ᱱᱟᱦᱟᱜ ᱡᱩᱜᱽ ᱨᱮᱱ ᱠᱚᱲᱟ ᱠᱩᱲᱤ ᱜᱤᱫᱟᱹᱨ ᱠᱚ ᱥᱟᱹᱨᱤᱜᱮ ᱟᱵᱚᱣᱟᱜ ᱩᱱᱟᱹᱜ ᱥᱚᱨᱮᱥ ᱞᱟᱭᱼᱞᱟᱠᱪᱟᱨ ᱛᱮᱦᱮᱧ ᱟᱵᱚ ᱵᱚᱱ ᱟᱫ ᱫᱟ᱾ ᱪᱷᱟᱯᱚᱞ ᱪᱷᱟᱹᱯᱨᱤ ᱰᱤᱡᱮ ᱨᱮ ᱥᱟᱹᱨᱤᱜᱮ ᱟᱹᱰᱤ ᱡᱟᱹᱥᱛᱤ ᱵᱚᱱ ᱵᱮᱥᱛᱚ ᱟᱠᱟᱱᱟ᱾ ᱚᱱᱟᱛᱮ ᱟᱵᱚᱣᱟᱜ ᱞᱟᱭᱼᱞᱟᱠᱪᱟᱨ ᱵᱚᱱ ᱦᱤᱲᱤᱧ ᱮᱫᱟ, ᱥᱮ ᱢᱮᱱ ᱜᱟᱱᱚᱜᱼᱟ ᱟᱵᱚᱣᱟᱜ ᱨᱮᱦᱮᱫ ᱠᱷᱩᱱᱴᱤ ᱟᱵᱚ ᱛᱮᱜᱮ ᱵᱚᱱ ᱢᱟᱜ ᱠᱷᱩᱸᱰᱞᱟᱹᱝ ᱮᱫᱟ᱾ ᱱᱚᱣᱟ ᱠᱟᱛᱷᱟ ᱟᱹᱰᱤ ᱱᱟᱯᱟᱭ ᱛᱮ ᱞᱟᱹᱭᱮᱫ ᱵᱚᱱᱟᱭ᱾ ᱟᱨ ᱦᱮᱸ, ᱟᱨᱡᱚ ᱡᱟᱹᱛᱤ ᱫᱚ ᱩᱱᱠᱩ ᱫᱚ ᱰᱟᱠᱟᱛ ᱡᱟᱹᱛᱤ ᱞᱮᱠᱟᱜᱮ ᱱᱚᱣᱟ ᱫᱤᱥᱚᱢ ᱛᱮᱠᱚ ᱦᱮᱡ ᱞᱮᱱᱟ᱾ ᱵᱟᱝᱢᱟ ᱩᱱᱠᱩ ᱦᱚᱛᱮᱡ ᱛᱮᱜᱮ ᱱᱚᱣᱟ ᱥᱚᱵᱷᱚᱛᱟ ᱠᱚ ᱚᱠᱚᱭ ᱠᱚ ᱱᱟᱜᱟᱢᱤᱭᱟᱹ ᱠᱚᱫᱚ ᱠᱚ ᱞᱟᱹᱭᱫᱟ ᱡᱮ ᱵᱟᱝ, ᱞᱟᱹᱲᱦᱟᱹᱭ ᱛᱟᱯᱟᱢ ᱜᱚᱯᱚᱡ ᱠᱟᱛᱮ ᱜᱮ ᱱᱚᱣᱟ ᱥᱚᱵᱷᱚᱛᱟ ᱠᱚ ᱟᱵᱚ ᱵᱚᱱ ᱵᱟᱹᱜᱤᱭᱮᱫ ᱛᱟᱦᱮᱱᱟ᱾ ᱡᱟᱦᱟᱸ ᱦᱩᱞᱜᱟᱹᱨᱤᱭᱟᱹ ᱠᱚ ᱫᱟᱨᱟᱭ ᱛᱮ ᱟᱵᱚ ᱵᱚᱱ ᱧᱟᱢ ᱞᱮᱫᱟ ᱦᱚᱠ ᱟᱹᱭᱫᱟᱹᱨ, ᱚᱱᱟ ᱦᱚᱸ ᱵᱟᱹᱭ ᱵᱟᱹᱭ ᱛᱮ ᱨᱮᱡ ᱵᱷᱩᱲᱩᱡᱚᱜ ᱠᱟᱱᱟ᱾ ᱯᱚᱧᱪᱚᱢ ᱛᱚᱯᱚᱥᱤᱞ ᱨᱮᱱᱟᱜ ᱡᱟᱦᱟᱸ ᱢᱟᱹᱡᱷᱤ ᱵᱟᱵᱟ ᱜᱮ ᱢᱟᱹᱡᱷᱤᱭᱟᱜ ᱨᱟᱡᱽ, ᱚᱱᱟ ᱢᱟᱛᱚ ᱱᱤᱛᱚᱜ ᱠᱩᱠᱢᱩ ᱠᱟᱛᱷᱟ ᱞᱮᱠᱟ ᱜᱮ ᱛᱮᱭᱟᱨ ᱟᱠᱟᱱᱟ᱾ ᱟᱨ ᱱᱟᱦᱟᱜ ᱟᱵᱚᱣᱟᱜ ᱥᱚᱢᱟᱡᱽ ᱵᱮᱵᱚᱥᱛᱷᱟ ᱨᱮ ᱥᱤᱠᱠᱷᱟ ᱨᱮᱱᱟᱜ ᱚᱵᱚᱥᱛᱷᱟ ᱫᱚ ᱥᱟᱹᱨᱤ ᱜᱮᱵᱚᱱ ᱧᱮᱞ ᱫᱟᱲᱮᱭᱟᱜ ᱠᱟᱱᱟ᱾ ᱚᱞᱚᱜ ᱯᱟᱲᱦᱟᱣ ᱟᱹᱰᱤ ᱠᱚᱢ ᱵᱚᱭᱮᱥ ᱨᱮᱜᱮ ᱵᱚᱱ ᱵᱟᱹᱜᱤᱭᱟᱜ ᱠᱟᱱᱟ ᱟᱨ ᱠᱚᱢ ᱵᱚᱭᱮᱥ ᱨᱮᱜᱮ ᱡᱩᱨᱤ ᱯᱟᱹᱨᱤ ᱥᱤᱠᱲᱤ ᱛᱮᱵᱚᱱ ᱛᱚᱞᱚᱜ ᱠᱟᱱᱟ᱾ ᱟᱨ ᱱᱮᱛᱟᱨᱟᱜ ᱵᱟᱯᱞᱟ ᱨᱮ ᱢᱮᱱ ᱜᱟᱱᱚᱜᱼᱟ, ᱵᱟᱯᱞᱟ ᱠᱟᱹᱢᱤ ᱦᱚᱨᱟ ᱥᱟᱹᱠᱷᱤ ᱥᱚᱵᱷᱟ ᱞᱟᱹᱜᱤᱫ ᱛᱮᱫᱚ ᱢᱟᱹᱡᱷᱤ ᱢᱚᱬᱮ ᱦᱚᱲ ᱥᱟᱢᱟᱝ ᱨᱮ ᱱᱟᱭᱠᱮ ᱵᱟᱵᱟ ᱦᱚᱭᱛᱳ ᱟᱨ ᱡᱚᱜᱽ ᱢᱟᱹᱡᱷᱤ, ᱢᱟᱹᱡᱷᱤ ᱵᱟᱵᱟ ᱥᱮᱴᱮᱨ ᱛᱟᱦᱮᱱᱟ, ᱢᱮᱱᱠᱷᱟᱱ ᱵᱟᱹᱠᱤ ᱠᱚᱢᱟ ᱚᱱᱟ ᱰᱤᱡᱮ ᱪᱷᱟᱯᱚᱞ ᱥᱮᱱ ᱜᱮᱵᱚᱱ ᱢᱟᱛᱟᱣ ᱠᱚᱜ ᱠᱟᱱᱟ᱾ ᱟᱫᱚ ᱚᱱᱟ ᱦᱚᱛᱮᱡ ᱛᱮ ᱵᱟᱯᱞᱟ ᱨᱮᱱᱟᱜ ᱨᱟᱭᱨᱤᱛ ᱟᱹᱨᱤᱪᱟᱹᱞᱤ ᱥᱟᱹᱨᱤᱜᱮ ᱟᱵᱚ ᱠᱚ ᱛᱟᱞᱟᱨᱮ ᱱᱤᱛᱚᱜ ᱵᱟᱝ ᱧᱮᱞᱚᱜ ᱠᱟᱱᱟ᱾ ᱢᱟᱛᱠᱚᱢ ᱵᱩᱴᱟᱹ ᱵᱤᱱᱛᱤ, ᱡᱟᱦᱟᱸ ᱫᱚ ᱡᱟᱹᱱᱤᱡ ᱠᱷᱟᱱ ᱢᱚᱱᱮ ᱚᱱᱛᱚᱨ ᱛᱟᱞᱟᱨᱮ ᱜᱟᱹᱦᱤᱨ ᱥᱟᱺᱦᱤᱡ ᱱᱮᱛᱟᱨ ᱵᱟᱝ ᱜᱟᱵᱟᱣᱚᱜ ᱠᱟᱱᱟ, ᱡᱟᱦᱟᱸ ᱦᱚᱛᱮᱡ ᱛᱮ ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱡᱟᱦᱮᱨ ᱟᱭᱳᱣᱟᱜ ᱛᱷᱩᱢ ᱟᱥᱤᱥ ᱫᱟᱲᱮ ᱦᱚᱸ ᱵᱟᱯᱞᱟ ᱨᱮ ᱵᱟᱝ ᱧᱟᱢᱚᱜ ᱠᱟᱱᱟ, ᱡᱟᱦᱟᱸ ᱦᱚᱛᱮᱡ ᱛᱮ ᱠᱚᱢ ᱩᱢᱮᱨ ᱨᱮ ᱵᱟᱯᱞᱟ ᱠᱟᱛᱮ ᱠᱚᱢ ᱫᱤᱱ ᱨᱮᱜᱮ ᱦᱚᱭᱛᱳ ᱵᱟᱯᱞᱟ ᱨᱮᱱᱟᱜ ᱚᱱᱟ ᱪᱮᱫ ᱜᱩᱨᱩᱛᱛᱚ ᱠᱟᱱᱟ, ᱪᱮᱫ ᱤᱢᱯᱚᱨᱴᱮᱱᱥ ᱠᱟᱱᱟ, ᱱᱚᱣᱟ ᱠᱟᱛᱷᱟ ᱜᱮ ᱵᱟᱝ ᱠᱚ ᱵᱩᱡᱷᱟᱹᱣ ᱧᱟᱢ ᱫᱟᱲᱮᱭᱟᱜ ᱠᱟᱱᱟ, ᱡᱟᱦᱟᱸ ᱫᱚ ᱢᱟᱛᱠᱚᱢ ᱵᱩᱴᱟᱹ ᱵᱤᱱᱛᱤ ᱨᱮ ᱥᱟᱵ ᱨᱟᱠᱟᱵᱚᱜ ᱠᱟᱱ ᱛᱟᱦᱮᱱᱟ᱾ ᱯᱟᱞᱮᱱ ᱚᱱᱟᱛᱮ ᱱᱮᱛᱟᱨᱟᱜ ᱵᱟᱹᱦᱩ ᱡᱟᱶᱟᱭ ᱫᱚ ᱦᱩᱰᱤᱧᱟᱜ ᱩᱢᱮᱨ ᱨᱮᱱᱟᱜ ᱠᱩᱞᱦᱤ ᱫᱷᱩᱲᱤ ᱨᱮᱱᱟᱜ ᱵᱟᱹᱦᱩ ᱡᱟᱶᱟᱭ ᱞᱮᱠᱟ ᱢᱚᱱᱮ ᱠᱟᱜ ᱠᱟᱱᱟ ᱠᱚ, ᱡᱟᱦᱟᱸ ᱦᱚᱛᱮᱡ ᱛᱮ ᱟᱹᱰᱤ ᱜᱟᱱ ᱜᱮ ᱥᱟᱠᱟᱢ ᱚᱲᱮᱡ ᱦᱩᱭᱩᱜ ᱠᱟᱱᱟ᱾ ᱟᱹᱰᱤ ᱟᱭᱢᱟ ᱫᱟᱢᱟᱱᱟᱱ ᱠᱟᱛᱷᱟ ᱠᱚ ᱞᱟᱹᱭ ᱥᱟᱸᱜᱮ ᱠᱮᱫ ᱛᱟᱵᱚᱱᱟ, ᱡᱟᱦᱟᱸ ᱫᱚ ᱤᱧ ᱦᱚᱸ ᱵᱟᱹᱧ ᱞᱟᱹᱭ ᱯᱩᱨᱟᱹᱣ ᱫᱟᱲᱮᱭᱟᱜ ᱠᱟᱱᱟ ᱥᱟᱱᱟᱢ ᱠᱟᱛᱷᱟ ᱫᱚ, ᱥᱟᱱᱟᱢ ᱠᱚᱜᱮ ᱵᱚᱱ ᱟᱸᱡᱚᱢ ᱠᱮᱫ ᱜᱮᱭᱟ᱾ ᱚᱱᱟ ᱦᱚᱛᱮᱡ ᱛᱮ ᱢᱟᱱᱚᱛᱟᱱ ᱢᱟᱨᱟᱝ ᱵᱩᱨᱩ ᱪᱟᱪᱳ ᱟᱥᱨᱚᱢ ᱨᱮᱱ ᱢᱟᱱᱚᱛ ᱜᱚᱢᱠᱮ, ᱡᱟᱦᱟᱸᱭ ᱫᱚ ᱵᱤᱱᱟᱹ ᱠᱟᱹᱣᱰᱤ ᱛᱮ ᱯᱟᱹᱴᱷᱩᱣᱟᱹ ᱠᱚ ᱟᱹᱰᱤ ᱥᱮᱨᱢᱟ ᱠᱷᱚᱱᱮ ᱯᱟᱲᱦᱟᱣ ᱟᱠᱟᱫ ᱠᱚᱣᱟ, ᱚᱱᱟ ᱦᱚᱛᱮᱡ ᱛᱮ ᱱᱩᱭᱟᱜ ᱚᱵᱷᱤᱜᱽᱜᱚᱛᱟ ᱟᱵᱚ ᱥᱚᱢᱟᱡᱽ ᱥᱟᱶᱛᱟ ᱱᱤᱭᱮ ᱛᱮᱫᱚ ᱟᱨᱦᱚᱸ ᱵᱟᱹᱲᱛᱤ ᱜᱮᱛᱟᱭᱟ᱾ ᱜᱟᱨᱡᱮᱱ ᱠᱚ ᱥᱟᱞᱟᱜ ᱦᱚᱸ ᱨᱚᱯᱚᱲ ᱠᱟᱛᱮ ᱦᱚᱭᱛᱳ ᱟᱭᱢᱟ ᱜᱟᱱ ᱚᱵᱷᱤᱜᱽᱜᱚᱛᱟ ᱠᱚ ᱟᱡ ᱮ ᱚᱨᱡᱚᱱ ᱟᱠᱟᱫ ᱛᱟᱵᱚᱱᱟ, ᱡᱟᱦᱟᱸ ᱦᱚᱛᱮᱡ ᱛᱮ ᱟᱵᱚ ᱠᱚ ᱛᱟᱞᱟᱨᱮ ᱛᱮᱦᱮᱧ ᱱᱚᱝᱠᱟᱱ ᱫᱟᱢᱟᱱᱟᱱ ᱠᱟᱛᱷᱟ ᱠᱚᱭ ᱞᱟᱹᱭ ᱥᱚᱫᱚᱨ ᱫᱟᱲᱮᱭᱟᱜ ᱵᱚᱱᱟ᱾ ᱱᱩᱭ ᱢᱟᱱᱟᱱ ᱜᱚᱢᱠᱮ ᱦᱚᱸ ᱟᱨᱚ ᱫᱚᱦᱲᱟ ᱛᱮ ᱟᱭᱢᱟ ᱟᱭᱢᱟ ᱥᱟᱨᱦᱟᱣ ᱥᱟᱶᱛᱮ ᱢᱟᱱᱚᱛ ᱡᱚᱦᱟᱨ ᱮᱢ ᱪᱟᱞ ᱦᱩᱭᱩᱜ ᱠᱟᱱᱟ᱾ ᱱᱤᱭᱟᱹ ᱛᱟᱭᱚᱢ ᱫᱚ ᱢᱤᱫᱴᱟᱝ ᱟᱵᱚ ᱠᱚ ᱛᱟᱞᱟᱨᱮ ᱥᱮᱨᱮᱧ ᱟᱬᱛᱤ ᱞᱟᱹᱜᱤᱫ ᱤᱧ ᱱᱮᱦᱚᱨᱟᱭᱟ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮᱱ ᱢᱩᱬᱩᱫ ᱪᱟᱪᱞᱟᱣᱤᱭᱟᱹ ᱢᱟᱱᱚᱛᱟᱱ ᱰᱚᱠᱴᱚᱨ ᱢᱚᱦᱮᱥᱣᱚᱨ ᱦᱮᱢᱵᱨᱚᱢ ᱜᱚᱢᱠᱮ ᱜᱮ ᱟᱭᱟᱜ ᱛᱮᱦᱮᱧᱟᱜ ᱫᱤᱱ ᱨᱮ ᱟᱵᱚ ᱠᱚ ᱛᱟᱞᱟᱨᱮ ᱢᱤᱫᱴᱟᱝ ᱥᱮᱨᱮᱧ ᱟᱬᱛᱤ ᱠᱟᱛᱮ ᱮ ᱟᱸᱡᱚᱢ ᱟᱵᱚᱱ᱾ ᱯᱳᱭᱞᱳ ᱛᱮᱜᱮ ᱛᱮᱦᱮᱧ 30 ᱡᱩᱱ ᱱᱚᱣᱟ ᱦᱩᱞ ᱢᱟᱦᱟ ᱵᱟᱠᱷᱨᱟᱛᱮ ᱥᱮᱨᱮᱧ ᱟᱸᱡᱚᱢ ᱥᱮ ᱥᱮᱨᱮᱧ ᱟᱯᱮ ᱠᱚ ᱟᱬᱛᱤ ᱢᱟᱲᱟᱝ ᱨᱮ ᱟᱵᱚᱨᱮᱱ ᱡᱟᱦᱟᱸᱭ ᱵᱤᱨ ᱵᱟᱱᱴᱟ ᱥᱮ ᱦᱩᱞᱜᱟᱹᱨᱤᱭᱟᱹ ᱠᱚ, ᱡᱟᱦᱟᱸᱭ ᱫᱚ ᱟᱠᱚᱣᱟᱜ ᱡᱤᱣᱤ ᱠᱚ ᱟᱞᱟᱭ ᱞᱮᱫ, ᱩᱱᱠᱩᱣᱟᱜ ᱡᱟᱸᱜᱟ ᱯᱚᱨᱟᱭᱱᱤ ᱨᱮ ᱤᱧᱟᱹᱜ ᱦᱚᱴᱚᱜ ᱰᱚᱵᱚᱜ ᱜᱚᱰ ᱡᱚᱦᱟᱨ᱾ ᱤᱱᱟᱹ ᱛᱟᱭᱚᱢ ᱤᱧ ᱠᱷᱚᱱ ᱢᱟᱨᱟᱝ ᱠᱚᱫᱚ ᱤᱧᱟᱹᱜ ᱦᱩᱞᱥᱟᱹᱭ ᱡᱚᱦᱟᱨ, ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱪᱟᱞ ᱠᱟᱛᱮᱫ ᱢᱤᱫᱴᱟᱝ ᱥᱮᱨᱮᱧ, ᱡᱟᱦᱟᱸ ᱫᱚ ᱦᱩᱞ ᱥᱮᱨᱮᱧ, ᱟᱯᱮ ᱠᱚᱧ ᱟᱸᱡᱚᱢ ᱟᱯᱮ ᱠᱟᱱᱟ᱾ ᱚᱞᱚᱜ ᱟᱵᱚ, ᱯᱟᱲᱦᱟᱜ ᱟᱵᱚ, ᱞᱟᱦᱟᱜ ᱟᱵᱚ ᱥᱟᱱᱛᱟᱲ ᱥᱟᱱᱟᱢ᱾ ᱚᱞᱚᱜ ᱟᱵᱚ, ᱯᱟᱲᱦᱟᱜ ᱟᱵᱚ, ᱞᱟᱦᱟᱜ ᱟᱵᱚ ᱥᱟᱱᱟᱢ᱾ ᱞᱟᱥᱮᱨ ᱠᱚᱞᱚᱢ ᱛᱮ ᱫᱮᱵᱚᱱ ᱚᱞᱟ ᱱᱟᱣᱟ ᱱᱟᱜᱟᱢ᱾ ᱞᱟᱥᱮᱨ ᱠᱚᱞᱚᱢ ᱛᱮ ᱫᱮᱵᱚᱱ ᱚᱞᱟ ᱟᱵᱚᱣᱟᱜ ᱱᱟᱣᱟ ᱱᱟᱜᱟᱢ᱾ ᱦᱩᱨᱩᱢ ᱰᱤᱜᱤᱨ ᱡᱩᱞᱮᱱ ᱥᱮᱸᱜᱮᱞ, ᱦᱩᱞ ᱥᱮᱸᱜᱮᱞ ᱦᱩᱞᱟ ᱪᱩᱢᱠᱟᱣ᱾ ᱦᱩᱨᱩᱢ ᱰᱤᱜᱤᱨ ᱡᱩᱞᱮᱱ ᱥᱮᱸᱜᱮᱞ, ᱦᱩᱞ ᱥᱮᱸᱜᱮᱞ ᱪᱚᱢᱠᱟᱣ᱾ ᱥᱮᱴᱮᱨᱮᱱ ᱥᱟᱹᱨᱤ ᱥᱟᱨᱡᱚᱢ ᱜᱤᱨᱟᱹ, ᱥᱟᱰᱮ ᱥᱤᱸᱜᱟᱹᱲ ᱥᱟᱠᱣᱟ᱾ ᱥᱮᱴᱮᱨᱮᱱ ᱥᱟᱹᱨᱤ ᱥᱟᱨᱡᱚᱢ ᱜᱤᱨᱟᱹ, ᱥᱟᱰᱮ ᱥᱤᱸᱜᱟᱹᱲ ᱥᱟᱠᱣᱟ᱾ ᱵᱩᱨᱩᱫ ᱵᱩᱨᱩᱫ ᱦᱩᱞᱜᱟᱹᱨᱤᱭᱟᱹᱣᱟᱛᱮᱱ ᱨᱩᱭᱟᱵᱚ ᱴᱟᱢᱟᱠ ᱨᱮᱜᱽᱲᱟ᱾ ᱵᱩᱨᱩᱫ ᱵᱩᱨᱩᱫ ᱦᱩᱞᱜᱟᱹᱨᱤᱭᱟᱹᱣᱟᱛᱮᱱ ᱨᱩᱭᱟᱵᱚ ᱴᱟᱢᱟᱠ ᱨᱮᱜᱽᱲᱟ᱾ ᱥᱟᱥᱚᱱ ᱥᱟᱥᱮᱛ ᱱᱟᱦᱟᱪᱟᱨ ᱵᱤᱨᱳᱫᱷ ᱵᱮᱱᱟᱣᱟᱵᱚ ᱞᱟᱹᱲᱦᱟᱹᱭ ᱟᱠᱷᱲᱟ᱾ ᱥᱟᱥᱚᱱ ᱥᱟᱥᱮᱛ ᱱᱟᱦᱟᱪᱟᱨ ᱵᱤᱨᱩᱫᱷ ᱵᱮᱱᱟᱣᱟᱵᱚ ᱞᱟᱹᱲᱦᱟᱹᱭ ᱟᱠᱷᱲᱟ᱾ ᱥᱟᱡᱟᱣ ᱟᱞᱮ ᱢᱮᱭᱚ ᱟᱜᱼᱥᱟᱨ ᱠᱟᱹᱯᱤ, ᱚᱰᱚᱠ ᱟᱞᱮ ᱢᱮᱭᱚ ᱫᱮ ᱛᱚᱨᱚᱣᱟᱞ᱾ ᱥᱟᱡᱟᱣ ᱟᱞᱮ ᱢᱮᱭᱳ ᱟᱜᱼᱥᱟᱨ ᱠᱟᱹᱯᱤ, ᱚᱰᱚᱠ ᱟᱞᱮ ᱢᱮᱭᱳ ᱫᱮ ᱛᱚᱨᱣᱟᱞ᱾ ᱟᱢ ᱨᱮᱱ ᱜᱮ ᱡᱟᱱᱟᱢ ᱦᱚᱯᱚᱱ, ᱟᱫᱚ ᱵᱟᱝᱞᱮ ᱵᱟᱛᱟᱣᱟ᱾ ᱟᱢ ᱨᱮᱱ ᱜᱮ ᱡᱟᱱᱟᱢ ᱦᱚᱯᱚᱱ, ᱟᱫᱚ ᱵᱟᱝᱞᱮ ᱵᱟᱛᱟᱣᱟ᱾ ᱢᱟᱭᱟᱢ ᱞᱤᱸᱜᱤᱱ ᱡᱤᱣᱤ ᱪᱟᱞᱟ, ᱟᱹᱭᱫᱟᱹᱨ ᱫᱚᱞᱮ ᱦᱟᱛᱟᱣᱟ᱾ ᱢᱟᱭᱟᱢ ᱞᱤᱸᱜᱤᱱ ᱡᱤᱣᱤ ᱪᱟᱞᱟ, ᱟᱹᱭᱫᱟᱹᱨ ᱫᱚᱞᱮ ᱦᱟᱛᱟᱣᱟ᱾ ᱚᱞᱚᱜ ᱟᱵᱚ, ᱯᱟᱲᱦᱟᱜ ᱟᱵᱚ, ᱞᱟᱦᱟᱜ ᱟᱵᱚ ᱥᱟᱱᱛᱟᱲ ᱥᱟᱱᱟᱢ᱾ ᱚᱞᱚᱜ ᱟᱵᱚ, ᱯᱟᱲᱦᱟᱜ ᱟᱵᱚ, ᱞᱟᱦᱟᱜ ᱟᱵᱚ ᱥᱟᱱᱛᱟᱲ ᱥᱟᱱᱟᱢ᱾ ᱞᱟᱥᱮᱨ ᱠᱚᱞᱚᱢ ᱛᱮ ᱫᱮᱵᱚᱱ ᱚᱞᱟ ᱟᱵᱚᱣᱟᱜ ᱱᱟᱣᱟ ᱱᱟᱜᱟᱢ᱾ ᱞᱟᱥᱮᱨ ᱠᱚᱞᱚᱢ ᱛᱮ ᱫᱮᱵᱚᱱ ᱚᱞᱟ ᱟᱵᱚᱣᱟᱜ ᱱᱟᱣᱟ ᱱᱟᱜᱟᱢ᱾ ᱞᱟᱥᱮᱨ ᱠᱚᱞᱚᱢ ᱛᱮ ᱫᱮᱵᱚᱱ ᱚᱞᱟ ᱟᱵᱚᱣᱟᱜ ᱱᱟᱣᱟ ᱱᱟᱜᱟᱢ᱾ ᱢᱟ ᱮᱱᱠᱷᱟᱱ ᱡᱚᱦᱟᱨ ᱜᱮ ᱟᱨ ᱢᱤᱫ ᱫᱷᱟᱣ ᱢᱩᱪᱟᱹᱫ ᱨᱮ᱾ ᱢᱟᱱᱚᱛᱟᱱ ᱰᱚᱠᱴᱚᱨ ᱜᱚᱢᱠᱮ, ᱟᱹᱰᱤ ᱫᱟᱢᱟᱱᱟᱱ ᱠᱟᱛᱷᱟ ᱠᱚ ᱱᱚᱣᱟ ᱥᱮᱨᱮᱧ ᱨᱮᱭᱟᱜ ᱨᱟᱹᱲ ᱜᱟᱵᱮ ᱨᱟᱥᱟᱛᱮ ᱟᱵᱚ ᱠᱚ ᱛᱟᱞᱟᱨᱮ ᱟᱹᱲᱛᱤᱭᱟᱫ ᱵᱚᱱᱟᱭ᱾ ᱢᱩᱞ ᱨᱟᱦᱟ ᱫᱚ ᱛᱟᱠᱮᱨ ᱮᱱᱟ᱾ ᱥᱮᱫᱟᱭ ᱡᱩᱜᱽ ᱨᱮᱫᱚ ᱟᱜᱼᱥᱟᱨ ᱠᱟᱹᱯᱤ ᱛᱮᱠᱚ ᱞᱟᱹᱲᱦᱟᱹᱭ ᱞᱮᱫᱟ, ᱢᱮᱱᱠᱷᱟᱱ ᱱᱟᱦᱟᱜ ᱡᱩᱜᱽ ᱨᱮᱫᱚ ᱠᱚᱞᱚᱢ ᱠᱟᱹᱞᱤ ᱛᱮᱵᱚᱱ ᱞᱟᱹᱲᱦᱟᱹᱭᱟ᱾ ᱚᱱᱟ ᱛᱮᱜᱮ ᱟᱭᱟᱜ ᱥᱮᱨᱮᱧ ᱨᱟᱦᱟ ᱟᱲᱟᱝ ᱨᱮ ᱛᱟᱠᱮᱨ ᱮᱱᱟ, ᱚᱞᱚᱜ ᱟᱵᱚᱱ, ᱯᱟᱲᱦᱟᱜ ᱟᱵᱚᱱ ᱟᱨ ᱵᱚᱱ ᱞᱟᱦᱟᱜᱼᱟ᱾ ᱚᱱᱟ ᱛᱮᱜᱮ ᱱᱚᱣᱟ ᱟᱵᱚᱣᱟᱜ ᱜᱟᱛᱮ ᱜᱟᱫᱮᱞ ᱠᱳᱪᱤᱝ ᱥᱮᱱᱴᱟᱨ ᱨᱮᱭᱟᱜ ᱢᱩᱞ ᱩᱫᱽᱫᱮᱥᱥᱚ ᱥᱮ ᱴᱮᱜᱽ ᱞᱟᱭᱤᱱ ᱞᱮᱠᱟᱱᱟᱜ ᱠᱟᱛᱷᱟ ᱫᱚ ᱚᱱᱠᱟ ᱜᱮ, ᱡᱮ ᱚᱞᱚᱜ ᱟᱵᱚᱱ, ᱯᱟᱲᱦᱟᱜ ᱟᱵᱚᱱ, ᱟᱵᱚ ᱵᱚᱱ ᱞᱟᱦᱟᱜᱼᱟ᱾ ᱟᱨ ᱟᱵᱚ ᱞᱟᱦᱟ ᱠᱟᱛᱮᱫ ᱫᱚ ᱵᱟᱝ, ᱚᱱᱟ ᱥᱟᱶ ᱥᱟᱶᱛᱮ ᱥᱚᱢᱟᱡᱽ ᱞᱟᱦᱟ ᱞᱟᱹᱜᱤᱫ ᱵᱚᱱ ᱠᱩᱨᱩᱢᱩᱴᱩᱭᱟ᱾ ᱟᱹᱰᱤ ᱫᱟᱢᱟᱱᱟᱱ ᱠᱟᱛᱷᱟ ᱠᱚ ᱱᱚᱣᱟ ᱥᱮᱨᱮᱧ ᱨᱮᱭᱟᱜ ᱨᱟᱹᱲ ᱨᱟᱥᱟ ᱛᱮ ᱟᱵᱚ ᱴᱷᱮᱱᱮ ᱟᱹᱲᱛᱤ ᱥᱚᱫᱚᱨᱟᱫ ᱵᱚᱱᱟ᱾